ᱯᱟᱸᱪᱣᱟ ᱵᱟᱱᱤ ᱡᱟᱦᱟᱸ ᱠᱟᱱᱟ, ᱚᱱᱟ ᱫᱚ ᱭᱳᱦᱟᱱᱱᱟ 19 ᱨᱮᱱᱟᱜ 28 ᱨᱮᱵᱚᱱ ᱧᱟᱢᱟ᱾ ᱫᱟᱭᱟ ᱠᱟᱛᱮ ᱵᱚᱱ ᱯᱟᱲᱦᱟᱣᱟ ᱟᱨ ᱞᱟᱦᱟ ᱥᱮᱫ ᱵᱚᱱ ᱜᱟᱯᱟᱞ ᱢᱟᱨᱟᱣᱟ᱾ ᱭᱳᱦᱟᱱᱱᱟ 19 ᱚᱫᱷᱭᱟᱭ ᱟᱨ ᱚᱱᱟ ᱨᱮᱱᱟᱜ 28 ᱯᱚᱫ᱾ ᱱᱚᱣᱟ ᱛᱟᱭᱚᱢ ᱛᱮ ᱦᱮᱸ, ᱱᱚᱣᱟ ᱛᱟᱭᱚᱢ ᱛᱮ ᱡᱤᱥᱩ ᱫᱚ ᱥᱟᱱᱟᱢᱟᱜ ᱮ ᱯᱩᱨᱟᱹᱣ ᱠᱟᱱᱮ ᱵᱟᱰᱟᱭ ᱠᱮᱫ ᱛᱮ, ᱦᱮᱸ᱾ ᱥᱚᱥᱛᱚᱨ ᱯᱩᱨᱟᱹᱣ ᱢᱮᱱᱛᱮ ᱢᱮᱱ ᱠᱮᱫᱟ, ᱦᱮᱸ᱾ ᱛᱮᱛᱟᱝ ᱮᱫᱤᱧᱟ᱾ ᱦᱮᱸ᱾ ᱛᱚ ᱭᱤᱥᱩ ᱢᱟᱹᱥᱤ ᱠᱨᱩᱥ ᱪᱮᱛᱟᱱ ᱠᱷᱚᱱ ᱡᱚᱛᱚᱣᱟᱜ ᱯᱩᱨᱟᱹᱣ ᱠᱟᱱᱮ ᱧᱮᱞ ᱠᱮᱫᱟ, ᱟᱨ ᱪᱮᱫ ᱮ ᱢᱮᱱ ᱠᱮᱫᱟ? ᱛᱮᱛᱟᱝ ᱤᱫᱤᱧᱟ᱾ ᱟᱫᱚ ᱠᱤᱪᱷᱩ ᱜᱟᱱ ᱦᱚᱲ ᱵᱟᱠᱚ ᱵᱩᱡᱽ ᱞᱟᱜᱼᱟ᱾ ᱟᱨ ᱛᱮᱛᱟᱝ ᱮᱫᱮᱭᱟ ᱠᱚ ᱢᱮᱱ ᱠᱮᱫᱟᱭ, ᱟᱫᱚ ᱪᱮᱫ ᱠᱚ ᱟᱹᱜᱩ ᱟᱫᱮᱭᱟ? ᱥᱤᱨᱠᱟᱹ ᱠᱚ ᱟᱹᱜᱩ ᱟᱫᱮᱭᱟ, ᱥᱤᱨᱠᱟᱹ ᱦᱟᱲᱦᱟ ᱫᱟᱜ᱾ ᱫᱚ ᱦᱮᱣᱮᱨᱟ ᱟᱹᱰᱤ ᱟᱸᱴ ᱱᱟ᱾ ᱦᱮᱸ? ᱦᱮᱣᱮᱨ ᱥᱮ ᱦᱮᱣᱮᱨ ᱦᱟᱲᱦᱟᱫ ᱱᱤᱢ ᱞᱮᱠᱟ ᱠᱟᱲᱣᱟ᱾ ᱟᱫᱚ ᱚᱱᱟ ᱠᱚ ᱮᱢᱟᱣᱟᱫᱮᱭᱟ᱾ ᱦᱩᱫᱤᱥ ᱠᱮᱫᱟ ᱠᱚ ᱩᱱᱤ ᱫᱚ ᱯᱟᱞᱮ ᱫᱟᱜ ᱛᱮᱛᱟᱝ ᱮ ᱠᱟᱱᱟ᱾ ᱟᱫᱚ ᱯᱨᱚᱥᱱᱚ ᱱᱚᱣᱟ ᱠᱟᱱᱟ, ᱭᱤᱥᱩ ᱢᱟᱹᱥᱤ ᱢᱮᱱ ᱠᱮᱫᱟᱭ, ᱡᱟᱦᱟᱸᱭ ᱥᱟᱢᱨᱤ ᱥᱛᱨᱤ ᱥᱟᱞᱟᱜ ᱪᱮᱫ ᱮ ᱢᱮᱱ ᱠᱮᱫᱟ? ᱞᱟᱹᱭᱟ, "ᱤᱧ ᱫᱚ ᱚᱱᱟ ᱡᱤᱭᱚᱱ ᱨᱤᱱᱤᱡ ᱫᱟᱜ ᱠᱟᱹᱱᱟᱹᱧ᱾ ᱡᱟᱦᱟᱸᱭ ᱤᱧ ᱴᱷᱮᱱᱮ ᱦᱤᱡᱩᱜᱼᱟ, ᱩᱱᱤ ᱫᱚ ᱛᱤᱥ ᱦᱚᱸ ᱵᱟᱝ ᱛᱮᱛᱟᱝ ᱮᱭᱟ᱾ ᱵᱤᱪᱠᱚᱢ ᱩᱱᱤ ᱴᱷᱮᱡ ᱠᱷᱚᱱᱟᱜ ᱢᱤᱫᱴᱤᱡ ᱫᱟᱜ ᱨᱮᱱᱟᱜ ᱡᱷᱟᱨᱱᱟ ᱩᱰᱩᱠᱚᱜᱼᱟ᱾" ᱟᱨ ᱭᱤᱥᱩ ᱢᱟᱹᱥᱤ ᱫᱚ ᱡᱤᱭᱚᱱ ᱜᱟᱰᱟ ᱠᱟᱱᱟᱭ᱾ ᱥᱮᱨᱮᱧ ᱦᱚᱸᱵᱚᱱ ᱥᱮᱨᱮᱧ ᱠᱟᱫᱟ, ᱡᱟᱦᱟᱸ ᱨᱮᱱᱟᱜ ᱫᱟᱜ ᱛᱤᱥ ᱦᱚᱸ ᱵᱟᱝ ᱢᱩᱪᱟᱹᱫᱚᱜᱼᱟ᱾ ᱟᱫᱚ ᱛᱮᱦᱮᱧ ᱩᱱᱤ ᱭᱤᱥᱩ ᱢᱟᱹᱥᱤ ᱠᱨᱩᱥ ᱪᱮᱛᱟᱱ ᱠᱷᱚᱱᱟᱜ ᱮ ᱢᱮᱱ ᱮᱫᱟ, "ᱛᱮᱛᱟᱝ ᱤᱫᱤᱧᱟ᱾" ᱟᱫᱚ ᱪᱮᱫ ᱞᱮᱠᱟᱱ ᱛᱮᱛᱟᱝ ᱱᱚᱣᱟ ᱫᱚ? ᱛᱮᱛᱟᱝ ᱨᱮᱱᱟᱜ ᱢᱟᱱᱮ ᱪᱮᱫ ᱠᱟᱱᱟ? ᱟᱫᱚ ᱡᱩᱫᱤ ᱵᱚᱱ ᱢᱮᱱᱟ, ᱛᱟᱦᱞᱮᱧ ᱢᱮᱱᱟ, ᱦᱮᱸ, ᱵᱟᱨ ᱨᱚᱠᱚᱢᱟᱜ ᱛᱮᱛᱟᱝ ᱵᱟᱵᱚᱫ ᱨᱮᱵᱚᱱ ᱪᱮᱫ ᱫᱟᱲᱮ ᱠᱮᱭᱟ ᱱᱚᱰᱮ᱾ ᱢᱤᱫ ᱢᱟ ᱠᱟᱱᱟ, ᱭᱤᱥᱩ ᱢᱟᱹᱥᱤ 100% ᱢᱟᱱᱣᱟ ᱠᱟᱱᱟᱭ᱾ ᱫᱟᱞ ᱟᱠᱟᱫᱮᱭᱟ ᱠᱚ, ᱛᱷᱟᱯᱟᱣ ᱟᱠᱟᱫᱮᱭᱟ ᱠᱚ, ᱢᱚᱴᱟ ᱠᱨᱩᱥ ᱜᱚᱜ ᱠᱟᱛᱮᱱ ᱭᱮᱨᱩᱥᱟᱞᱮᱢ ᱠᱷᱚᱱᱟᱜ ᱚᱱᱟ ᱵᱩᱨᱩ ᱛᱮ ᱪᱟᱞᱟᱣ ᱠᱟᱱᱟᱭ᱾ ᱜᱚᱴᱟ ᱦᱚᱲ ᱠᱚ ᱫᱟᱞ ᱤᱫᱤ ᱠᱟᱫᱮᱭᱟ, ᱩᱫᱽᱜᱟᱹᱨ ᱡᱚᱨᱚ ᱠᱟᱱᱟ, ᱢᱟᱭᱟᱝ ᱡᱚᱨᱚ ᱠᱟᱱᱟ, ᱟᱨ ᱱᱚᱝᱠᱟᱱ ᱥᱤᱛᱩᱝ ᱫᱤᱱ ᱠᱟᱱᱟ᱾ ᱛᱟᱦᱞᱮ ᱥᱟᱵᱫᱤᱠ ᱞᱮᱠᱟᱛᱮ ᱢᱟᱱᱣᱟ ᱠᱟᱱᱟᱭ, ᱚᱱᱟᱛᱮ ᱫᱟᱜ ᱛᱮᱛᱟᱝ ᱫᱚ ᱥᱚᱢᱵᱷᱚᱵ ᱠᱟᱱᱟ ᱥᱮ ᱵᱟᱝ ᱠᱟᱱᱟ? ᱥᱚᱢᱵᱷᱚᱵ ᱠᱟᱱᱟ᱾ ᱮᱱᱛᱮᱱ ᱡᱤᱣᱤᱫ ᱛᱟᱦᱮᱱ ᱨᱮ ᱩᱱᱤ ᱨᱮᱸᱜᱮᱡ ᱦᱚᱸ ᱨᱮᱸᱜᱮᱡ ᱮ ᱠᱟᱱ ᱛᱟᱦᱮᱸ ᱠᱟᱱᱟ, ᱟᱨ ᱡᱟᱹᱯᱤᱫ ᱦᱚᱸᱭ ᱡᱟᱹᱯᱤᱫᱮᱫ ᱠᱟᱱ ᱛᱟᱦᱮᱸ ᱠᱟᱱᱟ, ᱛᱮᱛᱟᱝ ᱦᱚᱸ ᱛᱮᱛᱟᱝ ᱮᱫᱮ ᱠᱟᱱ ᱛᱟᱦᱮᱸ ᱠᱟᱱᱟ᱾ ᱭᱟᱱᱤ ᱱᱚᱝᱠᱟ ᱛᱮᱵᱚᱱ ᱵᱩᱡᱽ ᱫᱟᱲᱮ ᱠᱮᱭᱟ, ᱭᱤᱥᱩ ᱢᱟᱹᱥᱤ 100% ᱢᱟᱱᱣᱟ ᱦᱚᱸ ᱠᱟᱱᱟᱭ᱾ ᱟᱨ ᱢᱟᱱᱣᱟ ᱠᱟᱱᱛᱮ ᱦᱚᱲᱢᱚ ᱨᱮ ᱫᱟᱜ ᱨᱮᱱᱟᱜ ᱚᱵᱷᱟᱵᱽ ᱦᱩᱭᱮᱱ ᱛᱟᱭᱟ ᱟᱨ ᱫᱟᱜ ᱦᱚᱸ ᱥᱟᱹᱨᱤᱜᱮ ᱛᱮᱛᱟᱝ ᱟᱠᱟᱫᱮᱭᱟ᱾ ᱢᱮᱱᱠᱷᱟᱱ ᱚᱱᱟ ᱠᱷᱚᱱᱟᱜ ᱦᱚᱸ ᱵᱟᱹᱲᱛᱤ ᱡᱟᱦᱟᱸ ᱵᱚᱱ ᱢᱮᱱᱟ, ᱩᱱᱤᱭᱟᱜ ᱡᱤᱵᱚᱱ ᱨᱮ ᱢᱤᱫᱴᱤᱡ ᱟᱛᱢᱤᱠ ᱛᱮᱛᱟᱝ, ᱡᱤᱣᱤ ᱨᱮᱱᱟᱜ ᱛᱮᱛᱟᱝ ᱢᱮᱱᱟᱜ ᱛᱟᱭᱟ᱾ ᱢᱤᱫ ᱯᱟᱦᱴᱟ ᱟᱡᱟᱜ ᱠᱟᱹᱢᱤ ᱢᱟᱭ ᱠᱟᱹᱢᱤ ᱠᱮᱫ, ᱡᱮ ᱦᱚᱲ ᱠᱚ ᱵᱟᱧᱪᱟᱜ, ᱢᱮᱱᱠᱷᱟᱱ ᱢᱤᱫ ᱯᱟᱦᱴᱟ ᱦᱚᱲᱮ ᱧᱮᱞᱮᱫ ᱠᱚᱣᱟ, ᱱᱤᱛᱚᱜ ᱦᱚᱸ ᱵᱟᱠᱚ ᱵᱩᱡᱽ ᱫᱟᱲᱮᱭᱟᱜ ᱠᱟᱱᱟ, ᱱᱤᱛᱚᱜ ᱦᱚᱸ ᱤᱥᱥᱚᱨ ᱠᱷᱚᱱᱟᱜ ᱥᱟᱺᱜᱤᱧ ᱨᱮ ᱢᱮᱱᱟᱜ ᱠᱚᱣᱟ᱾ ᱟᱫᱚ ᱡᱟᱦᱟᱸ ᱞᱟᱹᱜᱤᱫ ᱟᱢᱮᱢ ᱪᱤᱠᱟᱭᱮᱫ ᱠᱟᱱᱟ, ᱡᱩᱫᱤ ᱩᱱᱠᱩ ᱚᱱᱟ ᱵᱟᱠᱚ ᱟᱛᱟᱝᱟ, ᱛᱟᱦᱞᱮ ᱢᱤᱫ ᱨᱚᱠᱚᱢᱟᱜ ᱢᱚᱱ ᱨᱮ ᱪᱤᱱᱛᱟᱹ ᱥᱮ ᱵᱷᱟᱵᱽᱱᱟ ᱥᱮ ᱛᱮᱛᱟᱝ ᱛᱟᱦᱮᱱ ᱛᱟᱢᱟ, ᱥᱮ ᱵᱟᱝ? ᱦᱮᱸ, ᱤᱧ ᱫᱚ ᱩᱱᱠᱩ ᱞᱟᱹᱜᱤᱫ ᱤᱧ ᱪᱤᱠᱟ ᱠᱮᱫᱟ ᱟᱨ ᱩᱱᱠᱩ ᱫᱚ ᱚᱱᱟ ᱵᱟᱠᱚ ᱩᱨᱩᱢ ᱞᱟᱜᱼᱟ ᱥᱮ ᱵᱟᱠᱚ ᱧᱟᱢ ᱞᱟᱜᱼᱟ᱾ ᱭᱟᱱᱤ ᱵᱚᱱ ᱢᱮᱱᱟ, ᱩᱱᱤᱭᱟᱜ ᱡᱟᱦᱟᱸ ᱛᱮᱛᱟᱝ ᱠᱟᱱ ᱛᱟᱭᱟ, ᱚᱱᱟ ᱫᱚ ᱟᱛᱢᱤᱠ ᱛᱮᱛᱟᱝ ᱠᱟᱱ ᱛᱟᱭᱟ᱾ ᱩᱱᱤᱭᱟᱜ ᱡᱟᱦᱟᱸ ᱛᱮᱛᱟᱝ ᱠᱟᱱ ᱛᱟᱭᱟ, ᱚᱱᱟ ᱫᱚ ᱢᱤᱫᱴᱤᱡ ᱡᱤᱣᱤ ᱨᱮᱱᱟᱜ ᱛᱮᱛᱟᱝ ᱠᱟᱱ ᱛᱟᱭᱟ᱾ ᱟᱨ ᱚᱱᱟ ᱫᱚ ᱟᱭᱥᱤ ᱫᱚ ᱵᱟᱹᱧ ᱨᱚᱲ ᱮᱫᱟ, ᱵᱟᱭᱵᱮᱞ ᱨᱮ ᱚᱱᱟ ᱞᱟᱹᱜᱤᱫ ᱛᱮ ᱢᱮᱱᱟᱭ ᱡᱮ ᱩᱱᱤᱭᱟᱜ, ᱛᱤᱱᱨᱮ ᱢᱤᱫ ᱫᱚᱢ ᱭᱤᱥᱩ ᱢᱟᱹᱥᱤ ᱨᱤᱱ ᱪᱮᱞᱟ ᱭᱤᱥᱩ ᱢᱟᱹᱥᱤ ᱠᱚ ᱫᱟᱠᱟ ᱡᱚᱢ ᱠᱚ ᱢᱮᱛᱟᱭ ᱠᱟᱱ ᱛᱟᱦᱮᱸ ᱠᱟᱱᱟ, ᱟᱫᱚ ᱩᱱᱤᱭᱮ ᱨᱚᱲ ᱠᱮᱫᱟ ᱡᱮ, "ᱤᱧᱟᱜ ᱡᱚᱢᱟᱜ ᱫᱚ ᱤᱧ ᱡᱟᱦᱟᱸᱭ ᱵᱷᱮᱡᱟᱣ ᱠᱟᱫᱤᱧᱟ ᱩᱱᱤᱭᱟᱜ ᱥᱟᱱᱟ ᱡᱮᱢᱚᱱᱤᱧ ᱯᱩᱨᱟᱹᱣ᱾" ᱯᱚᱫ ᱠᱚ ᱩᱭᱦᱟᱹᱨᱮᱫ ᱠᱟᱱᱟ ᱥᱮ? ᱦᱮᱸ, "मेरा भोजन मेरे भेजने वाले की इच्छा को पूरी करूं।" ᱡᱟᱦᱟᱸᱭ ᱤᱧᱮ ᱵᱷᱮᱡᱟᱣ ᱠᱟᱫᱤᱧᱟ ᱩᱱᱤᱭᱟᱜ ᱥᱟᱱᱟ ᱡᱮᱢᱚᱱᱤᱧ ᱯᱩᱨᱟᱹᱣ, ᱚᱨᱛᱷᱟᱛ ᱵᱟᱵᱟᱣᱟᱜ ᱥᱟᱱᱟ ᱡᱮᱢᱚᱱᱤᱧ ᱯᱩᱨᱟᱹᱣ, ᱚᱱᱟ ᱫᱚ ᱤᱧᱟᱜ ᱡᱚᱢᱟᱜ ᱠᱟᱱᱟ, ᱚᱱᱟ ᱫᱚ ᱤᱧᱟᱜ ᱨᱮᱸᱜᱮᱡ ᱠᱟᱱᱟ, ᱚᱱᱟ ᱫᱚ ᱤᱧᱟᱜ ᱪᱮᱫ ᱠᱟᱱ ᱛᱤᱧᱟ? ᱛᱮᱛᱟᱝ ᱠᱟᱱ ᱛᱤᱧᱟ᱾ ᱡᱩᱫᱤ ᱚᱱᱟ ᱢᱟᱹᱛᱤ 18 ᱨᱮᱱᱟᱜ 14 ᱯᱚᱫᱮᱢ ᱯᱟᱲᱦᱟᱣᱟ, ᱛᱟᱦᱞᱮ ᱚᱸᱰᱮ ᱵᱚᱱ ᱧᱮᱞ ᱫᱟᱲᱮ ᱠᱮᱭᱟ ᱡᱮ ᱵᱟᱵᱟᱣᱟᱜ ᱥᱟᱱᱟ ᱪᱮᱫ ᱠᱟᱱ ᱛᱟᱭᱟ, ᱵᱟᱵᱟᱣᱟᱜ ᱩᱫᱽᱫᱮᱥᱥᱚ ᱪᱮᱫ ᱠᱟᱱ ᱛᱟᱭᱟ᱾ ᱢᱟᱹᱛᱤ 18 ᱨᱮᱱᱟᱜ 14 ᱯᱟᱲᱦᱟᱣ ᱛᱟᱵᱚᱱ ᱢᱮ᱾ ᱚᱱᱠᱟᱜᱮ, ᱚᱱᱠᱟᱜᱮ ᱥᱮᱨᱢᱟ ᱨᱮ ᱢᱮᱱᱟᱭ ᱟᱯᱮᱨᱮᱱ ᱵᱟᱵᱟᱣᱟᱜ ᱢᱚᱱᱮ ᱵᱟᱹᱱᱩᱜ ᱛᱟᱭ ᱡᱮ ᱠᱟᱹᱴᱤᱡ ᱠᱚ ᱢᱩᱫᱽ ᱨᱤᱱ ᱢᱤᱫ ᱜᱚᱴᱮᱱᱮ ᱟᱫᱚᱜ᱾ ᱦᱮᱸ, ᱭᱟᱱᱤ ᱞᱟᱹᱭ ᱫᱟᱭ, ᱫᱮᱠᱷᱚ, ᱮᱦᱚᱵ ᱠᱟᱛᱷᱟ, ᱮᱦᱚᱵ ᱪᱮᱫ ᱤᱧ ᱮᱦᱚᱵ ᱞᱮᱫ ᱛᱟᱦᱮᱸ ᱠᱟᱱᱟ? ᱛᱤᱱᱨᱮ ᱩᱱᱤ ᱫᱟᱠᱟ ᱡᱚᱢ ᱠᱚ ᱢᱮᱛᱟᱭ ᱠᱟᱱᱟ, ᱟᱫᱚᱭ ᱞᱟᱹᱭ ᱫᱟ, ᱤᱧ ᱫᱚ ᱡᱟᱦᱟᱸᱭ ᱵᱷᱮᱡᱟᱣ ᱠᱟᱫᱤᱧᱟ, ᱩᱱᱤᱭᱟᱜ ᱥᱟᱱᱟᱧ ᱯᱩᱨᱟᱹᱣ, ᱚᱱᱟ ᱫᱚ ᱤᱧᱟᱜ ᱪᱮᱫ ᱠᱟᱱᱟ? ᱡᱚᱢᱟᱜ ᱠᱟᱱ ᱛᱤᱧᱟ᱾ ᱛᱚ ᱚᱠᱚᱭ ᱵᱷᱮᱡᱟ ᱫᱮᱭᱟ? ᱵᱟᱵᱟ, ᱤᱥᱚᱨ ᱵᱟᱵᱟ ᱵᱷᱮᱡᱟᱣ ᱠᱟᱫᱮᱭᱟ᱾ ᱟᱫᱚ ᱱᱚᱣᱟ ᱯᱚᱫ ᱨᱮ ᱞᱟᱹᱭ ᱫᱟᱭ ᱡᱮ ᱵᱟᱵᱟᱣᱟᱜ ᱥᱟᱱᱟ ᱪᱮᱫ ᱠᱟᱱ ᱛᱟᱭᱟ? ᱫᱚᱦᱲᱟ ᱯᱟᱲᱦᱟᱣ ᱢᱮ᱾ ᱚᱱᱠᱟᱜᱮ, ᱚᱱᱠᱟᱜᱮ ᱥᱮᱨᱢᱟ ᱨᱮ ᱢᱮᱱᱟᱭ ᱟᱯᱮᱨᱤᱱ ᱵᱟᱵᱟᱣᱟᱜ, ᱦᱮᱸ, ᱥᱮᱨᱢᱟ ᱨᱮ ᱢᱮᱱᱟᱭ ᱟᱯᱮᱨᱤᱱ ᱵᱟᱵᱟᱣᱟᱜ ᱢᱚᱱᱮ ᱵᱟᱹᱱᱩᱜ ᱛᱟᱭ ᱡᱮ, ᱢᱚᱱᱮ ᱵᱟᱹᱱᱩᱜ ᱛᱟᱭᱟ ᱡᱮ, ᱱᱩᱠᱩ ᱠᱟᱹᱴᱤᱡ ᱠᱚ ᱢᱩᱫᱽ ᱨᱤᱱ ᱢᱤᱫ ᱜᱚᱴᱮᱱᱮ ᱟᱫᱚᱜ᱾ ᱡᱮ ᱠᱟᱹᱴᱤᱡ ᱥᱮ ᱠᱟᱹᱴᱤᱡ ᱢᱩᱫᱽ ᱨᱮ ᱢᱤᱫ ᱜᱚᱴᱮᱡ ᱦᱚᱸᱭ ᱪᱤᱠᱟᱹᱜ ᱢᱟᱭ? ᱟᱫᱚᱜ ᱢᱟᱭ᱾ ᱟᱫᱚᱜ ᱨᱮᱱᱟᱜ ᱢᱟᱱᱮ ᱪᱮᱫ ᱠᱟᱱᱟ? ᱦᱮᱸ, ᱢᱟᱱᱮ ᱟᱫᱚᱜ ᱢᱟᱭ, ᱵᱟᱹᱱᱩᱜ ᱛᱟᱭᱟ ᱥᱟᱱᱟ ᱡᱮ ᱟᱫᱚᱜ ᱢᱟᱭ, ᱚᱱᱟ ᱨᱮᱱᱟᱜ ᱢᱟᱱᱮ ᱠᱟᱱᱟ ᱪᱮᱫ ᱠᱟᱱᱟ? ᱟᱞᱚᱭ ᱟᱫᱚᱜ ᱢᱟ, ᱥᱮ? ᱠᱟᱹᱴᱤᱡ ᱥᱮ ᱠᱟᱹᱴᱤᱡ, ᱨᱮᱸᱜᱮᱡ ᱥᱮ ᱨᱮᱸᱜᱮᱡ, ᱱᱟᱪᱟᱨ ᱥᱮ ᱱᱟᱪᱟᱨ, ᱵᱤᱢᱟᱨ ᱥᱮ ᱵᱤᱢᱟᱨ, ᱚᱪᱷᱩᱛ ᱥᱮ ᱚᱪᱷᱩᱛ, ᱥᱮ ᱵᱟᱝ? ᱟᱫᱚ ᱚᱱᱟᱛᱮ ᱛᱮᱦᱮᱧ ᱟᱹᱰᱤ ᱡᱚᱠᱷᱚᱡ ᱡᱟᱦᱟᱸᱭ ᱜᱮ ᱯᱨᱚᱵᱷᱩ ᱨᱮ ᱯᱟᱹᱛᱭᱟᱹᱣ ᱮᱱᱟᱭ, ᱱᱚᱣᱟ ᱦᱚᱨᱛᱮ ᱛᱟᱲᱟᱢᱟᱭ, ᱱᱚᱣᱟ ᱥᱚᱢᱟᱡᱽ ᱨᱮ ᱢᱮᱥᱟᱜ ᱟᱭ, ᱥᱮ ᱵᱟᱝ? ᱡᱟᱦᱟᱸᱭ ᱠᱟᱱ ᱜᱮ ᱩᱱᱤ ᱫᱚ, ᱪᱟᱦᱮ ᱰᱚᱢ ᱠᱟᱱ, ᱪᱟᱦᱮ ᱦᱟᱹᱰᱤ ᱠᱟᱱ, ᱪᱟᱦᱮ ᱠᱩᱥᱴᱩ ᱟᱡᱟᱨ ᱠᱟᱱ, ᱪᱟᱦᱮ ᱡᱟᱦᱟᱸᱭ ᱠᱟᱱ᱾ ᱟᱫᱚ ᱦᱚᱲ ᱠᱚ ᱢᱮᱱᱟ, ᱱᱚᱣᱟ ᱨᱮᱫᱚ ᱠᱳᱱᱳ ᱫᱷᱚᱨᱚᱢ ᱜᱮ ᱵᱟᱹᱱᱩᱜ ᱛᱟᱠᱚᱣᱟ ᱱᱩᱠᱩ ᱫᱚ, ᱱᱩᱠᱩᱣᱟᱜ ᱫᱚ ᱠᱳᱱᱳ ᱡᱟᱹᱛ ᱜᱮ ᱵᱟᱹᱱᱩᱜ ᱛᱟᱠᱚᱣᱟ ᱱᱩᱠᱩ ᱫᱚ᱾ ᱰᱚᱢ, ᱦᱟᱹᱰᱤ, ᱪᱟᱢᱟᱨ, ᱡᱟᱦᱟᱸᱭ ᱠᱟᱱ ᱜᱮ ᱱᱚᱣᱟ ᱨᱮ ᱦᱤᱡᱩᱜ ᱠᱟᱱᱟᱭ, ᱡᱚᱛᱚ ᱠᱚ ᱢᱮᱥᱟᱜ ᱠᱟᱱᱟ᱾ ᱨᱮᱸᱜᱮᱡ ᱠᱟᱱᱟᱭ, ᱱᱟᱪᱟᱨ ᱠᱟᱱᱟᱭ, ᱠᱩᱲᱦᱤ ᱠᱟᱱᱟᱭ, ᱠᱩᱥᱴᱩ ᱵᱤᱢᱟᱨᱤ ᱠᱟᱱᱟᱭ, ᱪᱤᱞᱤ ᱠᱟᱱᱟᱭ, ᱠᱟᱛᱷᱟ ᱠᱟᱱᱟ ᱥᱮ, ᱰᱟᱹᱱ ᱠᱟᱱᱟᱭ, ᱡᱩᱜᱤᱱ ᱠᱟᱱᱟᱭ, ᱡᱟᱦᱟᱸᱭ ᱜᱮ ᱱᱚᱣᱟ ᱦᱚᱨ ᱨᱮᱠᱚ ᱢᱮᱥᱟᱜ ᱠᱟᱱᱟ᱾ ᱟᱫᱚ ᱠᱚ ᱞᱟᱹᱭᱟ, ᱱᱚᱣᱟ ᱦᱚᱨ ᱨᱮᱱᱟᱜ ᱫᱚ ᱠᱳᱱᱳ ᱫᱷᱚᱨᱚᱢ ᱜᱮ ᱵᱟᱹᱱᱩᱜ ᱟᱱᱟ, ᱡᱟᱹᱛ ᱜᱮ ᱵᱟᱹᱱᱩᱜ ᱟᱱᱟ, ᱡᱚᱛᱚ ᱠᱷᱚᱱᱟᱜ ᱞᱟᱛᱟᱨᱟᱜ ᱠᱟᱱᱟ, ᱥᱮ ᱵᱟᱝ? ᱡᱚᱛᱚ ᱠᱷᱚᱱᱟᱜ ᱞᱟᱛᱟᱨ ᱡᱟᱹᱛ ᱠᱟᱱᱟ ᱠᱚ ᱱᱩᱠᱩ ᱫᱚ᱾ ᱮᱱᱛᱮᱱ ᱱᱩᱠᱩ ᱫᱚ ᱚᱠᱚᱭ ᱦᱚᱸ ᱵᱟᱠᱚ ᱵᱷᱮᱜᱟᱨᱮᱫ ᱠᱚᱣᱟ᱾ ᱟᱫᱚ ᱵᱟᱵᱟᱣᱟᱜ ᱥᱟᱱᱟ ᱱᱚᱣᱟ ᱠᱟᱱᱟ, ᱵᱟᱵᱟ ᱡᱟᱦᱟᱸ ᱛᱤᱱᱟᱹᱜ ᱦᱚᱲᱮ ᱵᱮᱱᱟᱣ ᱟᱠᱟᱫ ᱵᱚᱱᱟ ᱟᱡᱟᱜ ᱩᱨᱜᱟᱹᱱ ᱢᱩᱴᱷᱟᱹᱱ ᱛᱮ, ᱵᱟᱵᱟ ᱡᱟᱦᱟᱸ ᱛᱤᱱᱟᱹᱜ ᱦᱚᱲ ᱡᱤᱣᱤ ᱟᱡᱟᱜ ᱮ ᱮᱢ ᱟᱠᱟᱫ ᱵᱚᱱᱟ, ᱟᱨ ᱵᱟᱵᱟᱣᱟᱜ ᱥᱟᱱᱟ ᱵᱟᱝ ᱠᱟᱱᱟ ᱡᱮ ᱢᱤᱫ ᱦᱚᱲ ᱦᱚᱸᱠᱚ ᱱᱚᱥᱴᱚᱜ ᱥᱮ ᱟᱫᱚᱜ ᱠᱚ᱾ ᱛᱟᱦᱞᱮ ᱟᱢ ᱟᱨ ᱤᱧ ᱫᱚᱞᱟᱝ ᱚᱠᱚᱭ ᱠᱟᱱᱟ ᱢᱤᱫ ᱦᱚᱲᱮᱢ ᱵᱷᱮᱜᱟᱨᱮᱭᱟ? ᱵᱩᱡᱷᱟᱹᱣᱮᱫ ᱠᱟᱱᱟ ᱯᱮ ᱠᱟᱛᱷᱟ? ᱟᱢᱟᱜ ᱢᱮᱫ ᱡᱟᱦᱟᱸ ᱡᱟᱭᱜᱟ ᱨᱮ, ᱩᱱᱤᱭᱟᱜ ᱢᱮᱫ ᱦᱚᱸ ᱚᱱᱟ ᱡᱟᱭᱜᱟ ᱨᱮ᱾ ᱟᱢᱟᱜ ᱦᱚᱲᱢᱚ ᱦᱟᱹᱴᱤᱧ, ᱛᱤ ᱢᱩᱴᱷᱟᱹᱱ ᱪᱮᱫ ᱞᱮᱠᱟ, ᱩᱱᱤᱭᱟᱜ ᱦᱚᱸ ᱚᱱᱠᱟ ᱜᱮ᱾ ᱟᱢ ᱡᱟᱦᱟᱸᱭ ᱡᱤᱣᱤ ᱮᱢ ᱠᱟᱣᱟᱫ ᱢᱮᱭᱟᱭ, ᱩᱱᱤ ᱦᱚᱸ ᱩᱱᱤ ᱜᱮ ᱮᱢ ᱠᱟᱣᱫᱮᱭᱟ᱾ ᱟᱢ ᱡᱟᱦᱟᱸᱭ ᱪᱟᱸᱫᱚᱭ ᱥᱤᱧᱟᱢ ᱠᱟᱱᱟᱭ, ᱧᱤᱫᱟᱹᱣᱟᱢ ᱠᱟᱱᱟᱭ, ᱩᱱᱤ ᱦᱚᱸ ᱩᱱᱤ ᱪᱟᱸᱫᱚ ᱜᱮ ᱥᱤᱧᱟᱭ ᱠᱟᱱᱟᱭ, ᱧᱤᱫᱟᱹᱣᱟᱭ ᱠᱟᱱᱟᱭ᱾ ᱟᱢ ᱡᱟᱦᱟᱸᱭ ᱫᱟᱜ ᱟᱢ ᱠᱟᱱᱟᱭ, ᱡᱟᱹᱲᱤᱭᱟᱢ ᱠᱟᱱᱟᱭ, ᱩᱱᱤ ᱦᱚᱸ ᱩᱱᱤ ᱜᱮ ᱫᱟᱜ ᱟᱭ ᱠᱟᱱᱟᱭ, ᱡᱟᱹᱲᱤᱭᱟᱭ ᱠᱟᱱᱟᱭ᱾ ᱥᱮ ᱟᱜᱟᱨ ᱩᱱᱤ ᱡᱟᱦᱟᱸᱭ ᱵᱮᱵᱮᱱᱟᱣᱤᱡ ᱥᱤᱥᱤᱨᱡᱟᱹᱣᱤᱡ ᱵᱟᱭ ᱵᱷᱮᱜᱟᱨᱮᱫ ᱞᱟᱝᱟ, ᱛᱟᱦᱞᱮ ᱟᱢ ᱟᱨ ᱤᱧ ᱫᱚ ᱪᱮᱫ ᱫᱟᱲᱮ ᱥᱮ ᱦᱚᱠ ᱢᱮᱱᱟᱜ ᱛᱟᱞᱟᱝᱟ ᱡᱮ ᱟᱢ ᱫᱚ ᱩᱱᱤ ᱫᱚᱢ ᱵᱷᱮᱜᱟᱨᱮᱭᱟᱢ, ᱛᱩᱪᱷᱚᱭᱮᱭᱟᱢ, ᱦᱤᱨᱠᱷᱟᱹᱣᱟᱭᱟᱢ, ᱵᱟᱝᱮᱭᱟᱢ? ᱵᱩᱡᱷᱟᱹᱣᱮᱫ ᱠᱟᱱᱟ ᱯᱮ ᱥᱚᱵ ᱫᱚ? ᱟᱫᱚ ᱵᱟᱵᱟᱣᱟᱜ ᱥᱟᱱᱟ ᱵᱟᱹᱱᱩᱜ ᱟᱱᱟ ᱡᱮ ᱢᱤᱫ ᱦᱚᱲ ᱦᱚᱸᱭ ᱟᱫᱚᱜ ᱢᱟ᱾ ᱭᱟᱱᱤ ᱵᱟᱵᱟᱣᱟᱜ ᱥᱟᱱᱟ ᱱᱚᱣᱟ ᱠᱟᱱᱟ ᱡᱮ ᱯᱨᱚᱛᱮᱠ ᱦᱚᱲ ᱵᱚᱱ ᱪᱤᱠᱟᱹᱜ ᱢᱟᱵᱚᱱ, ᱵᱟᱧᱪᱟᱜ ᱢᱟᱵᱚᱱ᱾ ᱟᱫᱚ ᱱᱚᱜᱼᱚ ᱱᱚᱣᱟ ᱡᱮ ᱵᱟᱵᱟᱣᱟᱜ ᱥᱟᱱᱟ ᱱᱤᱛᱚᱜ ᱦᱟᱹᱵᱤᱡ ᱟᱹᱣᱨᱤ ᱯᱩᱨᱟᱹᱜᱼᱟ, ᱚᱱᱟ ᱨᱮᱱᱟᱜ ᱛᱮᱛᱟᱝ ᱭᱤᱥᱩ ᱢᱟᱹᱥᱤᱭᱟᱜ ᱢᱮᱱᱟᱜᱼᱟ᱾ ᱟᱫᱚ ᱠᱩᱨᱩᱥ ᱪᱮᱛᱟᱱ ᱠᱷᱚᱱᱟᱜ ᱮ ᱢᱮᱱ ᱮᱫᱟ, ᱛᱮᱛᱟᱝ ᱤᱫᱤᱧ ᱠᱟᱱᱟ ᱡᱮᱢᱚᱱ ᱯᱟᱹᱯᱤ ᱠᱚ ᱵᱟᱧᱪᱟᱜ, ᱛᱮᱛᱟᱝ ᱤᱫᱤᱧ ᱠᱟᱱᱟ ᱡᱮᱢᱚᱱ ᱯᱟᱹᱯᱤ ᱠᱚ ᱨᱩᱣᱟᱹᱲ, ᱛᱮᱛᱟᱝ ᱤᱫᱤᱧ ᱠᱟᱱᱟ ᱢᱟᱱᱣᱟ ᱡᱮᱢᱚᱱ ᱤᱥᱚᱨ ᱠᱚ ᱵᱟᱰᱟᱭᱮ, ᱛᱮᱛᱟᱝ ᱤᱫᱤᱧ ᱠᱟᱱᱟ ᱢᱟᱱᱣᱟ ᱡᱮᱢᱚᱱ ᱠᱚ ᱵᱟᱧᱪᱟᱜ᱾ ᱞᱟᱦᱟ ᱥᱮᱫ ᱡᱩᱫᱤ ᱢᱤᱫᱴᱤᱡ ᱵᱟᱨᱭᱟ ᱯᱚᱫ ᱵᱚᱱ ᱯᱟᱲᱦᱟᱣᱟ, ᱟᱢ ᱢᱟᱨᱠᱩᱥ 6 ᱚᱫᱷᱭᱟᱭ 34 ᱯᱚᱫ ᱯᱟᱲᱦᱟᱣ ᱢᱮ, ᱚᱸᱰᱮ ᱢᱟᱱᱣᱟᱣᱟᱜ ᱚᱵᱚᱥᱛᱷᱟ ᱪᱮᱫ ᱠᱟᱱᱟ ᱚᱞ ᱟᱠᱟᱱᱟ᱾ ᱮᱱᱛᱮᱱ ᱭᱤᱥᱩ ᱢᱟᱹᱥᱤ ᱟᱡᱟᱜ ᱥᱟᱨᱟ ᱡᱤᱭᱚᱱ ᱱᱚᱣᱟ ᱠᱟᱹᱢᱤ ᱨᱮ ᱵᱤᱛᱟᱹᱣ ᱠᱮᱫᱟ, ᱡᱮᱢᱚᱱ ᱨᱮᱸᱜᱮᱡ, ᱴᱩᱣᱟᱹᱨ, ᱠᱟᱬᱟ, ᱠᱷᱚᱲᱫᱟ, ᱨᱟᱺᱰᱤ, ᱪᱷᱟᱹᱰᱩᱭ ᱡᱚᱛᱚ ᱡᱮᱢᱚᱱ ᱠᱚ ᱵᱟᱧᱪᱟᱜ, ᱚᱱᱟ ᱠᱟᱹᱢᱤ ᱨᱮ ᱩᱱᱤ ᱟᱡᱟᱜ ᱡᱤᱭᱚᱱᱮ ᱵᱤᱛᱟᱹᱣ ᱠᱮᱫᱟ᱾ ᱢᱟᱨᱠᱩᱥ 6 ᱨᱮᱱᱟᱜ 34᱾ ᱟᱨ ᱟᱬᱜᱚ ᱥᱮᱱ ᱠᱟᱛᱮ ᱦᱮᱸ᱾ ᱟᱹᱰᱤ ᱜᱟᱫᱮᱞ ᱦᱚᱲᱮ ᱧᱮᱞ ᱠᱮᱫ ᱠᱚᱣᱟ᱾ ᱦᱮᱸ᱾ ᱟᱨ ᱩᱱᱠᱩ ᱨᱮ ᱢᱟᱭᱟ ᱦᱮᱡ ᱟᱫᱮᱭᱟ᱾ ᱦᱮᱸ, ᱟᱹᱰᱤ ᱜᱟᱫᱮᱞ ᱦᱚᱲᱮ ᱧᱮᱞ ᱠᱮᱫ ᱠᱚᱣᱟ ᱟᱨ ᱭᱤᱥᱩ ᱢᱟᱹᱥᱤ ᱫᱚ ᱩᱱᱠᱩ ᱦᱚᱲ ᱪᱮᱛᱟᱱ ᱨᱮ ᱢᱟᱭᱟ ᱦᱮᱡ ᱟᱫᱮᱭᱟ᱾ ᱮᱱᱛᱮ ᱜᱩᱯᱤᱭᱤᱡ ᱵᱟᱹᱱᱩᱜ ᱜᱮ ᱛᱟᱠᱚ ᱵᱷᱤᱰᱤ ᱠᱚ ᱞᱮᱠᱟ ᱠᱚ ᱛᱟᱦᱮᱸ ᱠᱟᱱᱟ᱾ ᱮᱱᱠᱷᱟᱱ ᱩᱱᱠᱩ ᱦᱚᱲ ᱫᱚ ᱪᱮᱫ ᱞᱮᱠᱟ ᱢᱮᱱᱟᱜ ᱠᱚᱣᱟ? ᱜᱩᱯᱤᱭᱤᱡ ᱵᱟᱹᱱᱩᱜ ᱮ ᱛᱟᱠᱚ ᱵᱷᱤᱰᱤ ᱞᱮᱠᱟ᱾ ᱟᱨ ᱟᱹᱰᱤ ᱚᱠᱚᱡᱟᱜ ᱠᱚ ᱪᱮᱫ ᱟᱠᱚᱭ ᱮᱦᱚᱵ ᱠᱮᱫᱟ᱾ ᱦᱮᱸ, ᱟᱨ ᱮᱢᱟᱱ ᱛᱮᱭᱟᱜ ᱠᱚ ᱪᱮᱫ ᱟᱠᱚᱭ ᱮᱦᱚᱵ ᱠᱮᱫᱟ᱾ ᱚᱠᱟ ᱞᱮᱠᱟ ᱢᱮᱱᱟᱜ ᱠᱚᱣᱟ? ᱜᱩᱯᱤᱭᱤᱡ ᱵᱟᱹᱱᱩᱜ ᱮ ᱛᱟᱠᱚ ᱵᱷᱤᱰᱤ ᱞᱮᱠᱟ᱾ ᱭᱟᱱᱤ ᱡᱟᱦᱟᱸ ᱥᱮᱫ ᱪᱟᱞᱟᱜ ᱥᱟᱱᱟᱭᱮᱫ ᱠᱚᱣᱟ ᱠᱚ ᱪᱟᱞᱟᱜ ᱠᱟᱱᱟ, ᱥᱮ ᱵᱟᱝ? ᱡᱟᱦᱟᱸ ᱥᱮᱫ ᱠᱚ ᱦᱩᱱᱰᱨᱟᱹᱭᱮᱫ ᱠᱚ ᱠᱷᱟᱱ ᱠᱚ ᱦᱩᱱᱰᱨᱟᱹᱭᱮᱫ ᱠᱚᱣᱟ᱾ ᱵᱷᱤᱰᱤ ᱫᱚ ᱛᱩᱸᱵᱩᱫ ᱛᱩᱸᱵᱩᱫ ᱡᱟᱦᱟᱸ ᱥᱮᱫ ᱠᱚ ᱪᱟᱞᱟᱜᱼᱟ ᱛᱚ, ᱩᱱᱠᱩᱣᱟᱜ ᱫᱚ ᱵᱩᱫᱽᱫᱷᱤ ᱵᱟᱹᱱᱩᱜ ᱛᱟᱠᱚᱣᱟ᱾ ᱮᱱᱛᱮ ᱚᱱᱠᱟ ᱠᱚ ᱨᱚᱲᱟ, ᱡᱩᱫᱤ ᱢᱤᱫ ᱜᱚᱴ ᱵᱷᱤᱰᱤ ᱠᱚ ᱛᱟᱦᱮᱱᱟ ᱟᱨ ᱨᱮᱞ ᱞᱟᱭᱤᱱ ᱫᱷᱟᱨᱮ ᱠᱚᱨᱮ ᱡᱩᱫᱤᱢ ᱜᱩᱯᱤ ᱠᱚᱣᱟ, ᱢᱤᱫᱴᱤᱡ ᱵᱷᱤᱰᱤ ᱡᱩᱫᱤ ᱛᱮᱱ ᱜᱩᱡᱩᱜᱼᱟᱭ ᱥᱮ, ᱡᱚᱛᱚ ᱵᱷᱤᱰᱤ ᱠᱚ ᱛᱮᱱ ᱜᱩᱡᱩᱜᱼᱟ᱾ ᱩᱱᱠᱩ ᱫᱚᱠᱚ ᱢᱚᱱᱮᱭᱟ ᱯᱟᱨᱚᱢ ᱮᱱᱟ ᱠᱚ ᱡᱚᱛᱚ ᱵᱷᱤᱰᱤ, ᱡᱚᱛᱚ ᱚᱸᱰᱮ ᱜᱮᱠᱚ ᱛᱮᱱ ᱵᱚᱞᱚᱜᱼᱟ ᱴᱨᱮᱱ ᱨᱮ, ᱮᱴᱟᱜ ᱥᱮᱫ ᱫᱚ ᱵᱟᱠᱚ ᱫᱟᱹᱲᱟ ᱵᱷᱤᱰᱤ ᱫᱚ᱾ ᱡᱟᱦᱟᱸᱭ ᱵᱷᱤᱰᱤ ᱯᱮ ᱟᱹᱥᱩᱞ ᱟᱠᱟᱫ ᱠᱚᱣᱟ, ᱚᱱᱮ ᱜᱚᱲᱟ ᱨᱮᱯᱮ ᱫᱚᱦᱚ ᱠᱚᱣᱟ ᱥᱮ ᱠᱷᱟᱹᱲ ᱠᱟᱠᱚ ᱛᱟᱯᱮ ᱜᱚᱲᱟ ᱨᱮ, ᱟᱨ ᱥᱮᱫᱟᱭ ᱫᱚ ᱚᱱᱮ ᱥᱤᱞᱯᱤᱧ ᱚᱱᱮ ᱚᱱᱠᱟᱱᱟᱜ ᱠᱟᱹᱨᱦᱟᱹᱲ ᱥᱤᱞᱯᱤᱧ ᱛᱟᱦᱮᱱᱟ ᱥᱮ, ᱚᱱᱮ ᱚᱱᱠᱟᱱᱟᱜ᱾ ᱟᱫᱚ ᱚᱸᱰᱮ ᱡᱷᱤᱡ ᱡᱩᱫᱤᱢ ᱪᱟᱞᱟᱜᱼᱟ, ᱛᱟᱦᱚᱞᱮ ᱵᱷᱤᱰᱤ ᱠᱚ ᱫᱚᱱ ᱞᱟᱹᱜᱤᱫ ᱠᱚ ᱦᱚᱨᱚᱵᱚᱨᱚᱜᱼᱟ᱾ ᱟᱫᱚ ᱪᱮᱛᱟᱱ ᱥᱮᱫ ᱠᱷᱚᱱᱟᱜ ᱮᱢ ᱚᱱᱟ ᱠᱟᱹᱨᱦᱟᱹᱲ ᱠᱚ ᱨᱟᱲᱟᱭᱟ ᱥᱮ, ᱢᱚᱱᱮ ᱠᱟᱜ ᱢᱮ ᱢᱤᱫᱴᱮᱡ ᱮᱢ ᱨᱟᱲᱟ ᱠᱮᱫᱟ, ᱵᱟᱨᱭᱟᱢ ᱨᱟᱲᱟ ᱠᱮᱫᱟ, ᱟᱫᱚ ᱤᱱᱟᱹᱜ ᱛᱮᱜᱮ ᱫᱚᱱ ᱠᱚ ᱮᱦᱚᱵᱟ ᱵᱷᱤᱰᱤ, ᱫᱚᱱ ᱚᱰᱚᱠᱚᱜ, ᱥᱟᱹᱨᱤ ᱥᱮ ᱵᱟᱝ? ᱦᱮᱸ, ᱫᱚᱱ ᱚᱰᱚᱠᱚᱜᱼᱟ ᱠᱚ᱾ ᱞᱟᱛᱟᱨ ᱦᱟᱹᱵᱤᱡ ᱨᱟᱲᱟ ᱪᱟᱵᱟ ᱠᱟᱜ ᱢᱮ, ᱮᱱᱦᱚᱸ ᱛᱟᱲᱟᱢ ᱛᱮᱫᱚ ᱵᱟᱠᱚ ᱚᱰᱚᱠᱚᱜᱼᱟ, ᱫᱚᱱ ᱠᱟᱛᱮ ᱜᱮᱠᱚ ᱚᱰᱚᱠᱚᱜᱼᱟ᱾ ᱢᱟᱲᱟᱝ ᱨᱤᱱᱤᱡ ᱮ ᱫᱚᱱ ᱟᱠᱟᱫ ᱫᱚ ᱚᱲᱟᱜ ᱠᱷᱚᱱᱟᱜ, ᱥᱮ ᱪᱮᱫ? ᱦᱮᱸ, ᱡᱚᱛᱚ ᱵᱷᱤᱰᱤ ᱫᱚᱱ ᱚᱰᱚᱠᱚᱜᱼᱟ ᱠᱚ᱾ ᱟᱫᱚ ᱵᱷᱤᱰᱤᱭᱟᱜ ᱫᱚ ᱵᱩᱫᱽᱫᱷᱤ ᱫᱚ ᱵᱟᱹᱱᱩᱜ ᱛᱟᱠᱚᱣᱟ᱾ ᱡᱟᱦᱟᱸ ᱥᱮᱫ ᱠᱚ ᱫᱚᱱ ᱪᱟᱞᱟᱣ ᱡᱚᱝᱟ, ᱡᱟᱦᱟᱸ ᱥᱮᱫ ᱜᱮ ᱛᱩᱢᱵᱩᱫ ᱛᱩᱢᱵᱩᱫ ᱠᱚ ᱢᱚᱦᱰᱟ ᱡᱚᱝᱟ᱾ ᱟᱫᱚ ᱵᱟᱭᱵᱮᱞ ᱮ ᱢᱮᱱᱮᱫ ᱠᱟᱱᱟ, ᱭᱤᱥᱩ ᱢᱟᱹᱥᱤ ᱜᱟᱫᱮᱞ ᱦᱚᱲ ᱠᱚᱭ ᱧᱮᱞ ᱠᱮᱫ ᱠᱚᱣᱟ ᱟᱨ ᱮ ᱢᱮᱱ ᱠᱮᱫᱟ, ᱱᱩᱠᱩ ᱫᱚ ᱚᱱᱠᱟᱱ ᱵᱷᱤᱰᱤ ᱞᱮᱠᱟᱱ ᱠᱚ ᱠᱟᱱᱟ ᱠᱚ, ᱡᱟᱦᱟᱸᱭ ᱨᱤᱱ ᱜᱩᱯᱤ ᱠᱚ ᱵᱟᱹᱱᱩᱜ ᱠᱚ ᱛᱟᱠᱚᱣᱟ᱾ ᱚᱠᱟ ᱥᱮᱫ ᱪᱚᱠᱚ ᱪᱟᱞᱟᱣ ᱟᱫᱚᱜ ᱠᱟᱱ, ᱚᱠᱚᱭ ᱪᱚᱭ ᱦᱩᱸᱰᱨᱟᱹᱭᱮᱫ ᱠᱚ, ᱚᱠᱚᱭ ᱪᱚ ᱚᱠᱟ ᱥᱮᱫ ᱟᱹᱭᱩᱨᱮᱫ ᱠᱚ, ᱚᱠᱟ ᱥᱮᱫ ᱪᱚᱠᱚ ᱛᱮᱱ ᱟᱫᱚᱜ ᱠᱟᱱ᱾ ᱟᱨ ᱚᱱᱟᱛᱮ ᱩᱱᱠᱩ ᱠᱚ ᱵᱟᱧᱪᱟᱣ ᱠᱚ ᱞᱟᱹᱜᱤᱫ ᱟᱡᱟᱜ ᱢᱚᱱ ᱨᱮ ᱱᱚᱣᱟ ᱥᱟᱱᱟ ᱥᱮ ᱤᱪᱪᱷᱟᱹ ᱡᱟᱱᱟᱢ ᱟᱫᱮᱭᱟ᱾ ᱟᱹᱰᱤ ᱟᱸᱴᱮ ᱵᱷᱟᱵᱽᱱᱟᱭᱮᱱᱟ᱾ ᱱᱚᱣᱟ ᱠᱟᱛᱷᱟ ᱜᱮ ᱢᱟᱹᱛᱤ ᱨᱮᱦᱚᱸᱭ ᱞᱟᱹᱭᱮᱫ ᱠᱟᱱᱟ᱾ ᱢᱟᱹᱛᱤ 9 ᱨᱮᱱᱟᱜ 36 ᱯᱟᱲᱦᱟᱣ ᱢᱮᱥᱮ ᱱᱟᱜ᱾ ᱢᱟᱹᱛᱤ 9 ᱨᱮᱱᱟᱜ 36 ᱨᱮ ᱪᱮᱫ ᱞᱮᱠᱟᱱ ᱚᱵᱚᱥᱛᱷᱟ ᱨᱮ ᱢᱮᱱᱟᱜ ᱠᱚᱣᱟ ᱞᱟᱹᱭ ᱫᱟᱭ᱾ ᱟᱨ ᱜᱟᱫᱮᱞ ᱦᱚᱲ ᱧᱮᱞ ᱠᱟᱛᱮ ᱦᱮᱸ᱾ ᱩᱱᱠᱩ ᱨᱮ ᱢᱟᱭᱟ ᱦᱮᱡ ᱟᱫᱮᱭᱟ᱾ ᱦᱮᱸ᱾ ᱮᱱᱛᱮ ᱞᱚᱨᱟᱣ ᱟᱠᱟᱱ ᱟᱨ ᱠᱚ ᱴᱟᱭᱚᱜ ᱟᱠᱟᱱ ᱛᱟᱦᱮᱸ ᱠᱟᱱᱟ᱾ ᱦᱮᱸ, ᱞᱚᱨᱟᱣ ᱟᱠᱟᱱᱟ ᱠᱚ ᱟᱨ ᱠᱚ ᱪᱮᱠᱟᱣ ᱟᱠᱟᱱᱟ? ᱟᱥᱚᱜ ᱴᱟᱭᱚᱜ ᱟᱠᱟᱱᱟ ᱠᱚ᱾ ᱟᱨ ᱜᱩᱯᱤᱭᱤᱡ ᱵᱟᱹᱱᱩᱜ ᱮ ᱛᱟᱠᱚ ᱵᱷᱤᱰᱤ ᱞᱮᱠᱟ᱾ ᱦᱮᱸ, ᱜᱩᱯᱤᱭᱤᱡ ᱵᱟᱹᱱᱩᱜ ᱮ ᱛᱟᱠᱚ ᱵᱷᱤᱰᱤ ᱞᱮᱠᱟ ᱢᱮᱱᱟᱜ ᱠᱚᱣᱟ, ᱞᱚᱨᱟᱣ ᱠᱟᱱᱟ ᱠᱚ, ᱟᱥᱚᱜ ᱴᱟᱭᱚᱜ ᱠᱟᱱᱟ ᱠᱚ᱾ ᱟᱨ ᱚᱱᱠᱟᱱ ᱠᱚ ᱦᱚᱲ ᱧᱮᱞᱛᱮ ᱭᱤᱥᱩ ᱢᱟᱹᱥᱤ ᱪᱮᱫ ᱦᱮᱡ ᱟᱫᱮᱭᱟ? ᱫᱟᱭᱟ ᱦᱮᱡ ᱟᱫᱮᱭᱟ᱾ ᱟᱫᱚ ᱚᱱᱟᱛᱮ ᱠᱨᱩᱥ ᱨᱮ ᱫᱮᱡ ᱠᱟᱛᱮ ᱢᱮᱱᱮᱫ ᱠᱟᱱᱟ, ᱤᱧ ᱫᱚ ᱛᱮᱛᱟᱝ ᱤᱫᱤᱧ ᱠᱟᱱᱟ ᱡᱮ ᱦᱚᱲ ᱠᱚ ᱵᱟᱧᱪᱟᱜ᱾ ᱮᱱᱛᱮᱫ ᱟᱡᱟᱜ ᱡᱤᱵᱚᱱ ᱨᱮ ᱧᱮᱞ ᱟᱠᱟᱫ ᱠᱚᱣᱟᱭ ᱛᱮᱦᱮᱧ ᱦᱚᱲᱟᱜ ᱪᱮᱫ ᱞᱮᱠᱟᱱ ᱚᱵᱚᱥᱛᱷᱟ ᱢᱮᱱᱟᱜ ᱛᱟᱠᱚᱣᱟ᱾ ᱜᱩᱯᱤ ᱠᱚ ᱵᱟᱹᱱᱩᱜ ᱠᱚ ᱵᱷᱤᱰᱤ ᱞᱮᱠᱟ ᱠᱚ ᱡᱟᱸᱫᱮ ᱛᱟᱸᱫᱮᱜ ᱠᱟᱱᱟ ᱦᱚᱲ, ᱦᱟᱱᱛᱮ ᱱᱟᱛᱮᱜ ᱠᱟᱱᱟ ᱠᱚ ᱦᱚᱲ, ᱚᱸᱵᱟᱜ ᱤᱠᱲᱩᱢᱚᱜ ᱠᱟᱱᱟ ᱠᱚ ᱦᱚᱲ, ᱦᱟᱸᱰᱮ ᱱᱟᱰᱮ ᱠᱚ ᱰᱩᱥᱢᱟᱹ ᱰᱩᱥᱢᱤᱜ ᱠᱟᱱᱟ ᱦᱚᱲ᱾ ᱟᱫᱚ ᱚᱱᱟᱛᱮ ᱚᱱᱟ ᱨᱮᱱᱟᱜ ᱛᱮᱛᱟᱝ ᱥᱮ ᱵᱷᱟᱵᱽᱱᱟ ᱢᱮᱱᱟᱜ ᱛᱟᱭᱟ ᱚᱱᱟ᱾ ᱟᱫᱚ ᱚᱱᱟᱛᱮ ᱚᱱᱟ ᱠᱚ ᱫᱤᱱ ᱨᱮ ᱛᱤᱱᱨᱮ ᱭᱤᱥᱩ ᱢᱟᱹᱥᱤ ᱢᱮᱱᱮᱫᱼᱟᱭ, "ᱛᱮᱛᱟᱝ ᱤᱫᱤᱧᱟ", ᱦᱚᱲ ᱵᱟᱠᱚ ᱵᱩᱡᱷᱟᱹᱣ ᱞᱟᱜᱼᱟ᱾ ᱟᱨ ᱩᱱᱠᱩ ᱫᱚ ᱚᱱᱮ ᱥᱤᱨᱠᱟᱹ ᱠᱚ ᱪᱮᱯᱮᱡ ᱟᱫᱮᱭᱟ᱾ ᱛᱮᱦᱮᱧ ᱭᱤᱥᱩ ᱢᱟᱹᱥᱤ ᱢᱮᱱ ᱮᱫᱟᱭ, "ᱛᱮᱛᱟᱝ ᱤᱫᱤᱧᱟ᱾" ᱛᱟᱦᱞᱮ ᱛᱮᱦᱮᱧ ᱟᱢ ᱪᱮᱫ ᱮᱢ ᱪᱤᱠᱟᱹᱭᱟ? ᱪᱮᱫ ᱞᱮᱠᱟ ᱩᱱᱤᱢ ᱧᱩᱣᱟᱭᱟ? ᱪᱮᱫ ᱮᱢ ᱮᱢᱟᱣᱟᱭᱟ? ᱟᱫᱚ ᱡᱤᱥᱩ ᱢᱟᱹᱥᱤᱭᱟᱜ ᱛᱮᱛᱟᱝ ᱫᱚ ᱱᱚᱣᱟ ᱠᱟᱱᱟ, ᱡᱩᱫᱤ ᱛᱮᱦᱮᱧ ᱟᱵᱚ ᱯᱨᱚᱵᱷᱩ ᱨᱤᱱ ᱦᱚᱲ ᱦᱩᱭ ᱠᱟᱛᱮᱱ, ᱩᱱᱤ ᱨᱤᱱ ᱪᱮᱞᱟ ᱠᱚ ᱦᱩᱭ ᱠᱟᱛᱮᱱ, ᱡᱩᱫᱤ ᱵᱚᱱ ᱢᱮᱱᱮᱜᱼᱟ, ᱭᱤᱥᱩ ᱢᱟᱹᱥᱤ ᱢᱮᱱᱮᱜᱼᱟ, "ᱛᱮᱛᱟᱝ ᱤᱫᱤᱧᱟ", ᱟᱨ ᱩᱱᱤᱭᱟᱜ ᱛᱮᱛᱟᱝ ᱨᱮᱱᱟᱜ ᱢᱟᱱᱮ ᱫᱚ ᱡᱮᱢᱚᱱ ᱟᱨᱦᱚᱸ ᱦᱚᱲ ᱠᱚ ᱵᱟᱧᱪᱟᱜ, ᱛᱟᱦᱞᱮ ᱩᱱᱤᱭᱟᱜ ᱫᱟᱜ ᱮᱢᱚᱜ ᱨᱮᱱᱟᱜ ᱛᱟᱹᱨᱤᱠᱟ ᱪᱮᱫ ᱠᱟᱱᱟ? ᱛᱮᱦᱮᱧ ᱟᱵᱚᱨᱤᱱ ᱜᱟᱛᱮ ᱠᱚ, ᱟᱵᱚᱨᱤᱱ ᱯᱮᱲᱟ ᱠᱚ, ᱟᱵᱚᱨᱤᱱ ᱵᱚᱭᱦᱟ ᱠᱚ, ᱡᱟᱦᱟᱸᱭ ᱤᱥᱚᱨ ᱵᱟᱠᱚ ᱵᱟᱰᱟᱭ ᱠᱟᱫᱮ, ᱡᱮᱢᱚᱱ ᱩᱱᱠᱩ ᱤᱥᱚᱨ ᱠᱚ ᱵᱟᱰᱟᱭ᱾ ᱟᱨ ᱩᱱᱠᱩ ᱡᱩᱫᱤ ᱤᱥᱚᱨ ᱠᱚ ᱵᱟᱰᱟᱭᱮᱭᱟ, ᱛᱟᱦᱞᱮ ᱵᱟᱥᱛᱚᱵ ᱨᱮ ᱤᱥᱚᱨᱟᱜ ᱛᱮᱛᱟᱝ ᱢᱟᱨᱛᱟᱣᱜᱼᱟ, ᱭᱤᱥᱩ ᱢᱟᱹᱥᱤᱭᱟᱜ ᱛᱮᱛᱟᱝ ᱢᱟᱨᱟᱣᱜᱼᱟ᱾ ᱩᱱᱤ ᱫᱚ ᱟᱢ ᱴᱷᱮᱱ ᱢᱤᱫ ᱜᱤᱞᱟᱥ ᱫᱟᱜ ᱥᱮ ᱢᱤᱫ ᱵᱟᱹᱴᱤ ᱫᱟᱜ ᱫᱚ ᱵᱟᱭ ᱠᱷᱚᱡᱚᱜ ᱠᱟᱱᱟ᱾ ᱟᱨ ᱚᱱᱟᱛᱮ ᱛᱮᱦᱮᱧ ᱩᱱᱤᱭ ᱢᱮᱱᱮᱫ ᱠᱟᱱᱟ ᱡᱮ ᱛᱮᱦᱮᱧ ᱟᱵᱚᱣᱟᱜ ᱪᱮᱫ ᱠᱟᱱ ᱛᱟᱵᱚᱱᱟ, ᱢᱤᱫᱴᱤᱡ ᱦᱩᱰᱤᱧ ᱫᱷᱟᱨᱟ ᱩᱫᱟᱦᱚᱨᱚᱱ ᱢᱮᱱ ᱠᱟᱛᱮᱧ ᱢᱩᱪᱟᱹᱫᱟ, ᱡᱟᱦᱟᱸ ᱞᱩᱠᱟ 10 ᱚᱫᱷᱭᱟᱭ 33 ᱯᱚᱫ ᱨᱮ ᱢᱮᱱᱟᱜᱼᱟ᱾ ᱞᱩᱠᱟ 10 ᱚᱫᱷᱭᱟᱭ 33 ᱯᱚᱫ ᱨᱮ ᱢᱮᱱ ᱠᱟᱛᱮ ᱱᱚᱣᱟ ᱯᱚᱭᱮᱱᱴ ᱫᱚᱵᱚᱱ ᱢᱩᱪᱟᱹᱫᱟ᱾ ᱞᱩᱠᱟ 10 ᱨᱮᱱᱟᱜ 33᱾ ᱢᱮᱱᱠᱷᱟᱱ ᱦᱮᱸ᱾ ᱢᱤᱫᱴᱤᱡ ᱥᱟᱢᱟᱨᱤ ᱦᱚᱲ ᱫᱟᱬᱟᱱ ᱨᱮ ᱥᱮᱱ ᱧᱟᱢ ᱠᱮᱫᱮᱭᱟ ᱟᱨ ᱧᱮᱞ ᱠᱮᱫᱮ ᱛᱮ ᱢᱟᱭᱟ ᱦᱮᱡ ᱟᱫᱮᱭᱟ᱾ ᱦᱮᱸ᱾ ᱱᱚᱰᱮ ᱚᱞ ᱟᱠᱟᱱᱟ ᱢᱤᱫᱴᱤᱡ ᱥᱟᱢᱟᱨᱤ ᱦᱚᱲ ᱵᱟᱵᱚᱫ ᱨᱮ᱾ ᱱᱚᱣᱟ ᱠᱟᱹᱦᱱᱤ ᱯᱮ ᱵᱟᱰᱟᱭᱟ ᱥᱮ ᱵᱟᱝ? ᱦᱮᱸ, ᱱᱚᱰᱮ ᱢᱤᱫ ᱦᱚᱲᱟᱜ ᱠᱟᱹᱦᱱᱤ ᱚᱞ ᱟᱠᱟᱱᱟ, ᱡᱟᱦᱟᱸᱭ ᱫᱚ ᱟᱹᱰᱤ ᱞᱟᱹᱴᱩ ᱦᱚᱲ ᱠᱟᱱᱟᱭ, ᱟᱨ ᱩᱱᱤ ᱫᱚ ᱡᱟᱭᱡᱩᱜᱽ ᱡᱤᱭᱚᱱ ᱪᱮᱫ ᱞᱮᱠᱟᱛᱮ ᱧᱟᱢᱚᱜᱼᱟ, ᱚᱱᱟᱭ ᱨᱚᱲᱮᱫ ᱠᱟᱱ ᱛᱟᱦᱮᱸ ᱠᱟᱱᱟ᱾ ᱟᱫᱚ ᱡᱤᱥᱩᱭ ᱢᱮᱛᱟᱣ ᱫᱮᱭᱟ, "ᱟᱢ ᱢᱟ ᱦᱩᱠᱩᱢ ᱠᱚᱢᱟᱢ ᱵᱟᱰᱟᱭ ᱜᱮ, ᱜᱚᱴᱟ ᱢᱚᱱᱮᱛᱮ ᱟᱢᱤᱡ ᱤᱥᱚᱨ ᱫᱩᱞᱟᱹᱲᱮᱢ, ᱟᱨ ᱚᱱᱠᱟ ᱜᱮ ᱟᱢ ᱨᱤᱱ ᱟᱲᱮ ᱯᱟᱥᱮ ᱨᱤᱱ ᱠᱚᱦᱚᱸ ᱫᱩᱞᱟᱹᱲ ᱠᱚᱢ, ᱟᱯᱱᱟᱨ ᱞᱮᱠᱟ ᱫᱩᱞᱟᱹᱲ ᱠᱚᱢ᱾" ᱟᱫᱚ ᱩᱱ ᱡᱚᱠᱷᱚᱡ ᱩᱱᱤ ᱚᱫᱷᱭᱟᱯᱚᱠ ᱥᱮ ᱞᱟᱹᱴᱩ ᱜᱩᱨᱩᱭ ᱢᱮᱱ ᱠᱮᱫᱟ ᱡᱮ, "ᱤᱧ ᱨᱤᱱ ᱟᱲᱮ ᱯᱟᱥᱮ ᱨᱤᱱ ᱫᱚᱠᱚ ᱚᱠᱚᱭ ᱠᱟᱱᱟ?" ᱟᱫᱚ ᱭᱤᱥᱩ ᱢᱟᱹᱥᱤ ᱢᱤᱫᱴᱤᱡ ᱩᱫᱟᱦᱚᱨᱚᱱᱮ ᱞᱟᱹᱭ ᱟᱫᱮᱭᱟ᱾ ᱟᱨ ᱩᱫᱟᱦᱚᱨᱚᱱ ᱫᱚ ᱱᱚᱣᱟᱭ ᱞᱟᱹᱭ ᱟᱫᱮᱭᱟ ᱡᱮ ᱢᱤᱫ ᱦᱚᱲ ᱭᱮᱨᱩᱥᱟᱞᱮᱢ ᱠᱷᱚᱱᱟᱜ ᱡᱤᱨᱤᱦᱳ ᱛᱮ ᱪᱟᱞᱟᱜ ᱠᱟᱱ ᱛᱟᱦᱮᱸ ᱠᱟᱱᱟ᱾ ᱟᱫᱚ ᱰᱟᱹᱠᱩ ᱠᱚ ᱜᱷᱮᱨᱟᱣ ᱠᱮᱫᱮᱭᱟ, ᱫᱟᱞ ᱠᱮᱫᱮᱭᱟ ᱠᱚ, ᱫᱟᱞ ᱯᱩᱴᱩᱨ ᱠᱮᱫᱮᱭᱟ ᱠᱚ, ᱠᱤᱪᱨᱤᱡ ᱠᱚᱠᱚ ᱛᱩᱫ ᱠᱮᱫᱮᱭᱟ, ᱪᱮᱫ ᱠᱚ ᱛᱟᱦᱮᱸ ᱠᱟᱱ ᱛᱟᱭᱟ ᱞᱩᱴ ᱠᱮᱫᱮᱭᱟ ᱠᱚ᱾ ᱫᱟᱞ ᱟᱫᱢᱚᱨᱟ ᱠᱟᱛᱮ ᱦᱚᱨ ᱫᱷᱟᱨᱮ ᱨᱮᱠᱚ ᱵᱟᱹᱜᱤᱭᱟᱫᱮᱭᱟ᱾ ᱟᱫᱚ ᱚᱱᱟ ᱦᱚᱨᱛᱮ ᱢᱤᱫᱴᱤᱱ ᱭᱟᱡᱚᱠ, ᱱᱟᱭᱠᱮ ᱪᱟᱞᱟᱜ ᱠᱟᱱ ᱛᱟᱦᱮᱸ ᱠᱟᱱᱟ᱾ ᱟᱫᱚ ᱩᱱᱤᱭᱮ ᱧᱮᱞ ᱠᱮᱫᱮᱭᱟ ᱟᱨᱮ ᱮᱲᱟᱣ ᱵᱟᱹᱜᱤᱭᱟᱫᱮᱭᱟ, ᱥᱮ ᱵᱟᱝ? ᱵᱟᱭ ᱪᱤᱠᱟᱹ ᱞᱮᱫᱮᱭᱟ᱾ ᱡᱩᱫᱤ ᱵᱚᱱ ᱢᱮᱱᱟ, ᱱᱟᱭᱠᱮ ᱫᱚ ᱚᱠᱚᱭ ᱠᱟᱱᱟᱭ? ᱱᱟᱭᱠᱮ ᱫᱚ ᱭᱟᱹᱦᱩᱫᱤ ᱠᱚᱨᱮᱱ ᱠᱚ ᱦᱩᱭᱩᱜ ᱠᱟᱱ ᱛᱟᱦᱮᱸ ᱠᱟᱱᱟ, ᱭᱮᱨᱩᱥᱟᱞᱮᱢ ᱨᱮ ᱤᱥᱚᱨ ᱥᱮᱵᱟ ᱫᱮᱵᱟ ᱦᱚᱲ, ᱡᱟᱦᱟᱸᱭ ᱤᱥᱚᱨ ᱟᱨ ᱢᱟᱱᱣᱟ ᱛᱟᱞᱟ ᱨᱤᱱ ᱦᱚᱲ ᱠᱟᱱᱟ ᱠᱚ, ᱡᱟᱦᱟᱸᱭ ᱤᱥᱚᱨ ᱟᱨ ᱢᱟᱱᱣᱟ ᱛᱟᱞᱟ ᱨᱮ ᱨᱤᱱ ᱨᱟᱭᱵᱟᱨ ᱥᱮ ᱵᱤᱪᱩᱣᱟᱹᱭ ᱠᱟᱱᱟ ᱠᱚ᱾ ᱭᱟᱱᱤ ᱩᱱᱤ ᱫᱚ ᱵᱟᱹᱲᱛᱤ ᱫᱟᱭᱟᱜ ᱞᱮᱠ ᱛᱟᱦᱮᱸ ᱠᱟᱱ ᱛᱟᱭᱟ, ᱵᱟᱹᱲᱛᱤ ᱢᱟᱭᱟᱜ ᱞᱮᱠ ᱛᱟᱦᱮᱸ ᱠᱟᱱ ᱛᱟᱭᱟ᱾ ᱟᱨ ᱡᱮᱨᱩᱥᱟᱞᱮᱢ ᱨᱤᱱ ᱠᱷᱚᱱᱟᱜ ᱮ ᱪᱟᱞᱟᱣ ᱠᱟᱱᱟ ᱩᱱᱤ ᱦᱚᱲ, ᱭᱟᱱᱤ ᱭᱟᱹᱦᱩᱫᱤ ᱦᱚᱲ ᱠᱟᱱᱟᱭ, ᱟᱠᱚᱣᱟᱜ ᱡᱟᱹᱛ ᱨᱤᱱᱤᱡ, ᱟᱠᱚᱣᱟᱜ ᱥᱚᱢᱟᱡᱽ ᱨᱤᱱᱤᱡ ᱦᱚᱲ ᱠᱟᱱᱟᱭ, ᱦᱚᱨ ᱟᱲᱮ ᱨᱮ ᱵᱷᱤᱸᱫᱟᱹᱲ ᱟᱠᱟᱱᱟᱭ, ᱢᱮᱱᱠᱷᱟᱱ ᱫᱟᱭᱟ ᱵᱟᱝ ᱡᱟᱱᱟᱢ ᱟᱫᱮᱭᱟ, ᱵᱟᱹᱜᱤ ᱦᱚᱴᱚ ᱟᱫᱮᱭᱟ᱾ ᱚᱱᱟ ᱦᱚᱨ ᱛᱮᱜᱮ ᱟᱨᱦᱚᱸ ᱢᱤᱫᱴᱤᱡ ᱞᱮᱵᱤ ᱯᱟᱨᱚᱢᱮᱱᱟᱭ᱾ ᱞᱮᱵᱤ ᱢᱟᱱᱮ ᱩᱱᱤ ᱦᱚᱸ ᱚᱱᱟ ᱱᱟᱭᱠᱮ ᱚᱲᱟᱜ ᱨᱮᱱ ᱠᱟᱱ ᱜᱮᱭᱟᱭ, ᱥᱮ ᱱᱟᱭᱠᱮ ᱵᱚᱝᱥᱚ ᱨᱮᱱ ᱠᱟᱱᱟ ᱠᱚ᱾ ᱱᱤᱛᱚᱜ ᱱᱟᱭᱠᱮ ᱯᱚᱫ ᱨᱮ ᱵᱟᱹᱱᱩᱜ ᱮᱭᱟ, ᱢᱮᱱᱠᱷᱟᱱ ᱚᱱᱟ ᱨᱮᱱ ᱵᱚᱝᱥᱚ ᱠᱟᱱᱟ ᱠᱚ᱾ ᱠᱟᱛᱷᱟ ᱠᱟᱱᱟ ᱛᱚ? ᱟᱨ ᱵᱟᱭᱵᱮᱞ ᱨᱮ ᱚᱞ ᱟᱠᱟᱱᱟ, ᱩᱱᱤ ᱦᱚᱸ ᱩᱱᱤ ᱧᱮᱞ ᱠᱟᱛᱮ ᱮ ᱮᱲᱟᱣ ᱯᱟᱨᱚᱢ ᱠᱮᱫᱮᱭᱟ, ᱩᱱᱤ ᱦᱚᱸ ᱫᱟᱭᱟ ᱵᱟᱝ ᱦᱮᱡ ᱟᱫᱮᱭᱟ᱾ ᱟᱫᱚ ᱠᱤᱪᱷᱩ ᱜᱷᱟᱹᱲᱤᱡ ᱯᱚᱨᱮ ᱚᱱᱟ ᱦᱚᱨ ᱛᱮᱜᱮ ᱢᱤᱫᱴᱤᱡ ᱥᱟᱢᱟᱨᱤ ᱪᱟᱞᱟᱜ ᱠᱟᱱ ᱛᱟᱦᱮᱸᱫ᱾ ᱥᱟᱢᱟᱨᱤ ᱫᱚᱠᱚ ᱢᱮᱛᱟᱣ ᱠᱚᱣᱟ ᱚᱥᱩᱫᱽᱫᱷᱚ ᱡᱟᱹᱛᱤ᱾ ᱩᱱᱠᱩ ᱥᱟᱞᱟᱜ ᱫᱚ ᱚᱠᱚᱭ ᱦᱚᱸ ᱵᱟᱠᱚ ᱡᱟᱜ ᱡᱚᱴᱮᱫᱚᱜ, ᱵᱟᱠᱚ ᱟᱱᱟᱱᱤᱭᱟᱜᱼᱟ᱾ ᱱᱩᱱᱟᱹᱜ ᱦᱤᱨᱠᱷᱟᱹ ᱠᱚ ᱢᱮᱛᱟᱣ ᱠᱚ ᱛᱟᱦᱮᱸ ᱠᱟᱱᱟ, ᱡᱩᱫᱤ ᱩᱱᱠᱩ ᱥᱮᱫ ᱠᱟᱛᱮ ᱦᱚᱨ ᱢᱮᱱᱟᱜᱼᱟ ᱥᱮ, ᱦᱚᱨ ᱢᱟᱱᱮ ᱟᱠᱚ ᱥᱮᱫ ᱠᱟᱛᱮᱢ ᱪᱟᱞᱟᱜ ᱠᱷᱟᱱ ᱫᱚ 2 ᱠᱤᱞᱳᱢᱤᱴᱟᱨ, ᱟᱹᱪᱩᱨ ᱠᱟᱛᱮᱢ ᱪᱟᱞᱟᱜ ᱠᱷᱟᱱ ᱫᱚ 10 ᱠᱤᱞᱳᱢᱤᱴᱟᱨ᱾ ᱟᱫᱚ ᱩᱱᱠᱩ ᱟᱹᱛᱩ ᱵᱟᱠᱚ ᱵᱚᱞᱚᱱᱟ, ᱤᱱᱟᱹᱜ ᱟᱸᱴ ᱠᱚ ᱦᱤᱨᱠᱷᱟᱹ ᱟᱠᱚᱣᱟ, 10 ᱠᱤᱞᱳᱢᱤᱴᱟᱨ ᱛᱮᱠᱚ ᱟᱹᱪᱩᱨᱚᱜᱼᱟ ᱵᱚᱨᱚᱝ, ᱩᱱᱠᱩᱣᱟᱜ ᱩᱢᱩᱞ ᱦᱚᱸ ᱵᱟᱠᱚ ᱡᱚᱴᱮᱫᱟ᱾ ᱟᱫᱚ ᱚᱱᱠᱟᱱ ᱥᱟᱢᱟᱨᱤᱭᱟᱹ ᱦᱚᱲ ᱛᱤᱱᱨᱮ ᱚᱱᱟ ᱦᱚᱨ ᱛᱮ ᱪᱟᱞᱟᱜ ᱠᱟᱱ ᱛᱟᱦᱮᱸ ᱠᱟᱱᱟᱭ, ᱟᱫᱚ ᱩᱱᱤᱭᱮ ᱧᱮᱞ ᱠᱮᱫᱮ ᱠᱷᱟᱱ ᱩᱱᱤ ᱫᱚ ᱫᱟᱭᱟ ᱦᱮᱡ ᱟᱫᱮᱭᱟ᱾ ᱩᱱᱤᱭᱮ ᱨᱟᱠᱟᱵ ᱠᱮᱫᱮᱭᱟ, ᱟᱹᱨᱩᱵ ᱯᱷᱟᱨᱪᱟ ᱠᱮᱫᱮᱭᱟᱭ, ᱨᱟᱱ ᱠᱚᱭ ᱞᱟᱜᱟᱣ ᱟᱫᱮᱭᱟ᱾ ᱟᱡᱟᱜ ᱪᱮᱫ ᱥᱟᱣᱟᱨᱤ ᱛᱟᱦᱮᱸ ᱠᱟᱱ ᱛᱟᱭᱟ ᱵᱟᱵᱚᱱ ᱵᱟᱰᱟᱭᱟ᱾ ᱚᱱᱟ ᱠᱚ ᱫᱤᱱ ᱨᱮ ᱦᱚᱲ ᱜᱟᱫᱷᱟ ᱛᱮᱠᱚ ᱪᱟᱞᱟᱜ ᱛᱟᱦᱮᱸ ᱠᱟᱱᱟ, ᱥᱟᱫᱚᱢ ᱛᱮᱠᱚ ᱪᱟᱞᱟᱜ ᱛᱟᱦᱮᱸ ᱠᱟᱱᱟ, ᱵᱟᱝ ᱚᱞ ᱟᱠᱟᱱᱟ ᱪᱮᱫ ᱨᱮ, ᱢᱮᱱᱠᱷᱟᱱ ᱚᱞ ᱟᱠᱟᱱᱟ ᱟᱡᱤᱡ ᱥᱟᱣᱟᱨᱤ ᱨᱮ, ᱥᱟᱣᱟᱨᱤ ᱦᱤᱱᱫᱤ ᱛᱮ᱾ ᱚᱸᱰᱮ ᱞᱟᱫᱮ ᱠᱮᱫᱮᱭᱟᱭ, ᱰᱟᱠᱛᱟᱨ ᱴᱷᱮᱱᱮ ᱤᱫᱤ ᱠᱮᱫᱮᱭᱟ, ᱨᱟᱱ ᱵᱮᱥ ᱨᱟᱱ ᱦᱚᱪᱚ ᱠᱮᱫᱮᱭᱟᱭ, ᱟᱨᱮ ᱢᱮᱛᱟᱭ ᱠᱟᱱᱟ, ᱤᱧ ᱯᱩᱭᱥᱟᱹ ᱮᱢᱟᱣᱟᱫᱮᱭᱟ, ᱢᱮᱛᱟᱭ ᱠᱟᱱᱟᱭ, ᱨᱟᱱ ᱦᱟᱛᱟᱲᱮᱢ, ᱤᱧ ᱫᱚ ᱞᱟᱦᱟ ᱥᱮᱫ ᱤᱧ ᱪᱟᱞᱟᱜ ᱠᱟᱱᱟ, ᱨᱩᱣᱟᱹᱲᱟᱹᱧ, ᱟᱨᱦᱚᱸ ᱚᱱᱟ ᱵᱟᱹᱠᱤ ᱯᱚᱭᱥᱟᱧ ᱮᱢᱟᱣᱟᱢᱟ᱾ ᱟᱫᱚ ᱱᱚᱣᱟ ᱨᱮ ᱪᱮᱫ ᱵᱚᱱ ᱪᱮᱫ ᱫᱟᱲᱮᱭᱟᱜ ᱠᱟᱱᱟ? ᱫᱟᱭᱟ᱾ ᱡᱤᱥᱩᱣᱟᱜ ᱥᱟᱱᱟ ᱯᱩᱨᱟᱹᱣ᱾ ᱟᱫᱚ ᱡᱤᱥᱩ ᱩᱱᱤ ᱢᱮᱛᱟᱣ ᱫᱮᱭᱟ, ᱩᱱᱤ ᱠᱩᱞᱤ ᱠᱮᱫᱮᱭᱟ, ᱛᱟᱦᱞᱮ ᱟᱢ ᱦᱩᱫᱤᱥ ᱛᱮ ᱚᱠᱚᱭ ᱠᱟᱱᱟᱭ ᱩᱱᱤ ᱥᱩᱨ ᱨᱤᱱᱤᱡ ᱦᱚᱲ ᱫᱚ? ᱵᱟᱥᱛᱚᱵ ᱨᱮ ᱥᱩᱨ ᱨᱮᱱ ᱫᱚᱠᱤᱱ ᱚᱠᱚᱭ ᱠᱟᱱ ᱛᱟᱦᱮᱸ ᱠᱟᱱᱟ? ᱱᱩᱭ ᱭᱟᱡᱚᱠ ᱟᱨ ᱞᱮᱣᱤ᱾ ᱩᱱᱠᱩ ᱫᱚ ᱢᱤᱫᱴᱮᱡ ᱟᱹᱛᱩ ᱨᱮᱱ ᱠᱟᱱᱟ ᱠᱚ, ᱢᱤᱫᱴᱮᱡ ᱡᱟᱹᱛ ᱨᱮᱱ ᱠᱟᱱᱟ ᱠᱚ᱾ ᱢᱮᱱᱠᱷᱟᱱ ᱩᱱᱠᱤᱱ ᱫᱚ ᱫᱟᱭᱟ ᱢᱟᱭᱟ ᱫᱚ ᱵᱟᱝ ᱦᱮᱡ ᱟᱫ ᱠᱤᱱᱟ᱾ ᱡᱟᱦᱟᱸᱭ ᱱᱩᱭ ᱮᱴᱟᱜ ᱟᱹᱛᱩ ᱨᱤᱱᱤᱡ ᱠᱟᱱᱟᱭ, ᱮᱴᱟᱜ ᱡᱟᱹᱛ ᱠᱟᱱᱟᱭ, ᱩᱱᱤ ᱫᱟᱭᱟ ᱦᱮᱡ ᱟᱫᱮᱭᱟ᱾ ᱟᱫᱚᱭ ᱠᱩᱞᱤᱭᱮ ᱠᱟᱱᱟ, "ᱛᱟᱦᱞᱮ ᱟᱢ ᱦᱩᱫᱤᱥ ᱛᱮ ᱞᱟᱹᱭ ᱢᱮ, ᱚᱠᱚᱭ ᱠᱟᱱᱟᱭ ᱩᱱᱤ ᱥᱩᱨ ᱨᱤᱱᱤᱡ ᱫᱚ?" ᱟᱫᱚᱭ ᱞᱟᱹᱭᱮᱜᱼᱟ, "ᱡᱟᱦᱟᱸᱭ ᱜᱚᱲᱚᱣᱟᱫᱮᱭᱟ, ᱡᱟᱦᱟᱸᱭ ᱫᱟᱭᱟᱣᱟᱫᱮᱭᱟ᱾" ᱦᱩᱭ ᱫᱟᱲᱮᱭᱟᱜᱼᱟ ᱵᱷᱮᱜᱟᱨ ᱡᱟᱹᱛᱤ ᱠᱟᱱᱟᱭ, ᱦᱩᱭ ᱫᱟᱲᱮᱭᱟᱜᱼᱟ ᱵᱷᱮᱜᱟᱨ ᱡᱟᱭᱜᱟ ᱨᱤᱱᱤᱡ ᱠᱟᱱᱟᱭ, ᱮᱱᱦᱚᱸ ᱩᱱᱤ ᱪᱮᱛᱟᱱ ᱨᱮ ᱩᱱᱤ ᱞᱟᱹᱜᱤᱫ ᱪᱮᱫ ᱦᱮᱡ ᱮᱱ ᱛᱟᱭᱟ? ᱫᱟᱭᱟ ᱦᱮᱡ ᱮᱱ ᱛᱟᱭᱟ᱾ ᱟᱫᱚ ᱭᱤᱥᱩ ᱢᱟᱹᱥᱤ ᱡᱟᱦᱟᱸᱭ ᱞᱟᱹᱭᱮᱫ ᱠᱟᱱᱟ, "ᱛᱮᱛᱟᱝ ᱤᱫᱤᱧ ᱠᱟᱱᱟ", ᱛᱮᱦᱮᱧ ᱚᱱᱟ ᱛᱮᱛᱟᱝ ᱱᱚᱣᱟ ᱠᱟᱹᱢᱤ ᱠᱟᱛᱮᱱ ᱟᱵᱚ ᱵᱚᱱ ᱯᱩᱨᱟᱹᱣ ᱫᱟᱲᱮᱭᱟᱜᱼᱟ᱾ ᱟᱵᱚᱨᱤᱱ ᱦᱚᱲ ᱠᱚ ᱪᱮᱛᱟᱱ ᱨᱮ ᱫᱟᱭᱟ ᱩᱫᱩᱜ ᱠᱟᱛᱮᱱ, ᱯᱨᱚᱵᱷᱩᱣᱟᱜ ᱠᱟᱛᱷᱟ ᱞᱟᱹᱭ ᱠᱟᱛᱮᱱ, ᱵᱟᱧᱪᱟᱣ ᱠᱟᱛᱮᱱ ᱟᱵᱚ ᱠᱟᱹᱢᱤ ᱵᱚᱱ ᱯᱩᱨᱟᱹᱣ ᱫᱟᱲᱮᱭᱟᱜᱼᱟ᱾ ᱯᱨᱚᱵᱷᱩ ᱟᱵᱚ ᱥᱟᱱᱟᱢ ᱠᱚ ᱱᱚᱣᱟ ᱠᱟᱛᱷᱟ ᱨᱮ ᱵᱷᱚᱨ ᱟᱵᱚᱱ ᱢᱟ᱾ ᱟᱨ ᱟᱹᱰᱤ ᱩᱥᱟᱹᱨᱟ ᱟᱨ ᱵᱟᱨᱭᱟ ᱯᱚᱭᱮᱱᱴ ᱥᱟᱨᱮᱡ ᱟᱠᱟᱱᱟ, ᱟᱨ ᱚᱱᱟ ᱪᱷᱟᱴᱴᱟ ᱯᱚᱭᱮᱱᱴ ᱟᱨ ᱭᱳᱦᱟᱱᱱᱟ 19 ᱨᱮᱱᱟᱜ 30 ᱯᱟᱲᱦᱟᱣ ᱢᱮ᱾ ᱟᱫᱚ ᱡᱤᱥᱩ ᱥᱤᱨᱠᱟᱹᱭ ᱧᱟᱢ ᱠᱮᱫ ᱠᱷᱟᱱᱮ ᱢᱮᱱ ᱠᱮᱫᱟ, "ᱯᱩᱨᱟᱹᱣ ᱟᱠᱟᱱᱟ", ᱟᱨ ᱵᱚᱦᱚᱜ ᱮ ᱠᱩᱴᱵᱩᱨ ᱠᱮᱫ ᱛᱮ ᱡᱤᱣᱤ ᱡᱤᱢᱟᱹ ᱠᱮᱫ ᱛᱟᱭᱟ᱾ ᱦᱮᱸ, ᱡᱤᱥᱩ ᱚᱱᱟ ᱠᱚ ᱥᱤᱨᱠᱟᱹᱭ ᱧᱟᱢ ᱠᱮᱫᱟ ᱟᱨᱮ ᱞᱟᱹᱭ ᱠᱮᱫᱟ, "ᱪᱤᱠᱟᱣ ᱠᱟᱱᱟ? ᱯᱩᱨᱟᱹᱣ ᱠᱟᱱᱟ᱾" ᱟᱨ ᱩᱱᱤ ᱟᱡᱟᱜ ᱡᱤᱣᱤ ᱪᱤᱠᱟ ᱠᱮᱫ ᱛᱟᱭᱟᱭ? ᱡᱤᱢᱟᱹ ᱠᱮᱫ ᱛᱟᱭᱟᱭ᱾ ᱛᱟᱦᱞᱮ ᱱᱚᱣᱟ ᱟᱨᱦᱚᱸ ᱠᱩᱠᱞᱤ ᱡᱟᱱᱟᱢᱚᱜᱼᱟ, ᱪᱮᱫ ᱯᱩᱨᱟᱹᱣ ᱮᱱᱟ? ᱦᱚᱲ ᱠᱚ ᱦᱩᱫᱤᱥ ᱠᱮᱫᱟ, ᱩᱱ ᱡᱚᱠᱷᱚᱡ ᱞᱟᱹᱭᱮᱫᱼᱟ, "ᱛᱮᱛᱟᱝ ᱤᱫᱤᱧ ᱠᱟᱱᱟ", ᱥᱤᱨᱠᱟᱹ ᱠᱚ ᱮᱢᱟᱣᱟᱫᱮᱭᱟ᱾ ᱞᱟᱹᱭᱮᱫᱼᱟ, "ᱯᱩᱨᱟᱹᱣ ᱠᱟᱱᱟ", ᱵᱚᱦᱚᱜ ᱮ ᱛᱤᱨᱩᱵ ᱠᱮᱫᱟ᱾ ᱟᱫᱚ ᱦᱚᱲ ᱠᱚ ᱦᱩᱫᱤᱥ ᱠᱮᱫᱟ, ᱛᱮᱛᱟᱝ ᱢᱮᱴᱟᱣᱮᱱ ᱛᱟᱭᱟ, ᱥᱮ ᱪᱮᱫ? ᱟᱫᱚ ᱤᱱᱟᱹᱜ ᱜᱮ ᱧᱩᱭᱟᱭ᱾ ᱩᱱ ᱡᱚᱠᱷᱚᱡ ᱦᱚᱲ ᱚᱱᱟ ᱠᱚ ᱦᱩᱫᱤᱥ ᱠᱮᱫᱟ᱾ ᱢᱮᱱᱠᱷᱟᱱ ᱟᱥᱚᱞ ᱢᱟᱱᱮ ᱚᱱᱟ ᱫᱚ ᱵᱟᱝ ᱠᱟᱱᱟ᱾ ᱟᱥᱚᱞ ᱢᱟᱱᱮ ᱫᱚ ᱱᱚᱣᱟ ᱠᱟᱱᱟ, ᱡᱟᱦᱟᱸᱭ ᱞᱟᱹᱭ ᱠᱮᱫᱟ ᱯᱩᱨᱟᱹᱣ ᱟᱠᱟᱱᱟ, ᱟᱫᱚ ᱵᱚᱱ ᱢᱮᱱᱟ ᱪᱮᱫ ᱯᱩᱨᱟᱹᱣ ᱮᱱᱟ? ᱤᱥᱥᱚᱨ ᱥᱮᱫ ᱠᱷᱚᱱᱟᱜ ᱡᱟᱦᱟᱸ ᱟᱡᱟᱜ ᱦᱤᱡᱩᱜ ᱨᱮᱱᱟᱜ ᱩᱫᱽᱫᱮᱥᱥᱚ ᱛᱟᱦᱮᱸ ᱠᱟᱱᱟ, ᱚᱱᱟ ᱯᱩᱨᱟᱹᱣ ᱮᱱᱟ᱾ ᱭᱟᱱᱤ ᱡᱟᱦᱟᱸ ᱛᱤᱱᱨᱮ ᱭᱤᱥᱩ ᱢᱟᱹᱥᱤ ᱱᱚᱣᱟ ᱫᱩᱠ ᱵᱷᱳᱜᱽ ᱥᱚᱯᱛᱟ ᱨᱮ ᱜᱮᱛᱥᱤᱢᱟᱹᱱᱤ ᱵᱤᱨ ᱵᱟᱜᱟᱱ ᱨᱮ ᱠᱚᱭ ᱡᱚᱝ ᱠᱟᱱ ᱛᱟᱦᱮᱸ ᱠᱟᱱᱟᱭ ᱛᱚ, ᱟᱫᱚᱭ ᱞᱟᱹᱭᱮᱫ ᱛᱟᱦᱮᱸ ᱠᱟᱱᱟ, "ᱮ ᱯᱨᱚᱵᱷᱩ, ᱮ ᱵᱟᱵᱟ, ᱡᱩᱫᱤ ᱦᱩᱭ ᱫᱟᱲᱮᱭᱟᱜᱼᱟ, ᱛᱟᱦᱞᱮ ᱱᱚᱣᱟ ᱠᱟᱴᱳᱨᱟ ᱵᱟᱹᱴᱤ ᱫᱚ ᱥᱟᱦᱟᱭ ᱢᱮ, ᱮᱱᱦᱚᱸ ᱤᱧᱟᱹᱜ ᱥᱟᱱᱟ ᱫᱚ ᱵᱟᱝ, ᱟᱢᱟᱜ ᱥᱟᱱᱟ ᱯᱩᱨᱟᱹᱜ ᱢᱟ᱾" ᱚᱱᱟ ᱨᱮᱱᱟᱜ ᱢᱟᱱᱮ ᱠᱟᱱᱟ, ᱮ ᱵᱟᱵᱟ, ᱦᱩᱭ ᱫᱟᱲᱮᱭᱟᱜ ᱠᱷᱟᱱ ᱠᱩᱨᱩᱥ ᱨᱮᱱᱟᱜ ᱜᱩᱡᱩᱜ ᱫᱚ ᱥᱟᱦᱟᱭ ᱢᱮ, ᱮᱱᱦᱚᱸ ᱤᱧᱟᱹᱜ ᱥᱟᱱᱟ ᱫᱚ ᱵᱟᱝ, ᱡᱩᱫᱤ ᱜᱩᱡᱩᱜ ᱜᱮ ᱦᱩᱭᱩᱜᱼᱟ, ᱛᱟᱦᱞᱮᱧ ᱜᱩᱡᱩᱜᱼᱟ᱾ ᱭᱟᱱᱤ ᱢᱟᱱᱣᱟ ᱠᱚ ᱵᱟᱧᱪᱟᱣ ᱠᱚ ᱞᱟᱹᱜᱤᱫ ᱢᱟᱭᱟᱢ ᱨᱮᱱᱟᱜ ᱫᱚᱨᱠᱟᱨ ᱢᱮᱱᱟᱜᱼᱟ, ᱢᱟᱱᱣᱟ ᱠᱚ ᱵᱟᱧᱪᱟᱣ ᱠᱚ ᱞᱟᱹᱜᱤᱫ ᱫᱟᱲᱮ ᱨᱮᱱᱟᱜ ᱫᱚᱨᱠᱟᱨ ᱢᱮᱱᱟᱜᱼᱟ᱾ ᱟᱫᱚ ᱭᱤᱥᱩ ᱢᱟᱹᱥᱤ ᱢᱮᱱ ᱠᱮᱫᱟᱭ, ᱯᱩᱨᱟᱹᱣ ᱮᱱᱟ, ᱢᱟᱱᱮ ᱤᱥᱚᱨ ᱥᱮᱫ ᱠᱷᱚᱱᱟᱜ ᱢᱟᱱᱣᱟ ᱵᱟᱧᱪᱟᱣ ᱠᱟᱹᱢᱤ, ᱫᱟᱲᱮ ᱮᱢᱚᱜ ᱠᱟᱹᱢᱤ, ᱢᱟᱭᱟᱢ ᱡᱚᱨᱚ ᱠᱟᱹᱢᱤ ᱫᱚ ᱪᱤᱠᱟᱭᱮᱱᱟ? ᱯᱩᱨᱟᱹᱣ ᱮᱱᱟ᱾ ᱟᱫᱚ ᱚᱱᱟᱛᱮ ᱟᱢ ᱟᱨ ᱤᱧ ᱛᱮᱦᱮᱧ ᱟᱨ ᱫᱚᱦᱲᱟ ᱟᱞᱟᱝ ᱫᱚ ᱢᱟᱭᱟᱢ ᱡᱚᱨᱚᱭ ᱨᱮᱱᱟᱜ ᱫᱚᱨᱠᱟᱨ ᱫᱚ ᱵᱟᱹᱱᱩᱜ ᱛᱟᱞᱟᱝᱟ᱾ ᱫᱟᱲᱮ ᱮᱢᱚᱜ ᱨᱮᱱᱟᱜ ᱫᱚᱨᱠᱟᱨ ᱫᱚ ᱵᱟᱹᱱᱩᱜ ᱛᱟᱞᱟᱝᱟ᱾ ᱫᱟᱲᱮ ᱮᱢᱚᱜ ᱨᱮᱱᱟᱜ ᱠᱟᱹᱢᱤ, ᱢᱟᱭᱟᱢ ᱮᱢᱚᱜ ᱨᱮᱱᱟᱜ ᱠᱟᱹᱢᱤ, ᱚᱱᱟ ᱫᱚ ᱭᱤᱥᱩ ᱢᱟᱹᱥᱤ ᱢᱟᱱᱣᱟ ᱢᱩᱴᱷᱟᱹᱱ ᱠᱟᱛᱮᱱ ᱟᱡ ᱮ ᱫᱟᱲᱮᱭᱮᱱ ᱛᱮ ᱚᱱᱟ ᱠᱟᱹᱢᱤ ᱫᱚᱭ ᱯᱩᱨᱟᱹᱣ ᱠᱮᱫᱟ᱾ ᱵᱩᱡᱷᱟᱹᱣ ᱠᱮᱫᱟ ᱯᱮ? ᱭᱟᱱᱤ ᱢᱟᱹᱱᱢᱤ ᱵᱟᱧᱪᱟᱣ ᱠᱟᱹᱢᱤ ᱫᱚ ᱪᱤᱠᱟᱭᱮᱱᱟ? ᱯᱩᱨᱟᱹᱣ ᱮᱱᱟ᱾ ᱵᱟᱭᱵᱮᱞ ᱨᱮ ᱟᱭᱢᱟ ᱯᱚᱫ ᱢᱮᱱᱟᱜᱼᱟ, ᱟᱨ ᱱᱤᱛᱚᱜ ᱫᱚ ᱵᱟᱵᱚᱱ ᱯᱟᱲᱦᱟᱣ ᱨᱮᱦᱚᱸ, ᱮᱱᱦᱚᱸ ᱭᱳᱦᱟᱱᱱᱟ 17 ᱨᱮᱱᱟᱜ 4 ᱟᱨ 5 ᱯᱟᱲᱦᱟᱣ ᱢᱮ, ᱱᱤᱨᱜᱚᱢᱚᱱ 3 ᱨᱮᱱᱟᱜ 7 ᱟᱨ 8 ᱨᱮ ᱢᱮᱱᱟᱜᱼᱟ, ᱚᱱᱟ ᱢᱟᱨᱮ ᱱᱤᱭᱚᱢ ᱠᱷᱚᱱᱟᱜ᱾ ᱟᱫᱚ ᱵᱟᱵᱚᱱ ᱯᱟᱲᱦᱟᱣᱟ ᱱᱤᱛᱚᱜ ᱫᱚ ᱩᱱᱟᱹᱜ ᱫᱚ, ᱮᱱᱦᱚᱸ ᱭᱳᱦᱟᱱᱱᱟ 17 ᱨᱮᱱᱟᱜ 4 ᱟᱨ 5 ᱧᱮᱞ ᱢᱮ᱾ ᱤᱥᱚᱨᱟᱜ ᱡᱟᱦᱟᱸ ᱢᱤᱥᱚᱱ ᱠᱟᱱᱟ, ᱤᱥᱚᱨᱟᱜ ᱡᱟᱦᱟᱸ ᱤᱪᱪᱷᱟᱹ ᱠᱟᱱᱟ, ᱪᱮᱫ ᱞᱮᱠᱟ ᱯᱩᱨᱟᱹᱜ ᱠᱟᱱ ᱛᱟᱭᱟ ᱩᱱᱤᱭᱟᱜ ᱠᱟᱹᱢᱤ᱾ ᱤᱧ ᱫᱚ ᱫᱷᱟᱹᱨᱛᱤ ᱨᱤᱧ ᱴᱷᱚᱱᱚᱠ ᱦᱚᱪᱚ ᱟᱠᱟᱫ ᱢᱮᱭᱟ᱾ ᱦᱮᱸ᱾ ᱠᱟᱹᱢᱤ ᱞᱟᱹᱜᱤᱫ ᱚᱠᱟᱴᱟᱜ ᱮᱢ ᱮᱢ ᱟᱠᱟᱣᱟᱫᱤᱧ ᱠᱟᱹᱢᱤᱧ ᱦᱮᱸ᱾ ᱥᱟᱹᱛ ᱟᱠᱟᱫ ᱛᱮ᱾ ᱦᱮᱸ᱾ 4, 5 ᱦᱩᱭᱱᱟ᱾ ᱟᱨ ᱱᱤᱛᱚᱜ ᱫᱚ ᱮ ᱵᱟᱵᱟ, ᱟᱢ ᱥᱟᱶᱛᱮ ᱵᱟᱲᱮ ᱴᱷᱚᱱᱚᱠ ᱦᱚᱪᱚᱧ ᱢᱮ, ᱚᱱᱟ ᱴᱷᱚᱱᱚᱠ ᱛᱮᱜᱮ ᱚᱠᱟᱴᱟᱜ ᱫᱷᱟᱹᱨᱛᱤ ᱟᱹᱣᱨᱤ ᱨᱮ ᱟᱢ ᱥᱟᱶᱛᱮ ᱛᱟᱦᱮᱸ ᱠᱟᱱ ᱛᱤᱧ᱾ ᱵᱩᱡᱷᱟᱹᱣ ᱠᱮᱫᱟ ᱯᱮ? ᱟᱨ ᱢᱤᱫ ᱫᱷᱟᱣ ᱯᱟᱲᱦᱟᱣ ᱢᱮ, ᱪᱮᱦᱨᱟ ᱧᱚᱜ᱾ ᱤᱧ ᱫᱚ ᱫᱷᱟᱹᱨᱛᱤ ᱨᱤᱧ ᱴᱷᱚᱱᱚᱠ ᱦᱚᱪᱚ ᱟᱠᱟᱫ ᱢᱮᱭᱟ᱾ ᱦᱮᱸ, ᱤᱧ ᱫᱚ ᱫᱷᱟᱹᱨᱛᱤ ᱨᱤᱧ ᱴᱷᱚᱱᱚᱠ ᱦᱚᱪᱚ ᱟᱠᱟᱫ ᱢᱮᱭᱟ᱾ ᱠᱟᱹᱢᱤ ᱞᱟᱹᱜᱤᱫ ᱚᱠᱟᱴᱟᱜ ᱮᱢ ᱮᱢ ᱟᱠᱟᱣᱟᱫᱤᱧ᱾ ᱦᱮᱸ, ᱚᱠᱟᱴᱟᱜ ᱠᱟᱹᱢᱤ ᱟᱢᱮᱢ ᱮᱢ ᱟᱠᱟᱣᱟᱫᱤᱧ᱾ ᱚᱠᱚᱭ ᱢᱮᱛᱟᱭ ᱠᱟᱱᱟ? ᱟᱡᱤᱡ ᱵᱟᱵᱟ, ᱤᱥᱚᱨ ᱵᱟᱵᱟ᱾ ᱟᱢ ᱡᱟᱦᱟᱸ ᱠᱟᱹᱢᱤ ᱞᱟᱹᱜᱤᱫ ᱮᱢ ᱵᱷᱮᱡᱟᱣ ᱠᱟᱣᱫᱤᱧᱟ, ᱡᱟᱦᱟᱸ ᱠᱟᱹᱢᱤᱢ ᱡᱤᱢᱟᱹᱣ ᱠᱟᱣᱫᱤᱧᱟ, ᱚᱱᱟ ᱠᱟᱹᱢᱤ ᱠᱟᱛᱮ ᱚᱱᱟ ᱟᱢᱟᱜ ᱤᱧ ᱴᱷᱚᱱᱚᱠ ᱠᱮᱫᱟ, ᱢᱚᱦᱤᱢᱟ ᱠᱮᱫ ᱤᱧ, ᱢᱟᱨᱟᱝ ᱠᱮᱫ ᱢᱤᱭᱟᱹᱧ᱾ ᱟᱨ ᱱᱤᱛᱚᱜ ᱫᱚ ᱮ ᱵᱟᱵᱟ, ᱟᱨ ᱱᱤᱛᱚᱜ ᱫᱚ ᱮ ᱵᱟᱵᱟ, ᱟᱢ ᱥᱟᱶᱛᱮ ᱵᱟᱲᱮ ᱴᱷᱚᱱᱚᱠ ᱦᱚᱪᱚᱧ ᱢᱮ᱾ ᱟᱢ ᱥᱟᱶᱛᱮ ᱵᱟᱲᱮ ᱴᱷᱚᱱᱚᱠ ᱦᱚᱪᱚᱧ ᱢᱮ᱾ ᱚᱱᱟ ᱴᱷᱚᱱᱚᱠ ᱛᱮᱜᱮ, ᱚᱱᱟ ᱴᱷᱚᱱᱚᱠ ᱛᱮᱜᱮ, ᱚᱠᱟᱴᱟᱜ ᱫᱷᱟᱹᱨᱛᱤ ᱟᱹᱣᱨᱤ ᱨᱮ ᱟᱢ ᱥᱟᱶᱛᱮ ᱛᱟᱦᱮᱸ ᱠᱟᱱ ᱛᱤᱧ᱾ ᱦᱮᱸ, ᱡᱟᱦᱟᱸ ᱫᱷᱟᱹᱨᱛᱤ ᱟᱹᱣᱨᱤ ᱵᱮᱱᱟᱜ ᱨᱮ, ᱟᱹᱣᱨᱤ ᱥᱤᱨᱡᱚᱱᱚᱜ ᱨᱮ ᱟᱢ ᱟᱨ ᱤᱧ ᱛᱟᱞᱟᱨᱮ ᱛᱟᱦᱮᱸ ᱠᱟᱱ, ᱚᱱᱟ ᱢᱚᱦᱤᱢᱟ᱾ ᱭᱟᱱᱤ ᱭᱤᱥᱩ ᱢᱟᱹᱥᱤ ᱫᱚ ᱛᱮᱦᱮᱧ ᱠᱷᱚᱱᱟᱜ 2000 ᱵᱚᱪᱷᱚᱨ ᱞᱟᱦᱟᱨᱮ, ᱭᱟᱱᱤ ᱡᱟᱦᱟᱸ ᱦᱤᱞᱳᱜ ᱡᱟᱱᱟᱢ ᱵᱚᱱ ᱢᱮᱱᱮᱫ ᱠᱟᱱ ᱛᱟᱭᱟ, ᱤᱱᱟᱹ ᱦᱤᱞᱳᱜ ᱩᱱᱤᱭᱟᱜ ᱮᱦᱚᱵ ᱫᱚ ᱵᱟᱝ ᱠᱟᱱ ᱛᱟᱭᱟ᱾ ᱩᱱᱤ ᱫᱚ ᱞᱟᱦᱟ ᱠᱷᱚᱱ ᱜᱮ ᱢᱮᱱᱟᱭᱟ, ᱫᱷᱟᱹᱨᱛᱤ ᱟᱹᱣᱨᱤ ᱨᱮᱦᱮᱫᱚᱜ ᱠᱷᱚᱱ ᱜᱮ ᱢᱮᱱᱟᱭᱟ᱾ ᱵᱟᱵᱟ ᱟᱨ ᱦᱚᱯᱚᱱ ᱛᱟᱞᱟᱨᱮ ᱫᱷᱟᱹᱨᱛᱤ ᱨᱮᱦᱮᱫᱚᱜ ᱢᱟᱲᱟᱝ ᱠᱷᱚᱱ ᱜᱮ ᱢᱤᱫ ᱴᱷᱮᱱ ᱢᱮᱱᱟᱜ ᱠᱤᱱᱟ᱾ ᱚᱱᱟ ᱯᱚᱫ ᱚᱱᱟ ᱠᱟᱱ ᱜᱮᱭᱟ ᱛᱚ᱾ ᱟᱢ ᱱᱚᱰᱮᱢ ᱵᱷᱮᱡᱟ ᱠᱤᱫᱤᱧᱟ ᱟᱢᱟᱜ ᱠᱟᱹᱢᱤ ᱯᱩᱨᱟᱹᱣ ᱞᱟᱹᱜᱤᱫ, ᱚᱱᱟ ᱠᱟᱹᱢᱤᱧ ᱯᱩᱨᱟᱹᱣ ᱠᱮᱫᱟ, ᱟᱨᱦᱚᱸ ᱚᱸᱰᱮᱧ ᱨᱩᱣᱟᱹᱲ ᱠᱟᱱᱟ᱾ ᱪᱮᱫ ᱞᱮᱠᱟ ᱢᱟᱲᱟᱝ ᱟᱞᱟᱝ ᱢᱤᱫ ᱴᱷᱮᱡ ᱞᱟᱝ ᱛᱟᱦᱮᱸ ᱠᱟᱱᱟ ᱥᱮ ᱢᱤᱫ ᱞᱟᱝ ᱛᱟᱦᱮᱸ ᱠᱟᱱᱟ, ᱟᱨᱦᱚᱸ ᱞᱟᱝ ᱢᱤᱫᱚᱜᱼᱟ᱾ ᱭᱟᱱᱤ ᱤᱥᱚᱨᱟᱜ ᱢᱤᱫᱴᱤᱡ ᱢᱤᱥᱚᱱ ᱥᱮ ᱭᱳᱡᱽᱱᱟ ᱯᱚᱨᱤᱠᱚᱞᱯᱚᱱᱟ ᱛᱟᱦᱮᱸ ᱠᱟᱱᱟ ᱱᱚᱣᱟ ᱫᱷᱟᱹᱨᱛᱤ ᱨᱮ ᱪᱤᱠᱟᱭ ᱨᱮᱱᱟᱜ᱾ ᱟᱨ ᱤᱥᱚᱨ ᱵᱟᱵᱟ ᱢᱟᱱᱣᱟ ᱢᱩᱴᱷᱟᱹᱱ ᱠᱟᱛᱮ ᱦᱮᱡ ᱮᱱᱟᱭ, ᱚᱱᱟ ᱠᱟᱹᱢᱤ ᱯᱩᱨᱟᱹᱣ ᱠᱮᱫᱟᱭ, ᱟᱨᱦᱚᱸ ᱚᱸᱰᱮ ᱨᱩᱣᱟᱹᱲ ᱪᱟᱞᱟᱜ ᱠᱟᱱᱟ᱾ ᱤᱵᱨᱟᱱᱤ ᱨᱮ ᱚᱞ ᱟᱠᱟᱱᱟ, ᱵᱟᱵᱚᱱ ᱯᱟᱲᱦᱟᱣ ᱨᱮᱦᱚᱸ, ᱤᱵᱨᱟᱱᱤ 9 ᱨᱮᱱᱟᱜ 22, 10 ᱨᱮᱱᱟᱜ 10 ᱠᱷᱚᱱᱟᱜ 12 ᱟᱨ 14, ᱡᱮ ᱭᱤᱥᱩ ᱢᱟᱹᱥᱤ ᱟᱡᱟᱜ ᱢᱟᱭᱟᱢ ᱮᱢ ᱠᱟᱛᱮᱱ ᱚᱱᱟ ᱡᱟᱦᱟᱸ ᱠᱟᱨᱡᱟ ᱛᱟᱦᱮᱸ ᱠᱟᱱᱟ, ᱡᱟᱭᱡᱩᱜᱽ ᱞᱟᱹᱜᱤᱫ ᱮ ᱪᱮᱠᱟ ᱠᱮᱫᱟ? ᱯᱩᱨᱟᱹᱣ ᱠᱮᱫᱟ᱾ ᱱᱟᱥᱮᱱᱟᱜ ᱯᱟᱲᱦᱟᱣ ᱠᱟᱜ ᱢᱮᱜᱮ ᱢᱟ, ᱟᱫᱚ ᱮᱴᱟᱜ ᱥᱮᱫ ᱵᱟᱵᱚᱱ ᱯᱟᱲᱦᱟᱣ ᱨᱮᱦᱚᱸ᱾ ᱪᱚᱞᱚ, ᱤᱵᱨᱟᱱᱤ 10 ᱨᱮᱱᱟᱜ 10 ᱠᱷᱚᱱᱟᱜ 12 ᱟᱨ ᱥᱤᱫᱷᱟᱹ 14᱾ ᱢᱟᱲᱟᱝ 9 ᱦᱚᱸ ᱯᱟᱲᱦᱟᱣ ᱢᱮ, 9 ᱨᱮᱱᱟᱜ 22 ᱦᱚᱸ ᱯᱟᱲᱦᱟᱣ ᱢᱮ᱾ ᱧᱮᱞ ᱢᱮ, ᱦᱮᱸ᱾ ᱦᱮᱡ ᱟᱠᱟᱱᱟᱹᱧ᱾ 9 ᱨᱮᱱᱟᱜ 22᱾ ᱟᱨ ᱟᱹᱱ ᱞᱮᱠᱟᱛᱮ, ᱦᱮᱸ, ᱟᱨ ᱟᱹᱱ ᱞᱮᱠᱟᱛᱮ ᱡᱚᱛᱚᱣᱟᱜ ᱠᱚ ᱞᱮᱠᱟ ᱠᱚ ᱢᱟᱭᱟᱢ ᱛᱮ ᱥᱟᱯᱷᱟᱜ ᱠᱟᱱᱟ᱾ ᱦᱮᱸ᱾ ᱟᱨ ᱵᱮᱜᱚᱨ ᱢᱟᱭᱟᱢ ᱡᱚᱨᱚᱭ ᱛᱮ ᱤᱠᱟᱹᱭ ᱫᱚ ᱵᱟᱝ ᱦᱩᱭᱩᱜ ᱠᱟᱱᱟ᱾ ᱦᱮᱸ, ᱟᱹᱱ ᱞᱮᱠᱟᱛᱮ ᱡᱚᱛᱚᱣᱟᱜ ᱢᱟᱭᱟᱢ ᱛᱮ ᱥᱟᱯᱷᱟᱜᱼᱟ, ᱵᱮᱜᱚᱨ ᱢᱟᱭᱟᱢ ᱛᱮ ᱤᱠᱟᱹ ᱫᱚ ᱵᱟᱝ ᱦᱩᱭᱩᱜ ᱠᱟᱱᱟ᱾ 10 ᱨᱮᱱᱟᱜ 10 ᱠᱷᱚᱱᱟᱜ 12, ᱩᱥᱟᱹᱨᱟ ᱩᱥᱟᱹᱨᱟ᱾ ᱤᱱᱟᱹ ᱢᱚᱱᱮ ᱞᱮᱠᱟ ᱛᱮᱜᱮ ᱦᱮᱸ᱾ ᱟᱵᱚ ᱫᱚᱵᱚ ᱥᱚᱱᱚᱛ ᱚᱪᱚ ᱟᱠᱟᱱᱟ᱾ ᱦᱮᱸ᱾ ᱡᱤᱥᱩ ᱢᱟᱹᱥᱤᱭᱟᱜ ᱦᱚᱲᱢᱚ ᱢᱤᱫ ᱫᱷᱟᱣ ᱜᱮ ᱥᱟᱢᱟᱝ ᱮᱱᱛᱮ᱾ ᱦᱮᱸ᱾ ᱟᱨ ᱢᱤᱫ ᱠᱮ ᱢᱤᱫ ᱱᱟᱭᱠᱮ ᱢᱟᱠᱚ ᱛᱤᱸᱜᱩᱱ ᱠᱟᱱ, ᱦᱮᱸ᱾ ᱫᱤᱱᱟᱹᱢ ᱜᱮ ᱥᱮᱣᱟ ᱠᱟᱹᱢᱤ ᱠᱟᱹᱢᱤ ᱠᱟᱱ, ᱦᱮᱸ᱾ ᱟᱨ ᱮᱱᱠᱚ ᱫᱟᱲᱮ ᱜᱮ ᱵᱟᱨᱮ ᱵᱟᱨᱮ ᱥᱟᱵ ᱢᱟᱝ ᱠᱟᱱ᱾ ᱦᱮᱸ᱾ ᱚᱱᱮ ᱩᱱᱠᱩ ᱫᱚ ᱠᱟᱹᱭ ᱛᱤᱥ ᱦᱚᱸ ᱵᱟᱠᱚ ᱚᱪᱚᱜ ᱫᱟᱲᱮᱭᱟᱜ᱾ ᱦᱮᱸ, ᱠᱟᱹᱭ ᱛᱤᱥ ᱦᱚᱸ ᱵᱟᱠᱚ ᱚᱪᱚᱜ ᱫᱟᱲᱮᱭᱟᱜ ᱠᱟᱱᱟ, ᱵᱟᱨ ᱵᱟᱨ ᱠᱚ ᱫᱟᱲᱮᱭᱮᱜᱼᱟ᱾ ᱵᱩᱡᱷᱟᱹᱣ ᱠᱮᱜᱼᱟᱢ ᱥᱮ? ᱱᱟᱭᱠᱮ, ᱫᱷᱟᱹᱨᱛᱤ ᱨᱮ ᱱᱟᱭᱠᱮ ᱵᱟᱨ ᱵᱟᱨ ᱫᱟᱲᱮ ᱠᱚ ᱥᱟᱢᱟᱝ ᱮᱫᱟ, ᱠᱟᱹᱭ ᱫᱚ ᱛᱤᱥ ᱦᱚᱸ ᱵᱟᱠᱚ ᱚᱪᱚᱜ ᱫᱟᱲᱮᱭᱟᱜ ᱠᱟᱱᱟ᱾ ᱭᱤᱥᱩ ᱢᱟᱹᱥᱤ ᱢᱤᱫ ᱫᱷᱟᱣᱮ ᱥᱟᱢᱟᱝ ᱮᱱᱟ ᱟᱨ ᱡᱟᱭᱡᱩᱜᱽ ᱞᱟᱹᱜᱤᱫ ᱠᱟᱹᱭ ᱫᱚᱭ ᱚᱪᱚᱜ ᱠᱮᱜᱼᱟ᱾ 14 ᱯᱚᱫ ᱯᱟᱲᱦᱟᱣ ᱢᱮ᱾ ᱮᱱᱛᱮ ᱢᱤᱫᱴᱤᱡ ᱥᱟᱢᱟᱝ ᱟᱠᱟᱫ ᱛᱮᱜᱮ ᱦᱮᱸ᱾ ᱥᱚᱱᱚᱛ ᱚᱪᱚᱜ ᱠᱚᱫᱚ ᱡᱟᱭᱡᱩᱜᱽ ᱦᱟᱹᱵᱤᱡ ᱮ ᱥᱟᱹᱵᱤᱛ ᱩᱛᱟᱹᱨ ᱟᱠᱟᱫ ᱠᱚᱣᱟ᱾ ᱦᱮᱸ, ᱢᱤᱫᱴᱤᱡ ᱥᱟᱢᱟᱝ ᱛᱮᱜᱮ, ᱢᱤᱫᱴᱤᱡ ᱫᱟᱲᱮ ᱛᱮᱜᱮ ᱥᱚᱱᱚᱛ ᱚᱪᱚᱜ ᱠᱚᱫᱚ ᱡᱟᱭᱡᱩᱜᱽ ᱞᱟᱹᱜᱤᱫ ᱮ ᱪᱮᱠᱟ ᱟᱠᱟᱫ ᱠᱚᱣᱟ? ᱥᱟᱹᱵᱤᱛ ᱟᱠᱟᱫ ᱠᱚᱣᱟ᱾ ᱵᱩᱡᱷᱟᱹᱣ ᱠᱮᱫᱟ ᱯᱮ? ᱳᱠᱮ᱾ ᱛᱚ ᱭᱤᱥᱩ ᱢᱟᱹᱥᱤ ᱞᱟᱹᱭ ᱠᱮᱫᱟᱭ ᱯᱩᱨᱟᱹᱣ ᱮᱱᱟ, ᱭᱟᱱᱤ ᱡᱟᱦᱟᱸ ᱫᱟᱲᱮ ᱮᱢᱚᱜ ᱠᱟᱹᱢᱤ, ᱢᱟᱭᱟᱢ ᱡᱚᱨᱚ ᱠᱟᱹᱢᱤ, ᱢᱟᱹᱱᱢᱤ ᱵᱟᱧᱪᱟᱣ ᱠᱟᱹᱢᱤ, ᱤᱥᱥᱚᱨ ᱥᱮᱫ ᱠᱷᱚᱱᱟᱜ ᱡᱟᱦᱟᱸ ᱛᱟᱦᱮᱸ ᱠᱟᱱᱟ, ᱚᱱᱟ ᱫᱚ ᱯᱩᱨᱟᱹᱣ ᱮᱱᱟ᱾ ᱟᱫᱚ ᱯᱨᱚᱥᱱᱚ ᱱᱚᱣᱟ ᱠᱟᱱᱟ, ᱪᱮᱫ ᱛᱮᱦᱮᱧ ᱟᱢᱟᱜ ᱡᱤᱵᱚᱱ ᱨᱮ ᱯᱩᱨᱟᱹᱣ ᱟᱠᱟᱱᱟ ᱥᱮ ᱵᱟᱝ? ᱪᱮᱫ ᱛᱮᱦᱮᱧ ᱟᱢᱟᱜ ᱡᱤᱵᱚᱱ ᱨᱮ ᱚᱱᱟ ᱵᱟᱧᱪᱟᱣ ᱠᱟᱹᱢᱤ ᱯᱩᱨᱟᱹᱣ ᱟᱠᱟᱱᱟ? ᱪᱮᱫ ᱛᱮᱦᱮᱧ ᱟᱢᱟᱜ ᱡᱤᱵᱚᱱ ᱨᱮ ᱭᱤᱥᱩ ᱢᱟᱹᱥᱤᱭᱟᱜ ᱢᱟᱭᱟᱢ ᱟᱢᱟᱜ ᱯᱟᱯ ᱮ ᱤᱠᱟᱹᱣ ᱟᱠᱟᱫ ᱛᱟᱢᱟ? ᱪᱮᱫ ᱛᱮᱦᱮᱧ ᱟᱢ ᱭᱤᱥᱩ ᱢᱟᱹᱥᱤᱭᱟᱜ ᱢᱟᱭᱟᱢ ᱛᱮ ᱤᱠᱟᱹᱢ ᱧᱟᱢ ᱟᱠᱟᱫᱼᱟ? ᱱᱚᱣᱟ ᱫᱚ ᱟᱢᱟᱜ ᱡᱤᱵᱚᱱ ᱨᱮ ᱟᱢᱮᱢ ᱵᱟᱰᱟᱭᱟ, ᱤᱧᱟᱹᱜ ᱡᱤᱵᱚᱱ ᱨᱮ ᱤᱧᱤᱧ ᱵᱟᱰᱟᱭᱟ᱾ ᱤᱧ ᱟᱞᱮ ᱚᱲᱟᱜ ᱨᱮ 10 ᱠᱞᱟᱥ ᱯᱟᱲᱦᱟᱜ ᱨᱮ ᱱᱚᱣᱟᱧ ᱵᱟᱰᱟᱭ ᱠᱮᱫᱟ ᱡᱮ ᱤᱧ ᱫᱚᱧ ᱠᱟᱹᱭ ᱦᱚᱲ ᱠᱟᱱᱟ᱾ ᱤᱧ ᱫᱚ ᱡᱟᱦᱟᱱᱟᱜ ᱨᱩᱣᱟᱹᱜ ᱛᱮ ᱫᱚ ᱯᱨᱚᱵᱷᱩ ᱨᱮᱫᱚ ᱵᱟᱹᱧ ᱦᱮᱡ ᱟᱠᱟᱱᱟ᱾ ᱢᱚᱛᱞᱚᱵ, ᱤᱧ ᱫᱚ ᱡᱟᱦᱟᱱᱟᱜ ᱨᱩᱣᱟᱹᱜ ᱧᱟᱢ ᱠᱤᱫᱤᱧᱟ, ᱤᱧ ᱞᱟᱹᱜᱤᱫ ᱠᱚ ᱠᱚᱭ ᱠᱮᱫᱟ, ᱥᱮ ᱡᱟᱦᱟᱱᱟᱜ ᱵᱤᱯᱚᱫ ᱨᱤᱧ ᱯᱟᱲᱟᱣ ᱮᱱᱟ, ᱤᱧ ᱞᱟᱹᱜᱤᱫ ᱠᱚ ᱠᱚᱭ ᱠᱮᱫᱟ, ᱚᱱᱠᱟᱱ ᱠᱟᱛᱷᱟ ᱫᱚ ᱵᱟᱝ ᱠᱟᱱᱟ᱾ ᱚᱲᱟᱜ ᱨᱮ ᱵᱚᱸᱜᱟ ᱥᱮᱵᱟ ᱦᱚᱲ ᱞᱮ ᱛᱟᱦᱮᱸ ᱠᱟᱱᱟ᱾ ᱤᱥᱚᱨ ᱯᱨᱚᱛᱤ ᱫᱚᱨᱚᱫ ᱛᱟᱦᱮᱸ ᱠᱟᱱ ᱛᱤᱧᱟ, ᱤᱥᱚᱨᱤᱧ ᱯᱟᱸᱡᱟᱭᱮᱭᱟ᱾ ᱟᱨ ᱚᱱᱠᱟᱱ ᱤᱥᱚᱨ ᱫᱚᱨᱠᱟᱨ ᱡᱟᱦᱟᱸᱭ ᱢᱟᱹᱱᱢᱤᱭᱟᱜ ᱢᱚᱱᱮ ᱵᱚᱫᱚᱞ ᱫᱟᱲᱮᱭᱟᱜᱼᱟ, ᱢᱟᱹᱱᱢᱤᱭᱟᱜ ᱡᱤᱵᱚᱱᱮ ᱵᱚᱫᱚᱞ ᱫᱟᱲᱮᱭᱟᱜᱼᱟ᱾ ᱟᱨ ᱡᱚᱦᱚᱱᱟᱜ ᱯᱩᱛᱷᱤ ᱥᱩᱥᱚᱢᱟᱪᱟᱨ ᱵᱟᱧᱪᱟᱣ ᱨᱮᱭᱟᱜ ᱦᱚᱨ ᱤᱧ ᱯᱟᱲᱦᱟᱣ ᱠᱮᱫᱟ᱾ ᱟᱨ ᱚᱸᱰᱮ ᱱᱚᱣᱟᱧ ᱵᱟᱰᱟᱭ ᱠᱮᱫᱟ ᱡᱮ ᱭᱤᱥᱩ ᱢᱟᱹᱥᱤ ᱜᱮ ᱵᱟᱵᱟᱧᱪᱟᱣᱤᱡ ᱠᱟᱱᱟ᱾ ᱚᱸᱰᱮ ᱱᱚᱣᱟᱧ ᱵᱟᱰᱟᱭ ᱠᱮᱫᱟ ᱡᱮ ᱭᱤᱥᱩ ᱢᱟᱹᱥᱤ ᱜᱮ ᱤᱥᱚᱨ ᱠᱟᱱᱟᱭ᱾ ᱟᱨ ᱚᱸᱰᱮ ᱱᱚᱣᱟᱧ ᱵᱟᱰᱟᱭ ᱠᱮᱫᱟ ᱡᱮ ᱢᱟᱱᱣᱟ ᱫᱚ ᱠᱟᱹᱭ ᱦᱚᱲ ᱠᱟᱱᱟ ᱵᱚᱱ, ᱟᱨ ᱠᱟᱹᱭ ᱨᱮᱱᱟᱜ ᱠᱩᱲᱟᱹᱭ ᱫᱚ ᱢᱚᱨᱚᱱ ᱠᱟᱱᱟ, ᱟᱨ ᱚᱱᱟ ᱫᱚ ᱠᱟᱹᱭ ᱠᱷᱚᱱᱟᱜ ᱵᱟᱧᱪᱟᱣ ᱞᱟᱹᱜᱤᱫ ᱛᱮ ᱢᱟᱭᱟᱢ ᱫᱚᱨᱠᱟᱨ, ᱟᱨ ᱚᱱᱟ ᱫᱚ ᱱᱤᱨᱫᱳᱥ ᱢᱟᱭᱟᱢ, ᱱᱤᱯᱷᱩᱴ ᱢᱟᱭᱟᱢ, ᱡᱟᱦᱟᱸ ᱥᱤᱢ, ᱢᱮᱨᱚᱢ, ᱵᱷᱤᱰᱤ, ᱥᱩᱠᱨᱤᱭᱟᱜ ᱢᱟᱭᱟᱢ ᱛᱮ ᱢᱟᱹᱱᱢᱤᱭᱟᱜ ᱠᱟᱹᱭ ᱵᱟᱝ ᱤᱠᱟᱹᱜᱼᱟ᱾ ᱟᱨ ᱚᱱᱟ ᱠᱚ ᱫᱤᱱ ᱨᱮ ᱯᱨᱚᱵᱷᱩᱧ ᱵᱟᱰᱟᱭ ᱠᱮᱫᱮᱭᱟ, ᱟᱨ ᱯᱨᱚᱵᱷᱩ ᱵᱟᱵᱟᱧᱪᱟᱣᱤᱡ ᱢᱮᱱ ᱠᱟᱛᱮᱧ ᱟᱸᱜᱚᱪ ᱠᱮᱫᱮᱭᱟ᱾ ᱟᱨ ᱤᱧᱤᱧ ᱵᱟᱰᱟᱭᱟ ᱤᱧᱟᱹᱜ ᱡᱤᱵᱚᱱ ᱨᱮ ᱤᱥᱚᱨᱟᱜ ᱵᱟᱧᱪᱟᱣ ᱠᱟᱹᱢᱤ ᱫᱚ ᱯᱩᱨᱟᱹᱣ ᱟᱠᱟᱱᱟ᱾ ᱟᱨ ᱚᱱᱟ ᱡᱩᱣᱟᱹᱱ ᱩᱢᱮᱨ ᱨᱮ 10 ᱠᱞᱟᱥ ᱯᱟᱲᱦᱟᱜ ᱠᱷᱚᱱ ᱯᱨᱚᱵᱷᱩᱣᱟᱜ ᱦᱚᱨ ᱛᱤᱧ ᱛᱟᱲᱟᱢ ᱠᱮᱫᱟ ᱛᱮᱦᱮᱧ ᱦᱟᱹᱵᱤᱡ᱾ ᱤᱧᱟᱹᱜ ᱡᱤᱵᱚᱱ ᱨᱮᱦᱚᱸ ᱟᱭᱢᱟ ᱨᱚᱠᱚᱢᱟᱜ ᱵᱤᱰᱟᱹᱣ, ᱢᱩᱥᱠᱤᱞ, ᱯᱚᱨᱤᱠᱠᱷᱟ ᱦᱮᱡ ᱮᱱᱟ, ᱢᱮᱱᱠᱷᱟᱱ ᱤᱥᱚᱨ ᱟᱡᱟᱜ ᱠᱟᱛᱷᱟ ᱛᱮ ᱛᱤᱸᱜᱩ, ᱢᱟᱱᱮ ᱟᱡᱟᱜ ᱠᱟᱛᱷᱟ ᱛᱮ ᱥᱟᱢᱵᱲᱟᱣ ᱟᱠᱟᱫᱤᱧᱟ᱾ ᱤᱥᱚᱨ ᱟᱡᱟᱜ ᱫᱟᱭᱟ ᱛᱮ ᱟᱹᱭᱩᱨ ᱟᱠᱟᱫᱤᱧᱟ᱾ ᱟᱭᱢᱟ ᱨᱚᱠᱚᱢᱟᱜ ᱟᱬᱜᱚ ᱨᱟᱠᱟᱵ, ᱵᱤᱰᱟᱹᱣ, ᱯᱚᱨᱤᱠᱠᱷᱟ ᱨᱮ ᱯᱨᱚᱵᱷᱩ ᱟᱡᱟᱜ ᱠᱟᱛᱷᱟ ᱛᱮ ᱟᱡ ᱨᱤᱱ ᱦᱚᱲ ᱠᱚ ᱦᱚᱛᱮ ᱛᱮ ᱵᱟᱧᱪᱟᱣ ᱟᱠᱟᱫᱤᱧᱟ᱾ ᱤᱧᱟᱹᱜ ᱫᱷᱚᱨᱚᱢ ᱥᱮ ᱤᱧᱟᱹᱜ ᱫᱟᱲᱮ ᱫᱚ ᱵᱟᱝ ᱠᱟᱱᱟ᱾ ᱟᱨ ᱚᱱᱟᱛᱮ ᱯᱨᱚᱵᱷᱩ ᱨᱤᱱ ᱩᱱᱠᱩᱧ ᱥᱟᱨᱦᱟᱣ ᱠᱚᱣᱟ, ᱡᱟᱦᱟᱸᱭ ᱤᱧ ᱠᱚ ᱜᱟᱛᱮ ᱟᱠᱟᱫᱤᱧ ᱛᱟᱦᱮᱸ ᱠᱟᱱᱟ, ᱡᱟᱦᱟᱸᱭ ᱟᱠᱚ ᱥᱟᱶ ᱠᱚ ᱫᱚᱦᱚ ᱟᱠᱟᱫᱤᱧ ᱛᱟᱦᱮᱸ ᱠᱟᱱᱟ, ᱡᱟᱦᱟᱸᱭ ᱫᱤᱱᱟᱹᱢ ᱦᱤᱞᱳᱜ ᱠᱚᱭ ᱡᱚᱝ ᱨᱮ, ᱵᱟᱭᱵᱮᱞ ᱯᱟᱲᱦᱟᱜ ᱨᱮ, ᱜᱤᱨᱡᱟᱹ ᱨᱮᱠᱚ ᱜᱚᱲᱚᱣᱟᱹᱧ ᱠᱟᱱ ᱛᱟᱦᱮᱸ ᱠᱟᱱᱟ᱾ ᱟᱫᱚ ᱚᱱᱟᱛᱮ ᱤᱥᱚᱨᱟᱜ ᱫᱟᱭᱟᱛᱮ ᱟᱞᱮ ᱚᱲᱟᱜ ᱠᱷᱚᱱᱟᱜ ᱡᱟᱦᱟᱸ ᱨᱮ ᱤᱧ ᱮᱦᱚᱵ ᱨᱤᱧ ᱜᱤᱨᱡᱟᱹᱜ ᱠᱟᱱ ᱛᱟᱦᱮᱸ ᱠᱟᱱᱟ, ᱟᱞᱮ ᱚᱲᱟᱜ ᱨᱮᱢᱟ ᱤᱧ ᱮᱠᱞᱟ ᱜᱤᱧ ᱛᱟᱦᱮᱸ ᱠᱟᱱᱟ ᱛᱚ, ᱦᱚᱲ ᱢᱟ ᱵᱟᱹᱱᱩᱜ ᱠᱚᱣᱟ᱾ ᱟᱞᱮ ᱚᱲᱟᱜ ᱠᱷᱚᱱᱟᱜ ᱡᱟᱦᱟᱸ ᱨᱤᱧ ᱜᱤᱨᱡᱟᱹᱜ ᱠᱟᱱ ᱛᱟᱦᱮᱸ ᱠᱟᱱᱟ, 15-16 ᱠᱤᱞᱳᱢᱤᱴᱟᱨ ᱛᱟᱦᱮᱸ ᱠᱟᱱᱟ᱾ ᱟᱨ ᱥᱟᱭᱠᱮᱞ ᱦᱚᱸ ᱵᱟᱝ ᱛᱟᱦᱮᱸ ᱠᱟᱱ ᱛᱤᱧᱟᱹ, ᱟᱨ ᱛᱟᱲᱟᱢ ᱛᱤᱧ ᱪᱟᱞᱟᱜ ᱠᱟᱱ ᱛᱟᱦᱮᱸ ᱠᱟᱱᱟ᱾ ᱮᱱᱛᱮ ᱥᱠᱩᱞ ᱦᱚᱸ ᱛᱟᱲᱟᱢ ᱛᱤᱧ ᱪᱟᱞᱟᱜ ᱠᱟᱱ ᱛᱟᱦᱮᱸ ᱠᱟᱱᱟ, ᱟᱨ ᱜᱤᱨᱡᱟᱹ ᱦᱚᱸ ᱛᱟᱲᱟᱢ ᱛᱤᱧ ᱪᱟᱞᱟᱜ ᱠᱟᱱ ᱛᱟᱦᱮᱸ ᱠᱟᱱᱟ᱾ ᱚᱲᱟᱜ ᱠᱷᱚᱱᱟᱜ ᱠᱚ ᱵᱷᱮᱜᱟᱨ ᱠᱤᱫᱤᱧᱟ, ᱞᱟᱜᱟ ᱜᱤᱰᱤ ᱠᱤᱫᱤᱧᱟ ᱠᱚ᱾ ᱮᱴᱟᱜ ᱡᱟᱭᱜᱟ ᱨᱤᱧ ᱛᱟᱦᱮᱸᱭᱮᱱᱟ, ᱦᱟᱸᱰᱮ ᱱᱟᱰᱮ ᱱᱟᱞᱦᱟ ᱛᱩᱢᱟᱹᱞ ᱟᱭᱢᱟ ᱫᱤᱱ ᱴᱷᱤᱠᱟᱹᱫᱟᱨ ᱠᱚᱨᱮᱧ ᱠᱟᱹᱢᱤᱭᱮᱫ ᱠᱟᱱ ᱛᱟᱦᱮᱸ ᱠᱟᱱᱟ᱾ ᱦᱟᱥᱟ ᱠᱚᱧ ᱞᱟ ᱵᱟᱲᱟᱭᱮᱫ ᱠᱟᱱ ᱛᱟᱦᱮᱸ ᱠᱟᱱᱟ, ᱢᱚᱥᱞᱟ ᱠᱚᱧ ᱢᱤᱞᱟᱹᱣ ᱵᱟᱲᱟᱭᱮᱫ ᱠᱟᱱ ᱛᱟᱦᱮᱸ ᱠᱟᱱᱟ, ᱚᱱᱟ ᱤᱴᱟᱹ ᱛᱮ ᱥᱤᱢᱮᱱᱴ ᱠᱚᱛᱮ ᱚᱱᱟ ᱫᱮᱣᱟᱞ ᱠᱚᱞᱮ ᱵᱮᱱᱟᱣ ᱵᱟᱲᱟᱭᱮᱫ ᱠᱟᱱ ᱛᱟᱦᱮᱸ, ᱥᱟᱱᱟᱢᱟᱜ ᱤᱧ ᱠᱟᱹᱢᱤ ᱟᱠᱟᱫ ᱛᱟᱦᱮᱸ ᱠᱟᱱᱟ᱾ ᱢᱮᱱᱠᱷᱟᱱ ᱡᱟᱦᱟᱸ ᱨᱮᱜᱮᱧ ᱛᱟᱦᱮᱱ ᱠᱟᱱ ᱛᱟᱦᱮᱸ ᱠᱟᱱᱟ, ᱵᱷᱟᱥᱟ ᱵᱟᱹᱧ ᱵᱩᱡᱷᱟᱹᱣ ᱨᱮᱦᱚᱸ ᱜᱤᱨᱡᱟᱹᱧ ᱪᱟᱞᱟᱜ ᱠᱟᱱ ᱛᱟᱦᱮᱸ ᱠᱟᱱᱟ, ᱦᱚᱲ ᱥᱟᱞᱟᱜ ᱤᱧ ᱦᱮᱞᱢᱮᱞᱚᱜ ᱠᱟᱱ ᱛᱟᱦᱮᱸ ᱠᱟᱱᱟ, ᱠᱚᱭ ᱡᱚᱝ ᱨᱮ ᱥᱚᱢᱚᱭᱤᱧ ᱵᱤᱛᱟᱹᱣᱮᱫ ᱠᱟᱱ ᱛᱟᱦᱮᱸ ᱠᱟᱱᱟ᱾ ᱟᱨ ᱡᱟᱦᱟᱸ ᱛᱮᱜᱮᱧ ᱪᱟᱞᱟᱜᱼᱟ, ᱵᱟᱭᱵᱮᱞ ᱫᱚᱧ ᱤᱫᱤ ᱛᱚᱨᱟ ᱠᱟᱜ ᱠᱟᱱ ᱛᱟᱦᱮᱸ ᱠᱟᱱᱟ᱾ ᱡᱟᱦᱟᱱᱟᱜ ᱢᱩᱥᱠᱤᱞᱟᱜ ᱦᱩᱭᱩᱜᱼᱟ, ᱜᱟᱞᱢᱟᱨᱟᱣ ᱦᱩᱭᱩᱜᱼᱟ, ᱰᱤᱥᱴᱟᱵ ᱦᱩᱭᱩᱜᱼᱟ, ᱵᱟᱭᱵᱮᱞᱤᱧ ᱯᱟᱲᱦᱟᱣᱮᱫ ᱠᱟᱱ ᱛᱟᱦᱮᱸ ᱠᱟᱱᱟ᱾ ᱛᱮᱦᱮᱧ ᱦᱚᱸ ᱥᱟᱱᱟᱢ ᱯᱮᱲᱟ ᱠᱚ ᱢᱮᱱᱟᱜ ᱠᱚ ᱛᱟᱞᱮᱭᱟ, ᱟᱭᱢᱟ ᱵᱤᱫᱤᱱ ᱯᱮᱲᱟ ᱠᱚ ᱢᱮᱱᱟᱜ ᱠᱚ ᱛᱟᱞᱮᱭᱟ, ᱥᱟᱱᱟᱢ ᱡᱟᱭᱜᱟ ᱨᱤᱧ ᱦᱤᱡᱩᱜ ᱥᱮᱱᱚᱜ ᱠᱟᱱᱟ, ᱩᱱᱠᱩ ᱥᱟᱞᱟᱜ ᱦᱚᱸᱧ ᱫᱩᱲᱩᱵ ᱛᱤᱸᱜᱩᱱ ᱠᱟᱱᱟ᱾ ᱮᱱᱦᱚᱸ ᱤᱥᱚᱨᱤᱧ ᱥᱟᱨᱦᱟᱣᱮ ᱠᱟᱱᱟ, ᱤᱥᱚᱨᱟᱜ ᱠᱟᱛᱷᱟᱧ ᱯᱟᱲᱦᱟᱜ ᱠᱟᱱᱛᱮ, ᱜᱤᱨᱡᱟᱹ ᱨᱮ ᱥᱮ ᱦᱮᱞᱢᱮᱞ ᱨᱮ ᱯᱨᱚᱵᱷᱩ ᱨᱤᱱ ᱦᱚᱲ ᱥᱟᱞᱟᱜ ᱤᱧ ᱢᱤᱫᱚᱜ ᱠᱟᱱᱛᱮ, ᱛᱮᱦᱮᱧ ᱵᱟᱹᱲᱤᱡᱟᱜ ᱨᱮ ᱵᱟᱹᱧ ᱵᱚᱦᱮᱞ ᱟᱠᱟᱱᱟ᱾ ᱤᱧᱟᱹᱜ ᱡᱤᱵᱚᱱ ᱨᱮᱦᱚᱸ ᱯᱚᱨᱤᱠᱠᱷᱟ ᱦᱮᱡ ᱟᱠᱟᱱᱟ᱾ ᱟᱭᱢᱟ ᱜᱟᱛᱮ ᱠᱚ ᱢᱮᱱᱟᱜ ᱠᱚᱣᱟ, ᱯᱮᱲᱟ ᱠᱚ ᱢᱮᱱᱟᱜ ᱠᱚᱣᱟ, ᱫᱟᱹᱭ ᱛᱮᱧᱟᱝ ᱠᱚ ᱢᱮᱱᱟᱜ ᱠᱚᱣᱟ, ᱥᱟᱸᱜᱟᱛ ᱠᱩᱲᱤ ᱠᱚ ᱢᱮᱱᱟᱜ ᱠᱚᱣᱟ, ᱛᱤᱱᱟᱹᱜ ᱵᱟᱨ ᱠᱚ ᱢᱮᱛᱟᱣᱟᱹᱧᱟ, "ᱦᱟᱺᱰᱤ ᱧᱩᱭ ᱢᱮ, ᱯᱟᱹᱣᱨᱟᱹ ᱧᱩᱭ ᱢᱮ, ᱦᱟᱱᱛᱮᱭᱟᱵᱚᱱ, ᱱᱟᱛᱮᱭᱟᱵᱚᱱ᱾" ᱢᱮᱱᱠᱷᱟᱱ ᱤᱥᱚᱨᱟᱜ ᱫᱟᱭᱟᱛᱮ ᱡᱩᱣᱟᱹᱱ ᱩᱢᱮᱨ ᱠᱷᱚᱱᱟᱜ ᱛᱮᱦᱮᱧ ᱦᱟᱹᱵᱤᱡ ᱯᱨᱚᱵᱷᱩᱭ ᱨᱩᱠᱷᱤᱭᱟᱹᱣ ᱟᱠᱟᱫᱤᱧᱟ᱾ ᱟᱨ ᱚᱱᱟ ᱨᱮᱱᱟᱜ ᱠᱟᱨᱚᱱ ᱫᱚ ᱠᱟᱱᱟ, ᱤᱥᱚᱨ ᱟᱡᱟᱜ ᱠᱟᱹᱢᱤ ᱤᱧᱟᱹᱜ ᱡᱤᱵᱚᱱ ᱨᱮ ᱯᱩᱨᱟᱹᱣ ᱟᱠᱟᱫ᱾ ᱤᱥᱚᱨ ᱵᱟᱧᱪᱟᱣᱮ ᱮᱢ ᱠᱟᱣᱫᱤᱧᱟ᱾ ᱟᱨ ᱚᱱᱟ ᱵᱟᱧᱪᱟᱣ ᱨᱮ ᱚᱱᱟ ᱫᱟᱲᱮ ᱢᱮᱱᱟᱜᱼᱟ, ᱯᱟᱯ ᱠᱷᱚᱱᱟᱜ ᱥᱟᱦᱟᱨᱮ ᱛᱟᱦᱮᱱ ᱞᱟᱹᱜᱤᱫ ᱫᱟᱲᱮ ᱮᱢᱟᱹᱧ ᱠᱟᱱᱟ᱾ ᱪᱮᱫ ᱛᱮᱦᱮᱧ ᱤᱥᱚᱨ ᱟᱢᱟᱜ ᱡᱤᱵᱚᱱ ᱨᱮ ᱚᱱᱟ ᱵᱟᱧᱪᱟᱣ ᱠᱟᱹᱢᱤ ᱯᱩᱨᱟᱹᱣ ᱟᱠᱟᱫᱼᱟ? ᱡᱩᱫᱤ ᱟᱢᱟᱜ ᱡᱤᱵᱚᱱ ᱨᱮ ᱵᱟᱧᱪᱟᱣ ᱠᱟᱹᱢᱤ ᱯᱩᱨᱟᱹᱣ ᱟᱠᱟᱱᱟ, ᱛᱟᱦᱞᱮ ᱛᱤᱥ ᱦᱚᱸ ᱵᱟᱢ ᱟᱫᱚᱜᱼᱟ᱾ ᱦᱮᱸ, ᱡᱤᱵᱚᱱ ᱨᱮ ᱟᱬᱜᱚ ᱨᱟᱠᱟᱵ ᱦᱩᱭᱩᱜᱼᱟ, ᱛᱷᱚᱲᱟᱢ ᱵᱚᱦᱮᱞ ᱫᱟᱲᱮᱭᱟᱜᱼᱟ, ᱦᱟᱱᱛᱮ ᱱᱟᱛᱮ ᱫᱟᱲᱮᱭᱟᱜᱼᱟᱢ, ᱵᱟᱹᱧ ᱞᱟᱹᱭᱮᱜᱼᱟ ᱡᱮ ᱵᱟᱝ᱾ ᱮᱱᱟᱝ ᱢᱤᱫ ᱜᱤᱫᱽᱨᱟᱹ ᱥᱟᱞᱟᱜ ᱤᱧ ᱜᱟᱞᱢᱟᱨᱟᱜ ᱠᱟᱱ ᱛᱟᱦᱮᱸ ᱠᱟᱱᱟ, ᱛᱟᱲᱟᱢ ᱰᱟᱦᱟᱨ ᱨᱮ ᱞᱮᱸᱡᱮᱫ ᱛᱚᱦᱚᱫ ᱢᱮᱱᱟᱜᱼᱟ, ᱢᱮᱱᱠᱷᱟᱱ ᱡᱤᱣᱤᱫ ᱦᱚᱲ ᱠᱟᱱ ᱠᱷᱟᱱᱮᱢ, ᱡᱟᱦᱟᱸ ᱨᱮᱢ ᱞᱮᱸᱡᱮᱫ ᱟᱠᱟᱱᱟ, ᱛᱟᱦᱞᱮ ᱛᱟᱵᱮᱨ ᱠᱟᱛᱮ ᱫᱚ ᱵᱟᱢ ᱛᱟᱦᱮᱱᱟ᱾ ᱟᱢᱮᱢ ᱵᱮᱨᱮᱫᱼᱟ, ᱟᱨᱦᱚᱸ ᱞᱟᱦᱟ ᱥᱮᱫ ᱮᱢ ᱪᱟᱞᱟᱜᱼᱟ᱾ ᱛᱚᱦᱚᱫ ᱵᱷᱤᱸᱫᱟᱹᱲᱚᱜ ᱠᱟᱱ ᱜᱮᱭᱟ ᱵᱚᱱ ᱛᱚ ᱦᱚᱲ᱾ ᱟᱫᱚ ᱛᱚᱦᱚᱫ ᱵᱷᱤᱸᱫᱟᱹᱲ ᱠᱟᱛᱮ ᱪᱮᱫ ᱤᱠᱲᱩᱢ ᱨᱮᱜᱮᱢ ᱛᱟᱦᱮᱱᱟ? ᱵᱟᱢ ᱛᱟᱦᱮᱱᱟ, ᱵᱮᱨᱮᱫ ᱟᱢ, ᱟᱨᱦᱚᱸ ᱞᱟᱦᱟ ᱥᱮᱫ ᱮᱢ ᱪᱟᱞᱟᱜᱼᱟ᱾ ᱴᱷᱤᱠ ᱚᱱᱠᱟ ᱞᱮᱠᱟᱜᱮ ᱟᱵᱚᱣᱟᱜ ᱵᱤᱥᱣᱟᱹᱥ ᱡᱤᱭᱚᱱ ᱨᱮᱦᱚᱸ, ᱟᱛᱢᱤᱠ ᱡᱤᱭᱚᱱ ᱨᱮᱦᱚᱸ ᱟᱭᱢᱟ ᱨᱚᱠᱚᱢᱟᱜ ᱛᱚᱦᱚᱫ ᱦᱟᱲᱦᱟᱫ ᱢᱮᱱᱟᱜᱼᱟ᱾ ᱵᱟᱹᱧ ᱞᱟᱹᱭᱮᱜᱼᱟ ᱵᱟᱹᱱᱩᱜ ᱟᱱᱟ, ᱢᱮᱱᱟᱜᱼᱟ᱾ ᱢᱮᱱᱠᱷᱟᱱ ᱟᱢ ᱫᱚ ᱡᱟᱦᱟᱸ ᱨᱮᱢ ᱵᱷᱤᱸᱫᱟᱹᱲᱚᱜ ᱟᱢ, ᱛᱚᱦᱚᱫᱚᱜ ᱠᱟᱱᱟᱢ, ᱚᱸᱰᱮ ᱫᱚ ᱟᱞᱚᱢ ᱚᱵᱚᱨ ᱠᱚᱜᱼᱟ᱾ ᱠᱚᱭ ᱡᱚᱝ ᱢᱮ, ᱯᱨᱚᱵᱷᱩ ᱨᱮᱱ ᱦᱚᱲ ᱥᱟᱞᱟᱜ ᱜᱟᱛᱮᱜ ᱢᱮ, ᱯᱨᱚᱵᱷᱩ ᱨᱮᱱ ᱦᱚᱲ ᱥᱟᱞᱟᱜ ᱧᱟᱯᱟᱢᱚᱜ ᱢᱮ, ᱢᱤᱫᱴᱷᱮᱡ ᱠᱚᱭ ᱯᱮ, ᱜᱟᱞᱢᱟᱨᱟᱜ ᱯᱮ, ᱟᱨ ᱯᱨᱚᱵᱷᱩ ᱨᱮ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱢᱩᱪᱟᱹᱫ ᱨᱮ ᱟᱨ ᱢᱤᱫᱴᱮᱡ ᱯᱚᱭᱮᱱᱴ ᱧᱮᱞ ᱠᱟᱛᱮ ᱵᱚᱱ ᱢᱩᱪᱟᱹᱫᱟ, ᱡᱟᱦᱟᱸ ᱥᱟᱛᱣᱟ ᱵᱟᱱᱤᱠᱟᱱ, ᱟᱨ ᱚᱱᱟ ᱫᱚ ᱞᱩᱠᱟ 23 ᱨᱮᱱᱟᱜ 46᱾ ᱟᱨ ᱡᱤᱥᱩ ᱫᱚ ᱟᱸᱴ ᱟᱲᱟᱝ ᱛᱮ ᱦᱚᱦᱚ ᱠᱟᱛᱮ ᱢᱮᱱ ᱠᱮᱫᱟ, "ᱮ ᱟᱹᱯᱩᱧ, ᱟᱢᱟᱜ ᱛᱤ ᱨᱮ ᱤᱧᱟᱜ ᱡᱤᱣᱤᱧ ᱡᱤᱢᱟᱹᱭᱮᱫ ᱠᱟᱱᱟ᱾" ᱫᱷᱚᱨᱚᱢ ᱜᱮᱭᱟ ᱠᱚ ᱢᱮᱱᱛᱮ ᱠᱚ ᱵᱷᱚᱨᱥᱟ ᱟᱨ ᱱᱚᱣᱟ ᱨᱮ ᱨᱚᱲ ᱠᱮᱫ ᱠᱷᱟᱱ ᱦᱩᱭᱮᱱᱟᱜ ᱮ ᱧᱮᱞ ᱠᱮᱫ ᱠᱷᱟᱱ ᱤᱥᱚᱨ ᱥᱟᱨᱦᱟᱣ ᱠᱮᱫᱮ ᱛᱮ ᱢᱮᱱ ᱠᱮᱫᱟ, "ᱠᱷᱟᱹᱴᱤ ᱜᱮ ᱱᱩᱭ ᱦᱚᱲ ᱫᱚ ᱫᱷᱚᱨᱚᱢ ᱜᱮ ᱛᱟᱦᱮᱸ ᱠᱟᱱᱟ᱾" ᱞᱩᱠᱟ 23 ᱨᱮᱱᱟᱜ 46᱾ ᱟᱨ ᱢᱤᱫ ᱫᱷᱟᱣ ᱯᱟᱲᱦᱟᱣ ᱢᱮᱥᱮ᱾ ᱟᱨ ᱡᱤᱥᱩ ᱫᱚ ᱟᱸᱴ ᱟᱲᱟᱝ ᱛᱮ ᱦᱚᱦᱚ ᱠᱟᱛᱮ ᱢᱮᱱ ᱠᱮᱫᱟ, "ᱮ ᱟᱹᱯᱩᱧ, ᱟᱢᱟᱜ ᱛᱤ ᱨᱮ ᱤᱧᱟᱜ ᱡᱤᱣᱤ ᱡᱤᱢᱟᱹᱭᱮᱫ ᱠᱟᱱᱟ᱾" ᱫᱷᱚᱨᱚᱢ ᱜᱮᱭᱟ ᱠᱚ ᱢᱮᱱᱛᱮ ᱠᱚ ᱵᱷᱚᱨᱥᱟ ᱟᱨ ᱱᱚᱣᱟᱭ ᱨᱚᱲ ᱠᱮᱫ ᱠᱷᱟᱱ ᱦᱩᱭ ᱮᱱᱟᱜ ᱮ ᱧᱮᱞ ᱠᱮᱫ ᱠᱷᱟᱱ, ᱤᱥᱚᱨ ᱥᱟᱨᱦᱟᱣ ᱠᱮᱫᱮ ᱛᱮ ᱢᱮᱱ ᱠᱮᱫᱼᱟ, "ᱠᱷᱟᱹᱴᱤ ᱜᱮ ᱱᱩᱭ ᱦᱚᱲ ᱫᱚ ᱫᱷᱚᱨᱚᱢ ᱜᱮ ᱛᱟᱦᱮᱸ ᱠᱟᱱᱟ᱾" ᱦᱮᱸ, ᱩᱱᱤ ᱫᱚ ᱞᱟᱹᱭ ᱠᱮᱫᱟᱭ ᱡᱮ, "ᱤᱧᱟᱹᱜ ᱡᱤᱣᱤ ᱟᱢᱟᱜ ᱛᱤᱨᱤᱧ ᱪᱮᱠᱟ ᱠᱮᱫᱟ? ᱡᱤᱢᱟᱹ ᱠᱮᱫᱟ᱾" ᱦᱤᱱᱫᱤ ᱛᱮ ᱚᱞ ᱟᱠᱟᱱᱟ, "यीशु ने बड़े शब्द से पुकार कर कहा, 'हे पिता, मैं अपनी आत्मा तेरे हाथों में सौंपता हूँ।'" यानी अपनी आत्मा तेरे हाथों में सौंपता हूँ। ᱤᱧᱟᱹᱜ ᱡᱤᱣᱤ ᱟᱢᱟᱜ ᱛᱤᱨᱤᱧ ᱪᱤᱠᱟᱹᱭᱮᱫ ᱠᱟᱱᱟ? ᱡᱤᱢᱟᱹᱭᱮᱫ ᱠᱟᱱᱟ᱾ ᱭᱟᱱᱤ ᱭᱤᱥᱩ ᱢᱟᱹᱥᱤ ᱫᱚ ᱠᱨᱩᱥ ᱨᱮ ᱦᱚᱲ ᱫᱚ ᱵᱟᱠᱚ ᱜᱚᱡ ᱟᱠᱟᱫᱮᱭᱟ᱾ ᱡᱟᱹᱨᱩᱲ ᱛᱮᱦᱮᱧ ᱟᱵᱚ ᱵᱚᱱ ᱞᱟᱹᱭᱮᱫᱟ ᱠᱨᱩᱥ ᱨᱮᱠᱚ ᱜᱚᱡ ᱠᱮᱫᱮᱭᱟ, ᱠᱨᱩᱥ ᱨᱮᱠᱚ ᱟᱠᱟ ᱠᱮᱫᱮᱭᱟ, ᱱᱚᱣᱟ ᱫᱚ ᱟᱵᱚᱣᱟᱜ ᱥᱚᱵᱫᱚ ᱠᱟᱱᱟ᱾ ᱵᱟᱭᱵᱮᱞ ᱫᱚ ᱮᱦᱚᱵ ᱠᱷᱚᱱᱟᱜ ᱢᱩᱪᱟᱹᱫ ᱦᱟᱹᱵᱤᱡ ᱮ ᱞᱟᱹᱭᱟ, ᱟᱵᱚᱣᱟᱜ ᱯᱟᱯ ᱞᱟᱹᱜᱤᱫ ᱩᱱᱤ ᱫᱚ ᱠᱨᱩᱥ ᱨᱮ ᱞᱟᱫᱮᱭᱮᱱᱟ, ᱟᱵᱚᱣᱟᱜ ᱯᱟᱯ ᱞᱟᱹᱜᱤᱫ ᱩᱱᱤ ᱫᱚ ᱠᱨᱩᱥ ᱨᱮ ᱟᱞᱟᱭᱮᱱᱟ᱾ ᱚᱠᱚᱭ ᱦᱚᱸ ᱵᱟᱠᱚ ᱞᱟᱫᱮ ᱠᱟᱫᱮᱭᱟ, ᱚᱠᱚᱭ ᱦᱚᱸ ᱵᱟᱠᱚ ᱜᱚᱡ ᱠᱟᱫᱮᱭᱟ᱾ ᱟᱡᱟᱜ ᱡᱤᱣᱤ ᱤᱥᱚᱨᱟᱜ ᱛᱤᱨᱮ ᱡᱤᱢᱟᱹ ᱠᱮᱫᱟᱭ᱾ ᱟᱡ ᱛᱮᱜᱮ ᱟᱞᱟᱭᱮᱱᱟᱭ, ᱟᱡ ᱛᱮᱜᱮ ᱮᱢ ᱮᱱᱟᱭ᱾ ᱡᱟᱦᱟᱸ ᱡᱚᱦᱚᱱ 17 ᱨᱮᱱᱟᱜ 5 ᱨᱮᱵᱚᱱ ᱯᱟᱲᱦᱟᱣ ᱠᱟᱜᱼᱟ, ᱚᱸᱰᱮ ᱢᱮᱱ ᱠᱮᱜᱼᱟᱭ ᱡᱮ, "ᱤᱧᱟᱹᱜ ᱡᱤᱣᱤ ᱟᱢᱟᱜ ᱛᱤᱨᱮᱧ ᱡᱤᱢᱟᱹᱭᱮᱫ ᱠᱟᱱᱟ᱾" ᱟᱨ ᱞᱟᱹᱭᱟ, "ᱪᱮᱫ ᱞᱮᱠᱟ ᱢᱟᱲᱟᱝ ᱞᱟᱝ ᱛᱟᱦᱮᱸ ᱠᱟᱱᱟ, ᱟᱨ ᱫᱷᱟᱹᱨᱛᱤ ᱨᱮᱦᱮᱫᱚᱜ ᱞᱟᱦᱟᱨᱮ, ᱱᱤᱛᱚᱜ ᱦᱚᱸ ᱚᱱᱠᱟ ᱜᱮᱞᱟᱝ ᱛᱟᱦᱮᱱᱟ᱾" ᱡᱚᱦᱚᱱ 1 ᱚᱫᱷᱭᱟᱭ 1 ᱠᱷᱚᱱᱟᱜ 5 ᱯᱚᱫ ᱨᱮ ᱡᱩᱫᱤ ᱵᱚᱱ ᱯᱟᱲᱦᱟᱣᱟ, ᱛᱟᱦᱞᱮ ᱚᱸᱰᱮ ᱦᱚᱸ ᱚᱱᱟ ᱠᱟᱛᱷᱟᱭ ᱢᱮᱱᱟ ᱡᱮ ᱞᱟᱦᱟ ᱫᱚ ᱠᱟᱛᱷᱟ ᱛᱮᱫ ᱛᱟᱦᱮᱸ ᱠᱟᱱᱟ, ᱠᱟᱛᱷᱟ ᱤᱥᱚᱨ ᱴᱷᱮᱱ ᱛᱟᱦᱮᱸ ᱠᱟᱱᱟ, ᱟᱨ ᱠᱟᱛᱷᱟ ᱜᱮ ᱤᱥᱚᱨᱮ ᱛᱟᱦᱮᱸ ᱠᱟᱱᱟ, ᱟᱨ ᱚᱱᱟ ᱜᱮ ᱢᱟᱱᱣᱟ ᱢᱩᱴᱷᱟᱹᱱ ᱮᱱᱟ᱾ ᱡᱩᱫᱤ ᱚᱱᱟ 3 ᱯᱚᱫ ᱵᱚᱱ ᱯᱟᱲᱦᱟᱣᱟ, 3 ᱯᱚᱫ, ᱡᱚᱦᱚᱱ 1 ᱨᱮᱱᱟᱜ 3, ᱛᱟᱦᱞᱮ ᱚᱸᱰᱮ ᱢᱮᱱᱮᱫ ᱠᱟᱱᱟ ᱢᱤᱫᱴᱮᱡ ᱠᱟᱛᱷᱟ, ᱡᱚᱦᱚᱱ 1 ᱨᱮᱱᱟᱜ 3, ᱥᱟᱱᱟᱢᱟᱜ ᱠᱚᱜᱮ ᱩᱱᱤ ᱦᱚᱛᱮᱛᱮ ᱦᱩᱭ ᱮᱱᱟ᱾ ᱥᱟᱱᱟᱢᱟᱜ ᱠᱚᱜᱮ ᱩᱱᱤ ᱦᱚᱛᱮᱛᱮ ᱦᱩᱭ ᱮᱱᱟ᱾ ᱟᱨ ᱩᱱᱤ ᱵᱮᱜᱚᱨ ᱫᱚ ᱢᱤᱫ ᱜᱚᱴᱮᱱ ᱦᱚᱸ ᱵᱟᱝ ᱦᱩᱭ ᱞᱮᱱᱟ᱾ ᱟᱨ ᱩᱱᱤ ᱵᱮᱜᱚᱨ ᱫᱚ ᱢᱤᱫ ᱜᱚᱴᱮᱡ ᱦᱚᱸ ᱵᱟᱝ ᱦᱩᱭ ᱞᱮᱱᱟ᱾ ᱚᱱᱮ ᱚᱠᱟ ᱦᱩᱭ ᱟᱠᱟᱱ᱾ ᱚᱱᱮ ᱚᱱᱟ ᱚᱠᱟ ᱦᱩᱭ ᱟᱠᱟᱱ, ᱭᱟᱱᱤ ᱭᱤᱥᱩ ᱢᱟᱹᱥᱤ ᱫᱚᱭ ᱤᱥᱚᱨ ᱠᱟᱱᱟ, ᱟᱨᱦᱚᱸ ᱫᱚᱦᱲᱟ ᱤᱥᱚᱨᱟᱜ ᱛᱤ ᱨᱮᱜᱮ ᱡᱤᱢᱟᱹᱭᱮᱱᱟ᱾ ᱥᱨᱤᱥᱴᱤ ᱨᱮᱦᱚᱸ ᱥᱟᱶᱛᱮ ᱢᱮᱱᱟᱭᱟ, ᱵᱟᱧᱪᱟᱣ ᱠᱟᱹᱢᱤ ᱨᱮᱦᱚᱸ ᱥᱟᱶᱛᱮ ᱢᱮᱱᱟᱭᱟ᱾ ᱭᱟᱱᱤ ᱱᱚᱣᱟ ᱠᱟᱛᱷᱟ ᱨᱮ ᱛᱨᱤᱭᱮᱠᱛᱚ ᱯᱚᱨᱢᱮᱥᱣᱚᱨ ᱵᱚᱱ ᱪᱮᱫ ᱫᱟᱲᱮ ᱠᱮᱭᱟ, ᱵᱟᱵᱟ, ᱦᱚᱯᱚᱱ ᱟᱨ ᱥᱚᱱᱚᱛ ᱡᱤᱣᱤ᱾ ᱟᱫᱚᱭ ᱞᱟᱹᱭᱫᱟ, ᱟᱢᱟᱜ ᱛᱤᱨᱤᱧ ᱡᱤᱢᱟᱹᱜ ᱠᱟᱱᱟ, ᱟᱢᱟᱜ ᱛᱤᱨᱤᱧ ᱟᱞᱟᱭᱚᱜ ᱠᱟᱱᱟ᱾ ᱟᱨ ᱯᱷᱤᱞᱤᱯᱤ 2 ᱚᱫᱷᱭᱟᱭ 6 ᱯᱚᱫ ᱨᱮᱦᱚᱸ ᱵᱚᱱ ᱧᱮᱞ ᱫᱟᱲᱮ ᱠᱮᱭᱟ ᱡᱮ ᱩᱱᱤ ᱫᱚᱭ ᱤᱥᱚᱨ ᱠᱟᱱᱟ, ᱢᱮᱱᱠᱷᱟᱱ ᱢᱟᱹᱱᱢᱤ ᱠᱚ ᱵᱟᱧᱪᱟᱣ ᱠᱚ ᱞᱟᱹᱜᱤᱫ ᱩᱱᱤ ᱫᱚ ᱢᱟᱱᱣᱟᱭ ᱵᱮᱱᱟᱣ ᱮᱱᱟ᱾ ᱫᱚᱥᱟᱨ ᱠᱚᱨᱚᱱᱛᱷᱤ 4 ᱚᱫᱷᱭᱟᱭ 16 ᱯᱚᱫ ᱠᱷᱚᱱᱟᱜ 5 ᱚᱫᱷᱭᱟᱭ 1 ᱯᱚᱫ ᱦᱟᱹᱵᱤᱡ ᱡᱩᱫᱤ ᱵᱚᱱ ᱧᱮᱞ ᱫᱟᱲᱮᱭᱟᱜᱼᱟ, ᱛᱟᱦᱞᱮ ᱚᱸᱰᱮ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟ ᱩᱱᱤ ᱫᱚ ᱟᱵᱚ ᱵᱟᱧᱪᱟᱣ ᱵᱚᱱ ᱞᱟᱹᱜᱤᱫ ᱟᱡᱟᱜ ᱡᱤᱣᱤ ᱤᱥᱚᱨᱟᱜ ᱛᱤ ᱨᱮ ᱟᱞᱟᱭ ᱠᱮᱫᱟᱭ᱾ ᱡᱮᱢᱚᱱ ᱱᱚᱣᱟ ᱠᱟᱛᱷᱟ ᱨᱮᱵᱚᱱ ᱫᱷᱮᱭᱟᱱ ᱡᱮ ᱟᱞᱚ ᱵᱚᱱ ᱱᱟᱥᱟᱜ, ᱵᱤᱪᱠᱚᱢ ᱡᱟᱭᱡᱩᱜᱽ ᱡᱤᱣᱤᱱ ᱡᱤᱣᱤ ᱵᱚᱱ ᱧᱟᱢ᱾ ᱡᱮᱢᱚᱱ ᱟᱞᱚ ᱵᱚᱱ ᱚᱦᱚᱝᱠᱟᱨ, ᱟᱞᱚ ᱵᱚᱱ ᱜᱷᱚᱢᱚᱱᱰ, ᱡᱮᱢᱚᱱ ᱯᱩᱨᱟᱹᱯᱩᱨᱤ ᱤᱥᱚᱨ ᱨᱮᱵᱚᱱ ᱵᱷᱚᱨᱚᱥᱟ᱾ ᱟᱨ ᱢᱩᱪᱟᱹᱫ ᱨᱮ ᱨᱳᱢᱤ 1 ᱟᱨ 2 ᱯᱚᱫ, ᱨᱳᱢᱤ 12 ᱚᱫᱷᱭᱟᱭ 1 ᱟᱨ 2 ᱯᱚᱫ ᱵᱚᱱ ᱯᱟᱲᱦᱟᱣᱟ ᱟᱨ ᱤᱱᱟᱹ ᱯᱚᱨᱮ ᱵᱚᱱ ᱠᱚᱭ ᱡᱚᱝᱟ᱾ ᱨᱳᱢᱤ 12 ᱚᱫᱷᱭᱟᱭ 1 ᱟᱨ 2 ᱯᱚᱫ᱾ ᱟᱫᱚ ᱮ ᱵᱚᱭᱦᱟ ᱠᱚ, ᱦᱮᱸ, ᱟᱫᱚ ᱮ ᱵᱚᱭᱦᱟ ᱠᱚ, ᱤᱥᱚᱨᱟᱜ ᱢᱟᱭᱟ ᱧᱩᱛᱩᱢ ᱛᱤᱧ ᱱᱮᱦᱚᱨ ᱟᱯᱮ ᱠᱟᱱᱟ᱾ ᱯᱚᱞᱩᱥ ᱮ ᱞᱟᱹᱭᱫᱟ, ᱟᱫᱚ ᱮ ᱵᱚᱭᱦᱟ ᱠᱚ, ᱤᱥᱚᱨᱟᱜ ᱚᱱᱟ ᱢᱟᱨᱟᱝ ᱢᱟᱭᱟ ᱧᱩᱛᱩᱢ ᱛᱤᱧ ᱱᱮᱦᱚᱨ ᱟᱯᱮ ᱠᱟᱱᱟ᱾ ᱟᱯᱮᱭᱟᱜ ᱦᱚᱲᱢᱚ ᱫᱚ ᱡᱤᱣᱤᱫ, ᱟᱯᱮᱭᱟᱜ ᱦᱚᱲᱢᱚ ᱫᱚ ᱡᱤᱣᱤᱫ, ᱥᱚᱱᱚᱛ, ᱥᱚᱱᱚᱛ, ᱟᱨ ᱤᱥᱚᱨᱮ ᱠᱩᱥᱤᱭᱟᱜ ᱫᱟᱲᱮ ᱢᱮᱱ ᱠᱟᱛᱮ ᱟᱨ ᱥᱟᱢᱟᱝ ᱯᱮ᱾ ᱤᱥᱚᱨᱮ ᱠᱩᱥᱤᱭᱟᱜ ᱫᱟᱲᱮ ᱢᱮᱱ ᱠᱟᱛᱮ ᱟᱯᱮ ᱦᱚᱸ ᱪᱮᱠᱟᱭ ᱯᱮ? ᱥᱟᱢᱟᱝ ᱯᱮ᱾ ᱚᱠᱟᱴᱟᱜ ᱟᱯᱮᱭᱟᱜ ᱵᱩᱡᱽ ᱟᱱᱟᱜ ᱥᱮᱣᱟ ᱠᱟᱱ᱾ ᱚᱠᱟᱴᱟᱜ ᱟᱯᱮᱭᱟᱜ ᱵᱩᱡᱽ ᱟᱱᱟᱜ ᱪᱤᱠᱟ ᱠᱟᱱ? ᱥᱮᱣᱟ ᱠᱟᱱ᱾ ᱪᱮᱫ ᱞᱮᱠᱟ ᱭᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟᱭ ᱟᱨ ᱟᱡ ᱛᱮᱫ ᱛᱮ ᱵᱟᱵᱟᱣᱟᱜ ᱛᱤ ᱨᱮ ᱡᱤᱢᱟᱹᱭᱮᱱᱟᱭ, ᱥᱟᱢᱯᱷᱟᱣ ᱮᱱᱟᱭ, ᱚᱱᱠᱟ ᱜᱮ ᱟᱯᱮ ᱦᱚᱸ ᱡᱮᱢᱚᱱ ᱡᱚᱛᱚ ᱡᱚᱠᱷᱚᱡ, ᱡᱚᱛᱚ ᱠᱟᱹᱢᱤ ᱨᱮ ᱥᱚᱵ ᱥᱚᱢᱚᱭ ᱤᱥᱚᱨᱟᱜ ᱛᱤ ᱨᱮᱯᱮ ᱡᱤᱢᱟᱹᱜ, ᱤᱥᱚᱨᱟᱜ ᱛᱤ ᱨᱮᱯᱮ ᱟᱞᱟᱭᱚᱜ, ᱤᱥᱚᱨᱟᱜ ᱛᱤ ᱨᱮᱯᱮ ᱥᱟᱢᱯᱷᱟᱜ᱾ ᱢᱤᱫ ᱦᱚᱲ ᱱᱚᱝᱠᱟᱭ ᱨᱚᱲ ᱠᱟᱜ ᱛᱟᱦᱮᱸ ᱠᱟᱱᱟ, ᱢᱤᱫᱴᱤᱡ ᱵᱤᱥᱣᱟᱹᱥ ᱡᱤᱭᱚᱱ ᱡᱟᱦᱟᱸ ᱠᱟᱱ ᱛᱟᱵᱚᱱᱟ ᱛᱚ ᱢᱟᱹᱥᱤᱦᱤ ᱡᱤᱭᱚᱱ, ᱟᱫᱚ ᱢᱟᱹᱥᱤᱦᱤ ᱡᱤᱭᱚᱱ ᱨᱮ ᱦᱟᱨᱟᱜ ᱥᱮ ᱢᱟᱹᱥᱤᱦᱤ ᱡᱤᱭᱚᱱ ᱨᱮ ᱛᱟᱲᱟᱢ, ᱱᱚᱣᱟ ᱫᱚ ᱟᱵᱚᱣᱟᱜ ᱫᱟᱲᱮ, ᱟᱵᱚᱣᱟᱜ ᱢᱮᱦᱱᱚᱛ ᱟᱨ ᱟᱵᱚᱣᱟᱜ ᱠᱩᱨᱩᱢᱩᱴᱩ ᱛᱮᱫᱚ ᱵᱟᱝ ᱜᱟᱱᱚᱜᱼᱟ᱾ ᱟᱫᱚ ᱩᱱᱤ ᱢᱮᱱᱮᱫᱼᱟ, ᱛᱟᱦᱞᱮ ᱪᱮᱫ ᱞᱮᱠᱟᱛᱮ ᱜᱟᱱᱚᱜᱼᱟ? ᱟᱫᱚᱭ ᱞᱟᱹᱭᱫᱟ, ᱢᱤᱫ ᱢᱟᱹᱥᱤᱦᱤ ᱡᱤᱭᱚᱱ ᱯᱟᱨᱟᱞᱟᱭᱥᱤᱥ ᱦᱚᱲ ᱞᱮᱠᱟ, ᱯᱟᱨᱟᱞᱟᱭᱥᱤᱥ ᱦᱚᱲ ᱢᱚᱛᱞᱚᱵ ᱡᱟᱦᱟᱸ ᱚᱪᱚᱞ ᱦᱚᱲ ᱞᱮᱠᱟ᱾ ᱟᱨ ᱚᱪᱚᱞ ᱦᱚᱲ ᱡᱩᱫᱤ ᱪᱟᱞᱟᱜᱼᱟᱭ, ᱛᱟᱦᱞᱮ ᱩᱱᱠᱩᱣᱟᱜ ᱫᱚ ᱚᱱᱟ ᱦᱩᱭᱤᱞ ᱪᱮᱭᱟᱨ ᱛᱟᱦᱮᱱ ᱛᱟᱠᱚᱣᱟ᱾ ᱦᱩᱭᱤᱞ ᱪᱮᱭᱟᱨ ᱢᱚᱛᱞᱚᱵ ᱡᱟᱦᱟᱸ ᱪᱮᱭᱟᱨ ᱨᱮ ᱪᱟᱠᱟ ᱢᱮᱱᱟᱜᱼᱟ᱾ ᱟᱫᱚ ᱩᱱᱤ ᱡᱩᱫᱤ ᱡᱟᱦᱟᱸ ᱥᱮᱫ ᱪᱟᱞᱟᱜ ᱥᱟᱱᱟᱭᱮᱭᱟ ᱚᱪᱚᱞ ᱦᱚᱲ, ᱛᱟᱦᱞᱮ ᱟᱫᱚ ᱩᱱᱤ ᱫᱚ ᱚᱱᱟ ᱦᱩᱭᱤᱞ ᱪᱮᱭᱟᱨ ᱨᱮ ᱫᱩᱲᱩᱵᱼᱟ᱾ ᱦᱩᱭᱤᱞ ᱪᱮᱭᱟᱨ ᱨᱮ ᱫᱩᱲᱩᱵ ᱞᱮᱱᱠᱷᱟᱱᱮ ᱞᱟᱦᱟᱜᱼᱟ᱾ ᱵᱮᱜᱚᱨ ᱦᱩᱭᱤᱞ ᱪᱮᱭᱟᱨ ᱨᱮ ᱫᱩᱲᱩᱵ ᱛᱮᱫᱚ ᱩᱱᱤ ᱫᱚ ᱵᱟᱭ ᱞᱟᱦᱟ ᱫᱟᱲᱮᱭᱟᱜᱼᱟ᱾ ᱟᱫᱚ ᱢᱤᱫᱴᱤᱡ ᱢᱟᱹᱥᱤᱦᱤ ᱡᱤᱭᱚᱱ ᱫᱚ ᱡᱩᱫᱤ ᱵᱤᱥᱣᱟᱹᱥ ᱨᱮ ᱞᱟᱦᱟᱜ ᱥᱟᱱᱟᱭᱮᱫ ᱢᱮᱭᱟ, ᱟᱛᱢᱤᱠ ᱡᱤᱭᱚᱱ ᱨᱮ ᱞᱟᱦᱟᱜ ᱥᱟᱱᱟᱭᱮᱫ ᱢᱮᱭᱟ, ᱛᱟᱦᱞᱮ ᱥᱚᱵ ᱥᱚᱢᱚᱭ ᱤᱥᱚᱨᱟᱜ ᱛᱤ ᱨᱮ, ᱤᱥᱚᱨ ᱴᱷᱮᱱᱮᱢ ᱪᱤᱠᱟᱹᱜᱼᱟ? ᱵᱷᱚᱨᱚᱥᱟᱜᱼᱟ, ᱫᱩᱲᱩᱵᱼᱟ᱾ ᱢᱚᱛᱞᱚᱵ ᱩᱱᱤ ᱨᱮ ᱯᱩᱨᱟᱹᱯᱩᱨᱤᱢ ᱰᱤᱯᱮᱱᱰᱚᱜᱼᱟ, ᱩᱱᱤ ᱨᱮ ᱯᱩᱨᱟᱹᱯᱩᱨᱤᱢ ᱵᱷᱚᱨᱚᱥᱟᱜᱼᱟ᱾ ᱩᱱᱤ ᱟᱡᱟᱜ ᱦᱚᱨ ᱨᱮ ᱟᱡᱟᱜ ᱥᱟᱱᱟ ᱞᱮᱠᱟᱭ ᱟᱹᱭᱩᱨ ᱢᱮᱭᱟ, ᱱᱟ ᱠᱤ ᱟᱢ ᱟᱢᱟᱜ ᱫᱷᱚᱨᱚᱢ ᱛᱮ, ᱟᱢᱟᱜ ᱫᱟᱲᱮ ᱛᱮ, ᱟᱢᱟᱜ ᱥᱟᱱᱟ ᱞᱮᱠᱟᱢ ᱛᱟᱲᱟᱢᱟ᱾ ᱢᱟᱹᱱᱢᱤ ᱩᱱ ᱨᱮᱵᱚᱱ ᱵᱷᱩᱞᱟ, ᱛᱤᱱᱨᱮ ᱟᱵᱚᱣᱟᱜ ᱫᱟᱲᱮ ᱛᱮ ᱛᱟᱲᱟᱢ ᱟᱵᱚᱱ᱾ ᱢᱟᱹᱱᱢᱤ ᱩᱱ ᱨᱮᱵᱚᱱ ᱵᱷᱩᱞᱟ, ᱛᱤᱱᱨᱮ ᱟᱵᱚᱣᱟᱜ ᱥᱟᱱᱟ ᱞᱮᱠᱟᱛᱮ ᱰᱤᱥᱤᱥᱚᱱ ᱵᱚᱱ ᱦᱟᱛᱟᱣᱟ᱾ ᱵᱟᱭᱵᱮᱞ ᱦᱚᱸ ᱵᱟᱵᱚᱱ ᱯᱟᱲᱦᱟᱜᱼᱟ, ᱵᱟᱭᱵᱮᱞ ᱨᱮᱱᱟᱜ ᱥᱟᱹᱦᱤ ᱚᱱᱩᱵᱟᱫ ᱦᱚᱸ ᱵᱟᱵᱚᱱ ᱚᱱᱩᱵᱟᱫᱟ, ᱟᱨ ᱵᱚᱱ ᱢᱚᱱᱮᱭᱟ ᱤᱧ ᱤᱧᱟᱹᱜ ᱫᱷᱚᱨᱚᱢ ᱛᱮ ᱵᱟᱧᱪᱟᱣ ᱤᱧ ᱧᱟᱢᱟ, ᱤᱧᱟᱹᱜ ᱫᱟᱲᱮ ᱛᱮ᱾ ᱛᱤᱥ ᱦᱚᱸ ᱥᱚᱢᱵᱷᱚᱵ ᱵᱟᱝ ᱠᱟᱱᱟ᱾ ᱤᱥᱚᱨᱟᱜ ᱫᱟᱭᱟ ᱠᱟᱱᱟ ᱟᱵᱚ ᱵᱟᱧᱪᱟᱣᱮ ᱮᱢ ᱠᱟᱜ ᱵᱚᱱᱟ᱾ ᱟᱫᱚ ᱚᱱᱟᱛᱮ ᱥᱚᱵ ᱥᱚᱢᱚᱭ ᱤᱥᱚᱨᱟᱜ ᱫᱟᱲᱮᱭᱟᱱᱟᱜ ᱛᱤᱨᱮ ᱪᱤᱠᱟᱹᱜ ᱯᱮ, ᱡᱤᱢᱟᱹᱜ ᱯᱮ᱾ ᱟᱨ ᱱᱚᱣᱟ ᱜᱮ ᱟᱯᱮᱭᱟᱜ ᱪᱤᱠᱟᱹ ᱠᱟᱱᱟ? ᱟᱛᱢᱤᱠ ᱥᱮᱵᱟ ᱠᱟᱱᱟ᱾ ᱫᱚᱦᱲᱟ ᱯᱟᱲᱦᱟᱣ ᱢᱮ, 1 ᱟᱨ 2 ᱵᱟᱱᱟᱨ᱾ 1 ᱟᱨ 2 ᱵᱟᱱᱟᱨ ᱫᱚᱦᱲᱟ ᱯᱟᱲᱦᱟᱣ ᱢᱮ᱾ ᱟᱫᱚ ᱮ ᱵᱚᱭᱦᱟ ᱠᱚ, ᱟᱫᱚ ᱮ ᱵᱚᱭᱦᱟ ᱠᱚ, ᱤᱥᱚᱨᱟᱜ ᱢᱟᱭᱟ ᱧᱩᱛᱩᱢ ᱛᱤᱧ ᱱᱮᱦᱚᱨ ᱟᱯᱮ ᱠᱟᱱᱟ᱾ ᱤᱥᱚᱨᱟᱜ ᱢᱟᱭᱟ ᱧᱩᱛᱩᱢ ᱛᱤᱧ ᱱᱮᱦᱚᱨ ᱟᱯᱮ ᱠᱟᱱᱟ᱾ ᱟᱯᱮᱭᱟᱜ ᱦᱚᱲᱢᱚ ᱫᱚ ᱡᱤᱣᱤᱫ, ᱦᱮᱸ, ᱫᱮᱠᱷᱚ, ᱟᱯᱮᱭᱟᱜ ᱦᱚᱲᱢᱚ ᱪᱮᱫ ᱞᱮᱠᱟ? ᱡᱤᱣᱤᱫ᱾ ᱥᱚᱱᱚᱛ, ᱥᱚᱱᱚᱛ᱾ ᱟᱨ ᱤᱥᱚᱨᱮ ᱠᱩᱥᱤᱭᱟᱜ ᱫᱟᱬᱮ ᱢᱮᱱ ᱠᱟᱛᱮ ᱟᱨ ᱥᱟᱢᱟᱝ ᱛᱟᱯᱮ᱾ ᱤᱥᱚᱨᱮ ᱠᱩᱥᱤᱭᱟᱜ ᱫᱟᱬᱮ ᱢᱮᱱ ᱠᱟᱛᱮ ᱪᱮᱠᱟᱭ ᱛᱟᱯᱮ? ᱥᱟᱢᱟᱝ ᱛᱟᱯᱮ᱾ ᱢᱟᱱᱮ ᱟᱞᱟᱭ ᱛᱟᱯᱮ, ᱥᱚᱫᱚᱨ ᱛᱟᱯᱮ᱾ ᱟᱵᱚ ᱫᱚᱵᱚᱱ ᱵᱟᱰᱟᱭᱟ, ᱢᱤᱫ ᱦᱚᱲᱮᱢ ᱫᱟᱬᱮ ᱞᱮᱠᱷᱟᱱ ᱪᱮᱠᱟᱜᱼᱟᱭ? ᱜᱩᱡᱩᱜᱼᱟᱭ ᱛᱚ᱾ ᱥᱤᱢ ᱨᱮ, ᱢᱮᱨᱚᱢ ᱨᱮ, ᱵᱷᱤᱰᱤ ᱨᱮ, ᱥᱩᱠᱨᱤ ᱨᱮᱢ ᱫᱟᱬᱮ ᱞᱮᱠᱷᱟᱱᱮ ᱪᱮᱠᱟᱜᱼᱟ? ᱜᱩᱡᱩᱜᱼᱟᱭ᱾ ᱢᱮᱱᱠᱷᱟᱱ ᱟᱯᱮ ᱫᱚ ᱜᱩᱡᱩᱜ ᱫᱟᱬᱮ ᱫᱚ ᱵᱟᱝ, ᱡᱤᱣᱤᱫ ᱫᱟᱬᱮ ᱢᱮᱱ ᱠᱟᱛᱮ ᱥᱟᱢᱟᱝᱚᱜ ᱯᱮ᱾ ᱚᱱᱟ ᱨᱮᱱᱟᱜ ᱢᱟᱱᱮ ᱫᱚ ᱪᱮᱫ ᱠᱟᱱᱟ? ᱭᱤᱥᱩ ᱢᱟᱹᱥᱤ ᱧᱩᱛᱩᱢ ᱛᱮ ᱜᱩᱡᱩᱜ ᱵᱷᱮᱜᱟᱨ ᱠᱟᱛᱷᱟ ᱠᱟᱱᱟ᱾ ᱜᱚᱡ ᱫᱟᱲᱮᱭᱟᱜᱼᱟᱢ, ᱢᱤᱫ ᱫᱷᱟᱣ ᱛᱮ ᱪᱟᱵᱟᱜ ᱟᱢ᱾ ᱭᱤᱥᱩ ᱢᱟᱹᱥᱤ ᱧᱩᱛᱩᱢ ᱛᱮ ᱜᱩᱡᱩᱜ ᱮᱢ ᱞᱟᱦᱟᱭᱮᱱᱟ, ᱜᱚᱡ ᱠᱮᱫ ᱢᱮᱭᱟ ᱠᱚ, ᱪᱟᱵᱟᱭᱮᱱᱟ᱾ ᱭᱤᱥᱩ ᱢᱟᱹᱥᱤ ᱨᱮ ᱡᱤᱣᱤᱫᱚᱜ ᱨᱮᱱᱟᱜ ᱢᱟᱱᱮ ᱠᱟᱱᱟ ᱫᱤᱱᱟᱹᱢ ᱦᱤᱞᱳᱜ ᱜᱩᱡᱩᱜ᱾ ᱟᱢ ᱛᱮᱫ ᱛᱮᱢ ᱵᱟᱝᱚᱜᱼᱟ᱾ ᱟᱢᱟᱜ ᱥᱟᱱᱟ, ᱟᱢᱟᱜ ᱤᱪᱪᱷᱟᱹ, ᱟᱢᱟᱜ ᱢᱚᱱᱮ, ᱟᱢᱟᱜ ᱚᱵᱷᱤᱞᱟᱥᱟᱢ ᱪᱮᱠᱟᱭᱟ? ᱵᱟᱝ ᱛᱟᱢᱟᱢ, ᱜᱩᱡᱩᱜ ᱟᱢ᱾ ᱵᱟᱝ, ᱦᱚᱲᱢᱚᱭ ᱢᱮᱱᱟ ᱱᱚᱝᱠᱟ, ᱟᱛᱢᱟᱭ ᱢᱮᱱᱟ ᱵᱟᱝ᱾ ᱠᱟᱛᱷᱟ ᱠᱟᱱᱟ ᱛᱚ? ᱢᱚᱱᱮ ᱢᱮᱱᱟ ᱱᱚᱝᱠᱟ, ᱟᱛᱢᱟᱭ ᱢᱮᱱᱟ ᱵᱟᱝ᱾ ᱟᱫᱚ ᱡᱤᱣᱤᱫ ᱫᱟᱲᱮ ᱫᱚ ᱚᱱᱟ ᱠᱟᱱᱟ, ᱡᱮᱢᱚᱱ ᱟᱢ ᱫᱚ ᱡᱤᱣᱤᱫ ᱛᱟᱦᱮᱱ ᱨᱮᱢ ᱵᱟᱝ ᱫᱟᱲᱮᱭᱟᱜ, ᱥᱮ ᱵᱟᱝ? ᱵᱩᱡᱷᱟᱹᱣ ᱦᱚᱪᱚ ᱫᱟᱲᱮᱭᱟᱯᱮ ᱠᱟᱹᱱᱟᱹᱧ ᱥᱮ ᱵᱟᱝ ᱠᱟᱛᱷᱟ ᱫᱚ? ᱵᱩᱡᱷᱟᱹᱣ ᱫᱟᱲᱮᱭᱟᱜ ᱠᱟᱱᱟ ᱯᱮ ᱡᱚᱛᱚ ᱦᱚᱲ? ᱵᱩᱡᱷᱟᱹᱣ ᱫᱟᱲᱮᱭᱟᱜ ᱠᱟᱱᱟ ᱯᱮ ᱛᱚ? ᱦᱮᱸ, ᱯᱚᱞᱩᱥ ᱮ ᱢᱮᱱᱮᱜᱼᱟ, ᱤᱧᱟᱹᱜ ᱦᱚᱲᱢᱚ ᱢᱤᱫ ᱮ ᱢᱮᱱᱮᱫᱟ ᱟᱨ ᱤᱧᱟᱹᱜ ᱢᱚᱱᱮ ᱢᱤᱫ ᱮ ᱢᱮᱱᱮᱫᱟ᱾ ᱯᱚᱞᱩᱥ ᱮ ᱞᱟᱹᱭᱮᱫ ᱠᱟᱱ ᱜᱮᱭᱟ ᱥᱮ, ᱤᱧᱟᱹᱜ ᱦᱚᱲᱢᱚ ᱨᱮ ᱢᱤᱫᱴᱤᱡ ᱵᱷᱮᱜᱟᱨ ᱨᱚᱠᱚᱢᱟᱜ ᱵᱮᱵᱚᱥᱛᱷᱟᱧ ᱧᱮᱞ ᱧᱟᱢᱮᱫ ᱠᱟᱱᱟ, ᱞᱟᱹᱭᱫᱟ᱾ ᱭᱟᱱᱤ ᱥᱚᱵ ᱥᱚᱢᱚᱭ ᱞᱟᱹᱭᱮᱫᱼᱟᱭ, ᱤᱧ ᱵᱷᱤᱛᱤᱨ ᱨᱤᱧ ᱞᱟᱹᱲᱦᱟᱹᱭᱮᱫᱼᱟ, ᱞᱟᱹᱭᱮᱫᱼᱟᱭ᱾ ᱠᱟᱛᱷᱟ ᱠᱟᱱᱟ ᱛᱚ? ᱦᱚᱲᱢᱚᱭ ᱢᱤᱛᱟᱹᱧ ᱠᱟᱱᱟ ᱢᱤᱫᱴᱤᱡ, ᱢᱚᱱᱮ ᱢᱤᱛᱟᱹᱧ ᱠᱟᱱᱟᱭ ᱢᱤᱫᱴᱤᱡ᱾ ᱢᱟᱱᱮ ᱤᱧᱟᱹᱜ ᱵᱷᱤᱛᱤᱨ ᱨᱮᱜᱮ ᱞᱟᱹᱲᱦᱟᱹᱭ ᱦᱩᱭᱩᱜ ᱠᱟᱱᱟ᱾ ᱟᱫᱚ ᱯᱚᱞᱩᱥ ᱮ ᱢᱮᱱᱮᱫᱼᱟ, ᱱᱚᱣᱟ ᱦᱤᱱᱫᱤ ᱛᱮ ᱚᱞ ᱟᱠᱟᱱᱟ, ᱦᱟᱢ ᱤᱥ ᱚᱵᱷᱟᱜᱟ, ᱦᱟᱭ ᱤᱧ ᱚᱵᱷᱟᱜᱟ ᱢᱟᱱᱣᱟ, ᱱᱚᱣᱟ ᱜᱚᱡ ᱦᱚᱲᱢᱚ ᱠᱷᱚᱱ ᱫᱚ ᱚᱠᱚᱭ ᱨᱩᱠᱷᱤᱭᱟᱹᱧ? ᱦᱮᱸ, हाय मुझ अभागा मनुष्य, इस मृत्यु की देह से मुझे कौन छुड़ाएगा? ᱛᱮᱦᱮᱧ ᱱᱚᱣᱟ ᱦᱟᱥᱟ ᱨᱮᱱᱟᱜ ᱦᱚᱲᱢᱚ ᱡᱟᱦᱟᱸ 60-70 ᱵᱚᱪᱷᱚᱨ ᱨᱮ ᱵᱟᱹᱜᱤ ᱟᱵᱚᱱᱟᱭ, ᱛᱮᱦᱮᱧ ᱱᱚᱣᱟ ᱦᱚᱲᱢᱚ ᱨᱮᱱᱟᱜ ᱥᱟᱱᱟ ᱯᱩᱨᱟᱹᱣ ᱛᱮ ᱡᱟᱭᱡᱩᱜᱽ ᱡᱤᱭᱚᱱ ᱨᱮᱱᱟᱜ ᱢᱚᱨᱚᱱ ᱨᱮ ᱥᱮ ᱱᱚᱨᱚᱠ ᱨᱮᱵᱚᱱ ᱪᱟᱞᱟᱣ ᱫᱟᱲᱮ ᱠᱮᱭᱟ᱾ ᱚᱱᱟᱛᱮ ᱦᱚᱲᱢᱚ ᱫᱚ ᱟᱹᱰᱤ ᱡᱚᱠᱷᱚᱡ ᱚᱱᱠᱟᱱᱟᱜ ᱮ ᱠᱷᱚᱡᱚᱜᱼᱟ, ᱡᱟᱦᱟᱸ ᱡᱤᱣᱤ ᱥᱟᱞᱟᱜ ᱠᱷᱟᱯ ᱵᱟᱝ ᱠᱷᱟᱣᱟᱜᱼᱟ᱾ ᱟᱫᱚ ᱚᱱᱟᱛᱮ ᱚᱠᱚᱭᱟᱜ ᱠᱟᱛᱷᱟᱢ ᱟᱸᱡᱚᱢᱟ? ᱟᱫᱚᱭ ᱞᱟᱹᱭᱫᱟ, ᱟᱢᱟᱜ ᱦᱚᱲᱢᱚ ᱫᱚ ᱡᱤᱣᱤᱫ ᱟᱨ ᱥᱚᱱᱚᱛ ᱟᱨ ᱤᱥᱚᱨᱮ ᱠᱩᱥᱤᱭᱟᱜ ᱞᱮᱠᱟ ᱫᱟᱲᱮ ᱢᱮᱱ ᱠᱟᱛᱮ ᱤᱥᱚᱨᱟᱜ ᱛᱤᱨᱮ ᱡᱤᱢᱟᱹᱭ ᱛᱟᱢ᱾ ᱡᱤᱣᱤᱫ ᱛᱟᱦᱮᱱ ᱢᱮ, ᱥᱚᱱᱚᱛ ᱛᱟᱦᱮᱱ ᱢᱮ, ᱟᱨ ᱤᱥᱚᱨᱮ ᱠᱩᱥᱤᱭᱟᱜ ᱞᱮᱠᱟ ᱤᱥᱚᱨ ᱴᱷᱮᱱ ᱡᱤᱢᱟᱹᱜ ᱢᱮ, ᱟᱞᱟᱭᱚᱜ ᱢᱮ᱾ 2 ᱯᱚᱫ ᱨᱮ ᱪᱮᱫ ᱮ ᱢᱮᱱᱫᱟ? ᱟᱨ ᱱᱚᱣᱟ ᱯᱩᱨᱤ ᱨᱤᱱ ᱠᱚ ᱞᱮᱠᱟ ᱫᱚ ᱟᱞᱚᱯᱮ ᱰᱷᱚᱵᱚᱜᱼᱟ᱾ ᱟᱨ ᱱᱚᱣᱟ ᱯᱩᱨᱤ ᱨᱤᱱ ᱠᱚ ᱞᱮᱠᱟ ᱫᱚ ᱟᱞᱚᱯᱮ ᱰᱷᱚᱵᱚᱜᱼᱟ, ᱭᱟᱱᱤ ᱱᱚᱣᱟ ᱯᱩᱨᱤ ᱨᱤᱱ ᱠᱚ ᱞᱮᱠᱟ ᱫᱚ ᱟᱞᱚᱯᱮ ᱵᱮᱱᱟᱜᱼᱟ᱾ ᱰᱷᱚᱵᱚᱜᱼᱟ ᱢᱚᱛᱞᱚᱵ ᱵᱮᱱᱟᱜᱼᱟ᱾ ᱵᱩᱡᱷᱟᱹᱣ ᱠᱮᱜᱼᱟ ᱯᱮ ᱛᱚ? ᱦᱮᱸ᱾ ᱵᱤᱪᱠᱚᱢ᱾ ᱵᱤᱪᱠᱚᱢ᱾ ᱢᱚᱱ ᱨᱮᱭᱟᱜ ᱱᱟᱣᱟ ᱟᱹᱨᱩ ᱛᱮ ᱯᱷᱮᱨᱟᱜ ᱯᱮ᱾ ᱵᱤᱪᱠᱚᱢ ᱢᱚᱱ ᱨᱮᱭᱟᱜ ᱱᱟᱣᱟ ᱟᱹᱨᱩ ᱛᱮ ᱪᱤᱠᱟᱹᱜ ᱯᱮ? ᱯᱷᱮᱨᱟᱜ ᱯᱮ᱾ ᱡᱮᱢᱚᱱ ᱯᱮ ᱩᱨᱩᱢ ᱫᱟᱲᱮᱭᱟᱜ ᱤᱥᱚᱨᱟᱜ ᱢᱚᱱᱮ ᱡᱚᱝ᱾ ᱦᱮᱸ, ᱡᱩᱫᱤ ᱢᱚᱱ ᱵᱚᱫᱚᱞᱚᱜ ᱛᱟᱯᱮᱭᱟ, ᱟᱯᱮᱭᱟᱜ ᱡᱤᱭᱚᱱ ᱵᱚᱫᱚᱞᱚᱜᱼᱟ, ᱛᱟᱦᱞᱮ ᱤᱥᱚᱨᱟᱜ ᱢᱚᱱᱮ ᱡᱚᱝ ᱯᱮ ᱪᱤᱠᱟᱹ ᱫᱟᱲᱮᱭᱟᱜᱼᱟ? ᱩᱨᱩᱢ ᱫᱟᱲᱮᱭᱟᱜᱼᱟ᱾ ᱚᱱᱟ ᱵᱷᱟᱜᱮ ᱟᱨ ᱠᱩᱥᱤᱭᱟᱜ ᱞᱮᱠ ᱟᱨ ᱯᱩᱨᱟᱹᱣᱟᱜ ᱜᱮ᱾ ᱦᱮᱸ, ᱡᱟᱦᱟᱸ ᱵᱷᱟᱹᱜᱤᱭᱟᱜ ᱠᱟᱱᱟ, ᱠᱩᱥᱤᱭᱟᱜ ᱠᱟᱱᱟ ᱟᱨ ᱡᱟᱦᱟᱸ ᱯᱩᱨᱟᱹᱣ ᱞᱮᱠ ᱠᱟᱱᱟ᱾ ᱞᱟᱹᱭᱮᱜᱼᱟ, ᱱᱚᱣᱟ ᱫᱷᱟᱹᱨᱛᱤ ᱨᱮᱱ ᱠᱚ ᱞᱮᱠᱟ ᱟᱞᱚᱯᱮ ᱪᱤᱠᱟᱹᱜᱼᱟ, ᱟᱞᱚᱯᱮ ᱰᱷᱚᱵᱚᱜᱼᱟ᱾ ᱰᱷᱚᱵᱚᱜᱼᱟ ᱢᱚᱛᱞᱚᱵ ᱟᱞᱚᱯᱮ ᱵᱮᱱᱟᱜᱼᱟ᱾ ᱱᱚᱣᱟ ᱥᱟᱫᱷᱟᱨᱚᱱ ᱥᱚᱵᱫᱚ ᱛᱮ ᱡᱩᱫᱤᱧ ᱢᱮᱱᱟ, ᱤᱴᱟᱹ ᱯᱮ ᱧᱮᱞ ᱟᱠᱟᱫᱼᱟ ᱥᱮ? ᱤᱴᱟᱹ ᱫᱚ ᱪᱮᱫ ᱨᱮᱱᱟᱜ ᱠᱟᱱᱟ? ᱪᱮᱫ ᱞᱮᱠᱟ ᱠᱚ ᱵᱮᱱᱟᱣᱟ? ᱞᱚᱥᱚᱫᱟᱠᱚ, ᱯᱷᱟᱨᱢᱟ ᱨᱮᱠᱚ ᱥᱟᱸᱵᱟᱣᱟ, ᱟᱫᱚ ᱚᱱᱟ ᱫᱚ ᱤᱴᱟᱹ ᱵᱮᱱᱟᱜᱼᱟ᱾ ᱦᱟᱥᱟ ᱥᱟᱸᱵᱟᱣ ᱢᱮ, ᱤᱴᱟᱹ ᱵᱮᱱᱟᱜᱼᱟ᱾ ᱭᱟᱱᱤ ᱡᱚᱛᱚᱣᱟᱜ ᱵᱮᱱᱟᱣ ᱞᱟᱹᱜᱤᱫ ᱛᱮ ᱢᱤᱫᱴᱤᱡ ᱯᱷᱟᱨᱢᱟ ᱛᱟᱦᱮᱱᱟ᱾ ᱨᱚ ᱢᱮᱴᱮᱨᱤᱭᱟᱞ ᱯᱷᱟᱨᱢᱟ ᱨᱮ ᱫᱩᱞ ᱢᱮ, ᱨᱚ ᱢᱮᱴᱮᱨᱤᱭᱟᱞ ᱢᱚᱛᱞᱚᱵ ᱚᱱᱟ ᱡᱟᱦᱟᱱᱟᱜ ᱞᱤᱠᱩᱭᱤᱰ ᱠᱟᱱᱟ, ᱢᱚᱛᱞᱚᱵ ᱡᱟᱦᱟᱸᱛᱮ ᱵᱮᱱᱟᱜᱼᱟ᱾ ᱢᱚᱱᱮ ᱠᱟᱜ ᱢᱮ ᱠᱟᱹᱴᱷᱨᱤ ᱵᱮᱱᱟᱜ ᱠᱟᱱᱟ, ᱵᱩᱰᱤᱭᱟᱹ ᱵᱮᱱᱟᱜ ᱠᱟᱱᱟ, ᱚᱱᱟ ᱨᱮᱱᱟᱜ ᱢᱤᱫᱴᱤᱡ ᱯᱷᱟᱨᱢᱟ ᱢᱮᱱᱟᱜᱼᱟ ᱛᱚ᱾ ᱛᱟᱦᱚᱞᱮ ᱚᱱᱟ ᱞᱚᱞᱚ ᱢᱮᱬᱦᱮᱫ ᱫᱟᱜ ᱞᱮᱠᱟ ᱜᱮ ᱛᱟᱦᱮᱱᱟ, ᱚᱱᱟ ᱵᱩᱰᱤᱭᱟᱹ ᱨᱮᱱᱟᱜ ᱯᱷᱟᱨᱢᱟ ᱨᱮ ᱫᱩᱞ ᱢᱮ ᱟᱨ ᱚᱸᱰᱮ ᱠᱷᱚᱱᱟᱜ ᱵᱩᱰᱤᱭᱟᱹ ᱵᱮᱱᱟᱣ ᱚᱰᱚᱠᱚᱜᱼᱟ᱾ ᱚᱱᱠᱟ ᱜᱮ ᱵᱮᱱᱟᱜᱼᱟ ᱥᱮ? ᱪᱷᱚᱲ ᱠᱚ ᱡᱮᱢᱚᱱ, ᱪᱷᱚᱲ ᱠᱚ ᱵᱮᱱᱟᱜ ᱠᱟᱱᱟ, ᱡᱚᱛᱚᱣᱟᱜ ᱡᱤᱱᱤᱥ ᱜᱮ᱾ ᱵᱩᱡᱷᱟᱹᱣ ᱠᱮᱜᱼᱟ ᱯᱮ? ᱟᱫᱚ ᱡᱩᱫᱤ ᱱᱚᱣᱟ ᱫᱷᱟᱹᱨᱛᱤ ᱫᱚ ᱢᱤᱫᱴᱤᱡ ᱪᱮᱫ ᱠᱟᱱᱟ? ᱯᱷᱟᱨᱢᱟ ᱠᱟᱱᱟ᱾ ᱟᱫᱚ ᱱᱚᱣᱟ ᱫᱷᱟᱹᱨᱛᱤ ᱨᱮ ᱡᱩᱫᱤ ᱯᱮ ᱵᱚᱞᱚᱜᱼᱟ, ᱯᱷᱟᱨᱢᱟ ᱨᱮᱢ ᱵᱚᱞᱚᱜᱼᱟ, ᱛᱟᱦᱚᱞᱮ ᱚᱠᱟ ᱞᱮᱠᱟᱢ ᱚᱰᱚᱠᱚᱜᱼᱟ? ᱡᱟᱦᱟᱸ ᱞᱮᱠᱟ ᱯᱷᱟᱨᱢᱟ ᱢᱮᱱᱟᱜᱼᱟ, ᱚᱱᱠᱟ ᱜᱮᱢ ᱚᱰᱚᱠᱚᱜᱼᱟ᱾ ᱵᱩᱡᱷᱟᱹᱣ ᱠᱟᱱᱟ ᱯᱮ ᱛᱚ ᱠᱟᱛᱷᱟ? ᱟᱜᱟᱨ ᱟᱢ ᱛᱮᱫ ᱛᱮ ᱫᱷᱟᱹᱨᱛᱤ ᱨᱮᱱᱟᱜ ᱯᱷᱟᱨᱢᱟ ᱨᱮᱢ ᱵᱚᱞᱚᱜᱼᱟ, ᱛᱟᱦᱚᱞᱮ ᱫᱷᱟᱹᱨᱛᱤ ᱨᱮᱱ ᱞᱮᱠᱟ ᱜᱮᱢ ᱚᱰᱚᱠᱚᱜᱼᱟ, ᱥᱮ ᱵᱟᱝ? ᱯᱷᱟᱨᱢᱟ ᱡᱟᱦᱟᱸ ᱞᱮᱠᱟᱱᱟᱜ, ᱚᱱᱠᱟ ᱜᱮᱢ ᱚᱰᱚᱠᱚᱜᱼᱟ ᱛᱚ, ᱚᱱᱠᱟ ᱜᱮᱢ ᱵᱮᱱᱟᱜᱼᱟ᱾ ᱟᱫᱚ ᱚᱱᱟᱜᱮ ᱯᱚᱞᱩᱥᱮ ᱢᱮᱱᱮᱜᱼᱟ, ᱱᱚᱣᱟ ᱫᱷᱟᱹᱨᱛᱤ ᱨᱮᱱ ᱠᱚ ᱞᱮᱠᱟ ᱫᱚ ᱟᱞᱚᱯᱮ ᱰᱷᱚᱵᱚᱜᱼᱟ᱾ ᱭᱟᱱᱤ ᱱᱚᱣᱟ ᱫᱷᱟᱹᱨᱛᱤ ᱨᱮᱱᱟᱜ ᱯᱷᱟᱨᱢᱟ ᱨᱮ ᱟᱞᱚᱯᱮ ᱵᱚᱞᱚᱜᱼᱟ᱾ ᱟᱜᱟᱨ ᱱᱚᱣᱟ ᱫᱷᱟᱹᱨᱛᱤ ᱨᱮᱱᱟᱜ ᱯᱷᱟᱨᱢᱟ ᱨᱮᱯᱮ ᱵᱚᱞᱚᱜᱼᱟ, ᱛᱟᱦᱚᱞᱮ ᱱᱚᱣᱟ ᱫᱷᱟᱹᱨᱛᱤ ᱨᱮᱱ ᱞᱮᱠᱟ ᱜᱮᱯᱮ ᱚᱰᱚᱠᱚᱜᱼᱟ, ᱵᱮᱱᱟᱜ ᱟᱯᱮ, ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ᱾ ᱟᱫᱚ ᱚᱱᱟᱛᱮ ᱤᱥᱚᱨᱟᱜ ᱯᱷᱟᱨᱢᱟ ᱨᱮ ᱵᱚᱞᱚᱜ ᱯᱮ, ᱡᱮᱢᱚᱱ ᱤᱥᱚᱨ ᱟᱡ ᱞᱮᱠᱟᱭ ᱵᱮᱱᱟᱣ ᱯᱮ᱾ ᱵᱩᱡᱷᱟᱹᱣ ᱠᱮᱫᱟ ᱯᱮ? ᱦᱮᱸ᱾ ᱟᱨ ᱪᱮᱫ ᱮ ᱞᱟᱹᱭᱫᱟ? ᱱᱚᱣᱟ ᱫᱷᱟᱹᱨᱛᱤ ᱞᱮᱠᱟ ᱟᱞᱚᱯᱮ ᱰᱷᱚᱵᱚᱜᱼᱟ ᱟᱨ ᱢᱚᱱ ᱨᱮᱭᱟᱜ ᱱᱟᱣᱟ ᱟᱹᱨᱩ ᱛᱮ ᱪᱤᱠᱟᱹᱜ ᱯᱮ? ᱯᱷᱮᱨᱟᱜ ᱯᱮ᱾ ᱯᱷᱮᱨᱟᱜ ᱯᱮ᱾ ᱢᱚᱱ ᱫᱚ ᱧᱮᱞᱚᱜᱼᱟ? ᱵᱟᱝ ᱧᱮᱞᱚᱜᱼᱟ? ᱧᱮᱞᱚᱜᱼᱟ ᱥᱮ ᱵᱟᱝ? ᱢᱮᱱᱠᱷᱟᱱ ᱥᱚᱢᱚᱭ ᱥᱚᱢᱚᱭ ᱨᱮᱵᱚᱱ ᱢᱮᱱᱟ, "ᱩᱱᱤᱭᱟᱜ ᱢᱚᱱᱮ ᱫᱚ ᱵᱟᱝ ᱵᱮᱥ ᱛᱟᱭᱟ, ᱩᱱᱤᱭᱟᱜ ᱢᱚᱱᱮ ᱫᱚ ᱟᱹᱰᱤ ᱵᱟᱹᱲᱤᱡ ᱛᱟᱭᱟ, ᱩᱱᱤᱭᱟᱜ ᱢᱚᱱᱮ ᱫᱚ ᱟᱹᱰᱤ ᱠᱷᱟᱨᱟᱯ ᱛᱟᱭᱟ", ᱢᱮᱱᱟ ᱯᱮ ᱥᱮ ᱵᱟᱝ? ᱚᱱᱟ ᱨᱮᱱᱟᱜ ᱢᱟᱱᱮ ᱠᱟᱱᱟ, ᱢᱚᱱ ᱫᱚ ᱠᱟᱹᱢᱤ ᱨᱮ ᱧᱮᱞᱚᱜᱼᱟ᱾ ᱟᱫᱚ ᱥᱟᱹᱨᱤ ᱜᱮ ᱡᱩᱫᱤ ᱫᱮᱠᱷᱚ, ᱟᱢ ᱤᱧ ᱠᱩᱞᱤ, ᱵᱟᱯᱛᱤᱥᱢᱟ ᱯᱮ ᱦᱟᱛᱟᱣ ᱠᱟᱫᱟ? ᱯᱟᱥᱴᱚᱨ ᱠᱩᱞᱤ ᱢᱮᱭᱟ, "ᱭᱤᱥᱩ ᱢᱟᱹᱥᱤ ᱨᱮᱢ ᱯᱟᱹᱛᱭᱟᱹᱜ ᱠᱟᱱᱟ?" "ᱦᱚᱸ᱾" "ᱯᱟᱯ ᱠᱷᱚᱱᱟᱜ ᱤᱠᱟᱹᱢ ᱧᱟᱢ ᱠᱟᱜᱼᱟ?" "ᱦᱚᱸ᱾" ᱯᱨᱚᱵᱷᱩ ᱦᱚᱨ ᱛᱮᱢ ᱛᱟᱲᱟᱢ ᱯᱩᱨᱟᱹᱣᱟ? ᱦᱚᱸ᱾ ᱡᱚᱛᱚᱣᱟᱜ ᱮᱢ ᱦᱚᱸ ᱤᱫᱤ ᱠᱟᱜᱼᱟ, ᱟᱫᱚ ᱯᱟᱥᱴᱚᱨ ᱫᱚ ᱰᱩᱵᱩᱡ ᱠᱟᱢᱟᱭ ᱥᱮ ᱵᱟᱝ? ᱰᱩᱵᱩᱡ ᱠᱟᱢᱟᱭ ᱥᱮ ᱵᱟᱝ? ᱟᱜᱟᱨ ᱢᱚᱱ ᱥᱟᱹᱨᱤᱜᱮ ᱵᱚᱫᱚᱞ ᱟᱠᱟᱱ ᱛᱟᱢᱟ, ᱛᱟᱦᱞᱮ ᱚᱠᱟᱨᱮ ᱧᱮᱞᱚᱜᱼᱟ ᱚᱱᱟ ᱫᱚ? ᱧᱮᱞᱚᱜᱼᱟ, ᱨᱚᱲ ᱞᱟᱸᱫᱟ ᱨᱮ ᱵᱮᱵᱚ ᱧᱮᱞᱚᱜᱼᱟ᱾ ᱢᱚᱱ ᱡᱩᱫᱤ ᱵᱚᱫᱚᱞ ᱟᱠᱟᱱᱟ, ᱛᱟᱦᱞᱮ ᱥᱮᱫ ᱫᱚ ᱵᱟᱢ ᱫᱟᱹᱲ᱾ ᱡᱩᱫᱤ ᱵᱚᱫᱚᱞ ᱟᱠᱟᱱᱟ, ᱛᱟᱦᱞᱮ ᱥᱮᱫ ᱫᱟᱹᱲᱟ᱾ ᱢᱚᱱ ᱵᱚᱫᱚᱞ ᱟᱠᱟᱱ, ᱛᱟᱦᱞᱮ ᱫᱚᱝ ᱞᱟᱜᱽᱲᱮ ᱮᱱᱮᱡ ᱫᱚ ᱵᱟᱢ ᱫᱟᱹᱲᱟ᱾ ᱢᱚᱱ ᱡᱩᱫᱤ ᱵᱚᱫᱚᱞ ᱟᱠᱟᱱᱟ, ᱛᱟᱦᱞᱮ ᱦᱟᱹᱱᱤ ᱱᱟᱹᱭ ᱵᱟᱹᱦᱩ ᱵᱷᱩᱞᱟᱹᱣ, ᱡᱟᱶᱟᱭ ᱵᱷᱩᱞᱟᱹᱣ ᱫᱚ ᱵᱟᱢ ᱫᱟᱹᱲᱟ, ᱥᱮ ᱵᱟᱝ? ᱟᱜᱟᱨ ᱢᱚᱱ ᱥᱟᱹᱨᱤᱜᱮ ᱵᱚᱫᱚᱞ ᱟᱠᱟᱱᱟ, ᱛᱟᱦᱞᱮ ᱚᱱᱟ ᱫᱚ ᱠᱟᱹᱢᱤ ᱨᱮ ᱧᱮᱞᱚᱜᱼᱟ᱾ ᱢᱚᱱ ᱡᱩᱫᱤ ᱵᱟᱝ ᱵᱚᱫᱚᱞ ᱟᱠᱟᱱᱟ, ᱛᱟᱦᱞᱮ ᱠᱷᱟᱱ ᱫᱚ ᱵᱟᱵᱚᱱ ᱵᱟᱰᱟᱭᱟ ᱪᱮᱫ ᱦᱩᱭᱩᱜᱼᱟ᱾ ᱟᱫᱚ ᱯᱚᱞᱩᱥ ᱮ ᱢᱮᱱᱮᱫᱼᱟ, ᱢᱚᱱ ᱪᱮᱫ ᱞᱟᱹᱭ ᱚᱸᱰᱮ? ᱦᱮᱸ᱾ ᱢᱚᱱ ᱨᱮᱭᱟᱜ ᱱᱟᱣᱟ ᱟᱹᱨᱩ ᱛᱮ ᱯᱷᱮᱨᱟᱜ ᱯᱮ᱾ ᱦᱮᱸ᱾ ᱟᱨ? ᱡᱮᱢᱚᱱ ᱯᱮ ᱩᱨᱩᱢ ᱫᱟᱲᱮᱭᱟᱜ ᱦᱮᱸ᱾ ᱤᱥᱚᱨᱟᱜ ᱢᱚᱱᱮ ᱡᱚᱝ᱾ ᱦᱮᱸ, ᱢᱚᱱ ᱨᱮᱭᱟᱜ ᱱᱟᱣᱟ ᱟᱹᱨᱩ ᱛᱮ ᱯᱷᱮᱨᱟᱜ ᱯᱮ, ᱡᱮᱢᱚᱱ ᱤᱥᱚᱨᱟᱜ ᱥᱟᱱᱟ ᱪᱮᱫ ᱠᱟᱱᱟ, ᱚᱱᱟ ᱯᱮ ᱪᱤᱠᱟ ᱫᱟᱲᱮᱭᱟᱜ? ᱩᱨᱩᱢ ᱫᱟᱲᱮᱭᱟᱜ᱾ ᱠᱟᱹᱵᱷᱤ ᱠᱟᱹᱵᱷᱤᱧ ᱢᱮᱱᱟ, ᱛᱮᱦᱮᱧ ᱟᱹᱰᱤ ᱦᱚᱲ ᱠᱚ ᱢᱮᱛᱟᱣᱟᱹᱧᱟ, "ᱯᱟᱥᱴᱚᱨ, ᱟᱢ ᱢᱟ ᱤᱱᱟᱹᱜ ᱵᱟᱢ ᱯᱟᱲᱦᱟᱣ ᱠᱟᱱᱟ, ᱟᱨ ᱵᱟᱭᱵᱮᱞ ᱠᱚᱞᱮᱡᱽ ᱨᱮᱦᱚᱸ ᱤᱱᱟᱹᱜ ᱵᱟᱢ ᱯᱟᱲᱦᱟᱣ ᱠᱟᱱᱟ᱾" ᱛᱚ ᱤᱧ ᱫᱚ ᱟᱹᱰᱤ ᱠᱚᱢ ᱴᱟᱭᱤᱢ ᱤᱧ ᱯᱟᱲᱦᱟᱣ ᱠᱟᱱᱟ ᱛᱚ᱾ ᱟᱫᱚ ᱮᱱᱦᱚᱸ ᱤᱱᱟᱹᱜ ᱪᱮᱦᱨᱟ ᱪᱮᱫᱟᱜ ᱵᱟᱭᱵᱮᱞ ᱠᱟᱛᱷᱟᱢ ᱵᱩᱡᱷᱟᱹᱣ ᱫᱟᱲᱮᱭᱟᱜ ᱠᱟᱱᱟ ᱥᱮ ᱦᱚᱲᱮᱢ ᱵᱩᱡᱷᱟᱹᱣ ᱫᱟᱲᱮᱭᱟᱠᱚ ᱠᱟᱱᱟ? ᱟᱫᱚ ᱤᱧᱟᱹᱜ ᱩᱛᱛᱚᱨ ᱫᱚ ᱱᱚᱣᱟ ᱠᱟᱱᱟ, ᱟᱢ ᱡᱩᱫᱤ ᱤᱧ ᱥᱟᱞᱟᱜ ᱢᱮᱱᱟᱢᱟ ᱟᱨ ᱡᱟᱦᱟᱱᱟᱜ ᱠᱟᱹᱢᱤᱧ ᱡᱤᱢᱟᱹᱣᱟᱢᱟ, ᱡᱟᱦᱟᱱᱟᱜ ᱦᱩᱠᱩᱢᱤᱧ ᱮᱢᱟᱣᱟᱢᱟ, ᱡᱩᱫᱤ ᱚᱱᱟ ᱵᱟᱢ ᱠᱟᱹᱢᱤ ᱛᱤᱧᱟ, ᱛᱟᱦᱞᱮ ᱟᱨᱦᱚᱸ ᱦᱩᱠᱩᱢᱤᱧ ᱮᱢᱟᱣᱟᱢᱟ? ᱟᱢ ᱡᱩᱫᱤ ᱚᱱᱟ ᱵᱟᱢ ᱠᱟᱹᱢᱤᱭᱟ, ᱛᱟᱦᱞᱮ ᱪᱮᱫᱟᱜ ᱟᱫᱚᱧ ᱞᱟᱹᱭᱟ? ᱟᱢ ᱡᱩᱫᱤ ᱚᱱᱟᱢ ᱠᱟᱹᱢᱤᱭᱟ, ᱛᱚᱵᱮ ᱟᱱᱟ ᱛᱚᱧ ᱞᱟᱹᱭᱟᱢᱟ᱾ ᱟᱫᱚ ᱤᱥᱚᱨᱟᱜ ᱠᱟᱛᱷᱟ ᱦᱚᱸ ᱚᱱᱠᱟᱱᱟᱜ ᱠᱟᱱ ᱜᱮᱭᱟ᱾ ᱤᱥᱚᱨᱟᱜ ᱦᱩᱠᱩᱢ ᱡᱩᱫᱤ ᱵᱚᱱ ᱯᱟᱞᱚᱱᱟ, ᱛᱟᱦᱞᱮ ᱤᱥᱚᱨ ᱟᱨᱦᱚᱸ ᱱᱚᱰᱮ ᱠᱷᱚᱱᱟᱜ ᱠᱟᱛᱷᱟᱭ ᱜᱟᱞᱢᱟᱨᱟᱣ ᱟᱵᱚᱱᱟ, ᱞᱟᱹᱭ ᱟᱵᱚᱱᱟ᱾ ᱟᱨ ᱡᱩᱫᱤ ᱟᱢ ᱵᱟᱢ ᱟᱸᱡᱚᱢ ᱛᱟᱭᱟ, ᱵᱟᱢ ᱯᱟᱞᱚᱱ ᱛᱟᱭᱟ, ᱛᱟᱦᱞᱮ ᱟᱢ ᱪᱮᱫᱟᱜ ᱮ ᱞᱟᱹᱭ ᱟᱢᱟ? ᱮᱱᱛᱮ ᱵᱟᱭᱵᱮᱞ ᱨᱮᱜᱮ ᱚᱞ ᱟᱠᱟᱱᱟ, "बहुमूल्य मोती सुअरों के सामने मत फेंको।" ᱥᱟᱱᱛᱟᱲ ᱛᱮ ᱪᱮᱫ ᱚᱞ ᱟᱠᱟᱱᱟ ᱚᱱᱟ? ᱫᱟᱢᱟᱱᱟᱜ ᱢᱩᱛᱤ ᱫᱚ ᱥᱩᱠᱨᱤ ᱠᱚ ᱥᱟᱢᱟᱝ ᱨᱮ ᱟᱞᱚ ᱯᱮ ᱪᱤᱠᱟᱹᱭᱟ᱾ ᱵᱩᱡᱷᱟᱹᱣ ᱠᱟᱱᱟ ᱯᱮ ᱛᱚ, ᱚᱱᱟ ᱵᱟᱭᱵᱮᱞ ᱨᱮ ᱚᱞ ᱟᱠᱟᱱᱟ ᱥᱮ? ᱦᱤᱱᱫᱤ ᱛᱮ ᱚᱞ ᱟᱠᱟᱱᱟ, "बहुमूल्य मोती सुअरों के सामने में मत फेंको।" ᱤᱥᱚᱨᱟᱜ ᱠᱟᱛᱷᱟ ᱡᱩᱫᱤ ᱵᱟᱢ ᱯᱟᱞᱚᱱᱟ, ᱛᱟᱦᱞᱮ ᱡᱟᱦᱟᱸ ᱛᱤᱱᱟᱹᱜ ᱮᱢ ᱯᱟᱲᱦᱟᱜ ᱨᱮᱦᱚᱸ ᱤᱥᱚᱨ ᱟᱢ ᱥᱟᱞᱟᱜ ᱵᱟᱭ ᱨᱚᱲᱟ᱾ ᱡᱟᱦᱟᱸ ᱛᱤᱱᱟᱹᱜ ᱜᱤᱨᱡᱟᱹ ᱨᱮᱢ ᱫᱩᱲᱩᱵ ᱠᱚᱜ ᱨᱮᱦᱚᱸ ᱤᱥᱚᱨ ᱟᱢ ᱥᱟᱞᱟᱜ ᱵᱟᱭ ᱨᱚᱲᱟ, ᱡᱩᱫᱤ ᱚᱱᱟ ᱚᱱᱩᱥᱟᱨ ᱛᱮ ᱵᱟᱢ ᱛᱟᱲᱟᱢᱟ᱾ ᱡᱩᱫᱤ ᱟᱢ ᱤᱥᱚᱨᱟᱜ ᱠᱟᱛᱷᱟ ᱟᱸᱡᱚᱢ ᱠᱟᱛᱮ ᱚᱱᱟ ᱚᱱᱩᱥᱟᱨ ᱛᱮᱢ ᱛᱟᱲᱟᱢᱟ, ᱛᱟᱦᱞᱮ ᱜᱮᱨᱮᱱᱴᱤ ᱠᱟᱛᱮᱧ ᱢᱮᱱᱟ, ᱤᱥᱚᱨ ᱟᱢ ᱥᱟᱞᱟᱜ ᱮ ᱜᱟᱞᱢᱟᱨᱟᱜᱼᱟ᱾ ᱟᱡᱟᱜ ᱠᱟᱛᱷᱟᱢ ᱯᱟᱲᱦᱟᱣᱟ, ᱵᱷᱤᱰᱤᱭᱳ ᱨᱮ, ᱤᱭᱩᱴᱩᱵᱽ ᱨᱮᱢ ᱟᱸᱡᱚᱢᱟ, ᱜᱤᱨᱡᱟᱹ ᱨᱮ ᱪᱟᱞᱟᱣ ᱠᱟᱛᱮᱢ ᱟᱸᱡᱚᱢᱟ, ᱯᱨᱚᱵᱷᱩ ᱟᱢ ᱥᱟᱞᱟᱜ ᱮ ᱨᱚᱲᱟ᱾ ᱟᱫᱚ ᱯᱨᱚᱵᱷᱩᱣᱟᱜ ᱨᱚᱲ ᱟᱸᱡᱚᱢ ᱪᱮᱫ ᱯᱮ, ᱯᱨᱚᱵᱷᱩ ᱥᱟᱞᱟᱜ ᱜᱟᱞᱢᱟᱨᱟᱣ ᱪᱮᱫ ᱯᱮ, ᱯᱨᱚᱵᱷᱩ ᱟᱲᱟᱝ ᱟᱛᱮᱱ ᱟᱸᱡᱚᱢ ᱴᱷᱤᱠᱟᱹᱭ ᱯᱮ ᱡᱮ ᱯᱨᱚᱵᱷᱩ ᱪᱮᱫ ᱮ ᱢᱤᱛᱟᱹᱧ ᱠᱟᱱᱟ᱾ ᱟᱨ ᱛᱤᱱᱟᱹᱜ ᱵᱟᱹᱲᱛᱤ ᱩᱱᱤᱭᱟᱜ ᱠᱟᱛᱷᱟᱢ ᱯᱩᱨᱟᱹᱣᱟ, ᱩᱱᱟᱹᱜ ᱵᱟᱹᱲᱛᱤ ᱯᱨᱚᱵᱷᱩ ᱟᱢᱮ ᱨᱚᱲᱟᱢᱟ, ᱩᱱᱟᱹᱜ ᱵᱟᱹᱲᱛᱤ ᱯᱨᱚᱵᱷᱩ ᱟᱢᱮ ᱦᱩᱠᱩᱢᱟᱢᱟ, ᱩᱱᱟᱹᱜ ᱵᱟᱹᱲᱛᱤ ᱯᱨᱚᱵᱷᱩ ᱟᱢ ᱴᱷᱮᱱᱮ ᱟᱥᱚᱜᱼᱟ ᱟᱨ ᱟᱡᱟᱜ ᱩᱠᱩ ᱠᱟᱛᱷᱟ ᱠᱚᱭ ᱡᱷᱤᱡ ᱟᱢᱟ ᱡᱮ ᱟᱢᱮᱢ ᱵᱩᱡᱽ ᱟᱨ ᱚᱱᱟ ᱚᱱᱩᱥᱟᱨᱮᱢ ᱛᱟᱲᱟᱢ᱾ ᱯᱨᱚᱵᱷᱩ ᱟᱵᱚ ᱥᱟᱱᱟᱢ ᱠᱚᱭ ᱵᱷᱚᱨ ᱟᱵᱚᱱ ᱢᱟᱭ, ᱜᱚᱲᱚ ᱟᱵᱚᱱ ᱢᱟᱭ᱾ ᱭᱤᱥᱩ ᱢᱟᱹᱥᱤ ᱟᱵᱚ ᱞᱟᱹᱜᱤᱫ ᱟᱡᱟᱜ ᱡᱤᱣᱤᱭᱮ ᱟᱞᱟᱭ ᱠᱮᱫᱟ᱾ ᱭᱤᱥᱩ ᱢᱟᱹᱥᱤ ᱟᱵᱚ ᱞᱟᱹᱜᱤᱫ ᱠᱨᱩᱥ ᱨᱮ ᱟᱠᱟᱭᱮᱱᱟᱭ᱾ ᱚᱱᱟ ᱠᱚ ᱡᱩᱜᱽ ᱨᱤᱱ ᱦᱚᱲ ᱵᱟᱠᱚ ᱩᱨᱩᱢ ᱞᱟᱜᱼᱟ ᱩᱱᱤᱭᱟᱜ ᱫᱟᱢ᱾ ᱚᱱᱟ ᱠᱚ ᱡᱩᱜᱽ ᱨᱤᱱ ᱦᱚᱲ ᱩᱱᱤ ᱠᱚ ᱴᱷᱟᱴᱴᱟ ᱠᱮᱫᱮᱭᱟ, ᱢᱟᱡᱟᱠ ᱠᱮᱫᱮᱭᱟ ᱠᱚ, ᱨᱚᱲ ᱥᱤᱬᱤᱡ ᱠᱮᱫᱮᱭᱟ ᱠᱚ᱾ ᱛᱮᱦᱮᱧ ᱟᱢ ᱟᱨ ᱤᱧ ᱱᱚᱣᱟ ᱡᱩᱜᱽ ᱨᱤᱱ ᱵᱤᱥᱣᱚ ᱥᱟᱹᱫᱤ, 21ᱥᱚ ᱥᱟᱹᱫᱤ ᱨᱤᱱ ᱦᱚᱲ, ᱛᱮᱦᱮᱧ ᱵᱤᱥᱣᱚ ᱥᱟᱹᱫᱤ ᱨᱤᱱ ᱦᱚᱲ ᱟᱢ ᱟᱨ ᱤᱧ ᱪᱮᱫ ᱞᱟᱝ ᱪᱮᱠᱟᱭᱮᱫ ᱠᱟᱱᱟ? ᱪᱮᱫ ᱛᱮᱦᱮᱧ ᱤᱥᱚᱨ ᱞᱟᱝ ᱩᱨᱩᱢᱮ ᱠᱟᱱᱟ ᱡᱟᱦᱟᱸᱭ ᱠᱟᱱᱟᱭ, ᱥᱮ ᱛᱮᱦᱮᱧ ᱦᱚᱸ ᱟᱞᱟᱝ ᱢᱤᱫᱴᱤᱡ ᱫᱷᱚᱨᱚᱢ ᱞᱟᱝ ᱯᱟᱞᱚᱱᱮᱫ ᱠᱟᱱᱟ? ᱛᱮᱦᱮᱧ ᱦᱚᱸ ᱟᱞᱟᱝ ᱢᱤᱫᱴᱤᱡ ᱢᱟᱡᱟᱠ ᱞᱮᱠᱟ ᱞᱟᱝ ᱪᱮᱠᱟᱭᱮᱫ ᱠᱟᱱᱟ? ᱛᱮᱦᱮᱧ ᱦᱚᱸ ᱟᱞᱟᱝ ᱢᱤᱫᱴᱤᱡ ᱴᱷᱟᱴᱴᱟ ᱞᱮᱠᱟ ᱞᱟᱝ ᱪᱮᱠᱟᱭᱮᱫ ᱠᱟᱱᱟ? ᱧᱩᱛᱩᱢ ᱤᱥᱟᱹᱭ ᱠᱟᱱᱟ ᱞᱟᱝ ᱥᱮ ᱯᱨᱚᱵᱷᱩᱣᱟᱜ ᱦᱚᱨ ᱛᱮ ᱛᱟᱲᱟᱢ ᱤᱥᱟᱹᱭ ᱠᱟᱱᱟ ᱞᱟᱝ? ᱧᱩᱛᱩᱢ ᱠᱷᱨᱤᱥᱪᱟᱱ ᱠᱟᱱᱟ ᱞᱟᱝ ᱥᱮ ᱯᱨᱚᱵᱷᱩᱣᱟᱜ ᱦᱚᱨ ᱛᱮ ᱛᱟᱲᱟᱢ ᱠᱷᱨᱤᱥᱪᱟᱱ ᱠᱟᱱᱟ ᱞᱟᱝ? ᱧᱩᱛᱩᱢ ᱪᱮᱫ ᱠᱟᱱ ᱛᱟᱢᱟ ᱢᱟᱭᱱᱮ ᱵᱟᱭ ᱫᱚᱦᱚᱭᱟ᱾ ᱟᱹᱰᱤ ᱦᱚᱲ ᱵᱟᱯᱛᱤᱥᱢᱟ ᱡᱚᱠᱷᱚᱱ ᱧᱩᱛᱩᱢ ᱠᱚ ᱵᱚᱫᱚᱞ ᱛᱟᱠᱚᱣᱟ, ᱢᱟᱨᱮ ᱧᱩᱛᱩᱢ ᱟᱨ ᱵᱟᱯᱛᱤᱥᱢᱟ ᱨᱮ ᱢᱤᱫᱴᱤᱡ ᱱᱟᱣᱟ ᱧᱩᱛᱩᱢ ᱠᱚ ᱮᱢᱟᱣ ᱠᱚᱣᱟ᱾ ᱤᱧ ᱵᱟᱹᱧ ᱢᱮᱱᱟ ᱱᱟᱣᱟ ᱧᱩᱛᱩᱢ ᱨᱮᱱᱟᱜ ᱫᱚᱨᱠᱟᱨ ᱠᱟᱱᱟ, ᱟᱢᱟᱜ ᱡᱟᱦᱟᱸ ᱧᱩᱛᱩᱢ ᱢᱮᱱᱟᱜᱼᱟ ᱚᱱᱟ ᱧᱩᱛᱩᱢ ᱜᱮ ᱛᱟᱦᱮᱸ ᱦᱚᱪᱚᱱᱚᱜ, ᱢᱮᱱᱠᱷᱟᱱ ᱟᱢᱟᱜ ᱡᱤᱭᱚᱱ ᱡᱮᱢᱚᱱ ᱵᱚᱫᱚᱞ ᱛᱟᱦᱮᱱ, ᱟᱢᱟᱜ ᱠᱟᱹᱢᱤ ᱡᱮᱢᱚᱱ ᱵᱚᱫᱚᱞ ᱛᱟᱦᱮᱱ, ᱟᱢᱟᱜ ᱥᱚᱵᱷᱟᱵ ᱡᱮᱢᱚᱱ ᱵᱚᱫᱚᱞ ᱛᱟᱦᱮᱱ᱾ नाम बदला क्या हुआ, भेष बदलना चाहिए, ᱦᱮᱸ? ᱧᱩᱛᱩᱢ ᱵᱚᱫᱚᱞ ᱠᱟᱛᱮ ᱠᱳᱱᱳ ᱞᱟᱵᱷ ᱵᱟᱹᱱᱩᱜ ᱟᱱᱟ, ᱟᱢ ᱵᱚᱫᱚᱞᱚᱜ ᱦᱩᱭᱩᱜ ᱛᱟᱢᱟ᱾ ᱯᱨᱚᱵᱷᱩ ᱟᱵᱚ ᱵᱟᱧᱪᱟᱣ ᱵᱚᱱ ᱞᱟᱹᱜᱤᱫ ᱟᱡᱟᱜ ᱡᱤᱣᱤ ᱟᱞᱟᱭ ᱠᱮᱫᱟ, ᱡᱮᱢᱚᱱ ᱟᱵᱚ ᱯᱟᱯ ᱠᱷᱚᱱᱟᱜ ᱵᱟᱧᱪᱟᱣ ᱵᱚᱱ ᱧᱟᱢ ᱟᱨ ᱥᱚᱵ ᱥᱚᱢᱚᱭ ᱤᱥᱚᱨᱟᱜ ᱛᱤ ᱨᱮ ᱡᱮᱢᱚᱱ ᱵᱚᱱ ᱛᱟᱦᱮᱱ ᱟᱨ ᱤᱥᱚᱨ ᱟᱡᱟᱜ ᱫᱟᱲᱮᱭᱟᱜ ᱛᱤ ᱞᱟᱛᱟᱨ ᱨᱮ ᱫᱚᱦᱚ ᱠᱟᱛᱮ ᱟᱡᱟᱜ ᱥᱟᱱᱟ ᱞᱮᱠᱟ ᱡᱮᱢᱚᱱ ᱟᱡ ᱮ ᱞᱟᱲᱪᱟᱲ ᱵᱚᱱ ᱟᱨ ᱥᱚᱢᱚᱭ ᱨᱮ ᱡᱮᱢᱚᱱᱮ ᱩᱥᱩᱞ ᱵᱚᱱ ᱥᱮ ᱢᱟᱨᱟᱝ ᱵᱚᱱ, ᱞᱟᱹᱴᱩ ᱵᱚᱱ᱾ ᱯᱨᱚᱵᱷᱩ ᱟᱵᱚ ᱥᱟᱱᱟᱢ ᱠᱚ ᱱᱚᱣᱟ ᱠᱟᱛᱷᱟ ᱨᱮ ᱵᱷᱚᱨ ᱟᱨᱮ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ᱾